ᱡᱟᱸᱜᱮ ᱫᱟᱨᱟᱢ ᱫᱚ ᱱᱚᱣᱟ ᱫᱚ ᱥᱤᱨᱤᱯ ᱢᱟᱹᱡᱷᱤᱭᱟᱜ ᱥᱩᱢᱩᱝ ᱛᱮᱫᱚ ᱵᱟᱝ ᱦᱩᱭ ᱫᱟᱲᱮᱭᱟᱜᱼᱟ᱾ ᱡᱮᱛᱮ ᱦᱚᱲ ᱜᱮ, ᱟᱛᱳ ᱨᱤᱱ, ᱥᱚᱢᱟᱡᱽ ᱨᱤᱱ, ᱭᱟ ᱟᱵᱚᱣᱟᱜ ᱫᱷᱚᱨᱚᱢ ᱨᱤᱱ ᱦᱚᱲ ᱡᱟᱦᱟᱸ ᱢᱮᱱᱟᱜ ᱵᱚᱱᱟ, ᱡᱮᱛᱮ ᱜᱮ ᱱᱚᱣᱟ ᱫᱚ ᱩᱭᱦᱟᱹᱨ ᱞᱟᱹᱠᱛᱤ ᱠᱟᱱᱟ᱾ ᱟᱨ ᱱᱚᱣᱟ ᱡᱟᱦᱟᱸ ᱠᱚᱨᱮ ᱢᱮᱱᱟᱜᱼᱟ, ᱚᱱᱟ ᱫᱚ ᱢᱟᱹᱡᱷᱤ ᱦᱚᱸ ᱵᱟᱭ ᱦᱟᱹᱴᱤᱧ ᱫᱟᱲᱮᱭᱟᱜᱼᱟ, ᱟᱛᱳ ᱦᱚᱲ ᱜᱮ ᱵᱟᱠᱚ ᱦᱟᱹᱴᱤᱧ ᱫᱟᱲᱮᱭᱟᱜᱼᱟ᱾ ᱚᱱᱟ ᱟᱛᱳ ᱦᱚᱲᱟᱜ ᱟᱱᱰᱟᱨ ᱨᱮ ᱢᱮᱱᱟᱜᱼᱟ᱾ ᱢᱟᱹᱡᱷᱤ ᱠᱚ ᱚᱠᱟ ᱫᱚ ᱚᱱᱟ ᱱᱩᱠᱩ ᱫᱤᱠᱩ ᱠᱚ ᱟᱸᱜᱟ ᱯᱩᱡᱟᱹᱭᱮᱫᱟ, ᱚᱱᱟ ᱞᱮᱠᱟᱜᱮ ᱩᱱᱠᱩ ᱫᱚᱠᱚ ᱪᱟᱞᱟᱜ ᱠᱟᱱᱟ᱾ ᱟᱪᱪᱷᱟ᱾ ᱢᱟᱹᱡᱷᱤᱭᱟᱜ ᱢᱟᱹᱱ ᱵᱚᱞᱛᱮ ᱢᱟ ᱵᱟᱠᱚ ᱧᱟᱢ ᱟᱠᱟᱫ, ᱢᱟᱹᱡᱷᱤ ᱫᱚ ᱱᱤᱭᱟᱹ ᱜᱮ ᱠᱷᱟᱹᱞᱤ ᱧᱩᱛᱩᱢ ᱠᱟᱛᱮ ᱠᱚ ᱫᱚᱦᱚ ᱟᱠᱟᱫ ᱠᱚᱣᱟ᱾ ᱚᱸᱰᱮ ᱫᱚ ᱠᱳᱱᱳ ᱢᱟᱱ ᱥᱚᱱᱢᱟᱱ᱾ ᱪᱟᱹᱠᱨᱤ ᱦᱚᱲ ᱵᱟᱡᱟᱨ ᱨᱮ ᱛᱟᱦᱮᱸ ᱠᱚᱫᱚ ᱯᱨᱟᱭ ᱟᱹᱰᱤ ᱥᱟᱸᱜᱮ ᱜᱮ, ᱟᱫᱷᱟ ᱠᱚ ᱡᱟᱹᱥᱛᱤ ᱜᱮ, 90% ᱠᱚ ᱡᱟᱹᱥᱛᱤ ᱜᱮ ᱟᱵᱚ ᱴᱷᱮᱱ ᱱᱚᱣᱟ ᱟᱡᱟᱨ ᱵᱚᱞᱚ ᱟᱠᱟᱱᱟ, ᱠᱚᱢ ᱵᱮᱥᱤ ᱵᱟᱝ ᱵᱚᱞᱚ ᱟᱠᱟᱱᱟ᱾ ᱟᱹᱛᱩ ᱫᱤᱥᱚᱢ ᱨᱮᱦᱚᱸ ᱱᱮᱛᱟᱨ ᱵᱚᱞᱚ ᱤᱫᱤᱜ ᱠᱟᱱ ᱜᱮᱭᱟ, ᱧᱮᱞᱮᱫ ᱜᱮᱭᱟ ᱵᱚᱱ᱾ ᱥᱟᱱᱟᱢ ᱠᱚ ᱡᱚᱦᱟᱨ ᱜᱮ᱾ ᱟᱹᱞᱤᱧ ᱵᱟᱦᱟᱫᱩᱨ ᱥᱚᱨᱮᱱ, ᱡᱩᱢᱤᱫ ᱟᱠᱷᱲᱟ ᱠᱷᱚᱱ᱾ ᱛᱮᱦᱮᱧᱟᱜ ᱟᱵᱚ ᱱᱚᱣᱟ ᱢᱟᱹᱡᱷᱤ ᱟᱠᱷᱲᱟ, ᱛᱮᱦᱮᱧ ᱫᱚ 4 ᱟᱱᱟᱜ ᱢᱟᱹᱡᱷᱤ ᱟᱠᱷᱲᱟ ᱠᱟᱱᱟ, ᱢᱟᱱᱮ 4 ᱱᱚᱢᱵᱚᱨᱟᱜ ᱠᱟᱱᱟ ᱮᱯᱤᱥᱳᱰ ᱛᱟᱵᱚ᱾ ᱟᱫᱚ ᱛᱮᱦᱮᱧᱟᱜ ᱢᱟᱹᱡᱷᱤ ᱟᱠᱷᱲᱟ ᱫᱚ ᱡᱟᱦᱟᱸ ᱟᱵᱚ ᱥᱟᱛᱟᱢ ᱦᱤᱥᱟᱹᱵ ᱛᱮᱵᱚᱱ ᱫᱚᱦᱚ ᱟᱠᱟᱫᱼᱟ, ᱚᱱᱟ ᱦᱤᱥᱟᱹᱵ ᱛᱮᱜᱮ ᱜᱟᱞᱢᱟᱨᱟᱣ ᱮᱦᱚᱵᱚᱜᱼᱟ᱾ ᱟᱨ ᱡᱟᱣ ᱞᱮᱠᱟᱜᱮ ᱟᱵᱚᱣᱟᱜ ᱱᱚᱣᱟ ᱢᱟᱹᱡᱷᱤ ᱟᱠᱷᱲᱟ ᱩᱰᱷᱟᱹᱣ ᱞᱟᱹᱜᱤᱫ ᱛᱮ ᱛᱮᱦᱮᱧ ᱱᱚᱣᱟ ᱢᱟᱹᱡᱷᱤ ᱟᱠᱷᱲᱟ ᱨᱤᱱᱤᱡ ᱢᱟᱹᱡᱷᱤ ᱵᱟᱵᱟ ᱥᱩᱱᱫᱚᱨ ᱴᱩᱰᱩ ᱛᱟᱹᱠᱤᱱ ᱜᱮᱞᱤᱧ ᱱᱮᱦᱚᱨ ᱠᱤᱱᱟ᱾ ᱟᱨ ᱩᱱᱠᱤᱱ ᱟᱠᱷᱲᱟ ᱠᱤᱱ ᱩᱰᱷᱟᱹᱣ ᱞᱮᱠᱷᱟᱱ ᱟᱵᱚ ᱜᱟᱞᱢᱟᱨᱟᱣ ᱵᱚᱱ ᱮᱦᱚᱵ ᱤᱫᱤᱭᱟ᱾ ᱢᱟᱹᱡᱷᱤ ᱵᱟᱵᱟ ᱥᱩᱱᱫᱚᱨ ᱴᱩᱰᱩ᱾ ᱡᱚᱦᱟᱨ ᱜᱮ᱾ ᱫᱤᱥᱚᱢ ᱯᱟᱲᱟ ᱨᱮᱱ ᱡᱟᱦᱟᱸ ᱜᱮ ᱢᱟᱹᱡᱷᱤ ᱵᱟᱵᱟ ᱠᱚ ᱛᱮᱦᱮᱧ ᱵᱚᱱ ᱥᱮᱞᱮᱫ ᱟᱠᱟᱱᱟ, ᱥᱟᱱᱟᱢ ᱠᱚᱜᱮ ᱟᱹᱞᱤᱧ ᱥᱮᱫ ᱠᱷᱚᱱ ᱥᱟᱹᱜᱩᱱ ᱡᱚᱦᱟᱨ, ᱥᱟᱹᱜᱩᱱ ᱫᱟᱨᱟᱢ᱾ ᱟᱨ ᱛᱮᱦᱮᱧᱟᱜ ᱥᱮᱞᱮᱫ ᱞᱟᱹᱜᱤᱫ ᱛᱮ ᱥᱚᱢᱟᱡᱽ ᱨᱮᱱᱟᱜ ᱫᱟᱹᱭᱠᱟᱹ ᱤᱫᱤ ᱠᱟᱛᱮ, ᱥᱚᱢᱟᱡᱽ ᱨᱮᱱᱟᱜ ᱡᱟᱦᱟᱸ ᱵᱷᱟᱨ ᱵᱚᱱ ᱜᱚᱜ ᱟᱠᱟᱫ, ᱚᱱᱟ ᱦᱤᱥᱟᱹᱵ ᱛᱮ ᱥᱚᱢᱟᱡᱽ ᱫᱩᱞᱟᱹᱲ ᱞᱟᱹᱜᱤᱫ ᱛᱮ ᱡᱟᱦᱟᱸ ᱵᱚᱱ ᱥᱮᱴᱮᱨ ᱟᱠᱟᱱᱟ, ᱥᱟᱱᱟᱢ ᱠᱚᱜᱮ ᱟᱹᱞᱤᱧ ᱥᱮᱫ ᱠᱷᱚᱱ ᱜᱩᱱᱢᱟᱱ ᱡᱚᱦᱟᱨ᱾ ᱟᱫᱚ ᱛᱮᱦᱮᱧ ᱱᱟᱜ ᱟᱨᱦᱚᱸ ᱛᱟᱵᱚᱱ ᱠᱚ ᱵᱟᱲᱦᱟᱣ ᱤᱫᱤᱭᱮᱱᱟ, ᱟᱫᱚ ᱠᱚ ᱥᱮᱞᱮᱫ ᱟᱠᱟᱱᱟ ᱡᱮ ᱵᱟᱝᱟ, ᱟᱥᱟᱢ ᱠᱷᱚᱱ ᱦᱚᱸ ᱱᱟᱜ ᱩᱱᱠᱩ ᱦᱚᱞᱟ ᱠᱚ ᱜᱟᱞᱢᱟᱨᱟᱣ ᱠᱮᱜᱼᱟ ᱟᱨ ᱛᱮᱦᱮᱧ ᱱᱟᱜ ᱩᱱᱠᱩ ᱥᱟᱢᱤᱞ ᱟᱠᱟᱱᱟ ᱥᱮ ᱱᱟᱜ ᱵᱟᱝᱟ, ᱟᱥᱟᱢ ᱨᱮᱱ ᱦᱚᱸ ᱠᱚᱠᱨᱟᱡᱷᱟᱨ ᱟᱨ ᱛᱨᱤᱯᱩᱨᱟ, ᱚᱸᱰᱮᱱ ᱠᱚᱦᱚᱸ ᱱᱟᱜ ᱠᱚ ᱥᱟᱢᱤᱞ ᱟᱠᱟᱱᱟ᱾ ᱮᱱᱠᱷᱟᱱ ᱯᱟᱸᱪᱴᱤ ᱨᱟᱡᱽ ᱨᱮ ᱱᱤᱛᱚᱜ ᱱᱟᱜ ᱵᱚᱱ ᱥᱮᱞᱮᱫᱚᱜ ᱠᱟᱱᱟ᱾ ᱚᱱᱟ ᱯᱚᱨᱮ ᱱᱮᱯᱟᱞ ᱨᱮᱱ ᱦᱚᱸ ᱱᱟᱜ ᱠᱚ ᱡᱩᱲᱟᱹᱣ ᱠᱟᱱᱟ, ᱱᱮᱯᱟᱞ ᱨᱮᱱ ᱦᱚᱸ ᱱᱟᱜ ᱵᱟᱠᱚ ᱡᱩᱲᱟᱹᱣ ᱟᱠᱟᱱᱟ ᱵᱟᱹᱠᱤ᱾ ᱩᱱᱠᱩ ᱟᱹᱞᱤᱧ ᱥᱟᱞᱟᱜ ᱠᱚ ᱜᱟᱞᱢᱟᱨᱟᱣ ᱠᱮᱜᱼᱟ᱾ ᱟᱫᱚ ᱱᱚᱛᱮ ᱠᱷᱚᱱ ᱡᱮᱛᱮ ᱵᱮᱲᱮ ᱞᱤᱧ ᱯᱷᱳᱱᱮᱜᱼᱟ, ᱮᱱᱠᱷᱟᱱ ᱱᱚᱛᱮ ᱠᱷᱚᱱ ᱵᱟᱹᱞᱤᱧ ᱞᱟᱜᱟᱣ ᱦᱚᱪᱚ ᱫᱟᱲᱮᱭᱟᱜ ᱠᱟᱱᱟ, ᱚᱱᱟ ᱠᱳᱰ ᱵᱟᱹᱞᱤᱧ ᱵᱟᱲᱟᱭ ᱠᱟᱱᱟ᱾ ᱚᱱᱟᱛᱮ ᱩᱱᱠᱩ ᱥᱟᱞᱟᱜ ᱱᱟᱜ ᱜᱟᱞᱢᱟᱨᱟᱣ ᱡᱟᱦᱟᱸ ᱦᱩᱭᱱᱟ ᱢᱤᱫ ᱫᱷᱟᱣ ᱜᱮ, ᱟᱫᱚ ᱵᱟᱭ ᱦᱩᱭ ᱟᱠᱟᱱᱟ᱾ ᱚᱱᱟᱛᱮ ᱟᱫᱚ ᱥᱟᱱᱟᱢ ᱠᱚᱜᱮ ᱡᱚᱦᱟᱨ᱾ ᱛᱮᱦᱮᱧᱟᱜ ᱟᱠᱷᱲᱟ ᱫᱚ ᱱᱟᱜ ᱛᱟᱵᱚᱱ ᱱᱩᱭ ᱵᱟᱦᱟᱫᱩᱨ ᱥᱚᱨᱮᱱ ᱜᱚᱢᱠᱮ ᱜᱮ ᱱᱟᱜ ᱛᱮᱦᱮᱧᱟᱜ ᱟᱠᱷᱲᱟ ᱪᱟᱞᱟᱣ ᱞᱮᱠᱟᱛᱮ ᱵᱚᱱ ᱵᱷᱟᱨ ᱵᱚᱱ ᱮᱢᱟᱭ ᱠᱟᱱᱟ, ᱟᱨ ᱛᱮᱦᱮᱧᱟᱜ ᱟᱠᱷᱲᱟ ᱫᱚ ᱱᱩᱠᱤᱱ ᱠᱤᱱ ᱪᱟᱞᱟᱣᱟ᱾ ᱵᱟᱦᱟᱫᱩᱨ ᱜᱚᱢᱠᱮ᱾ ᱥᱟᱱᱟᱢ ᱠᱚᱜᱮ ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚ, ᱛᱮᱦᱮᱧᱟᱜ ᱱᱚᱣᱟ ᱢᱟᱹᱡᱷᱤ ᱟᱠᱷᱲᱟ ᱨᱮ ᱥᱟᱹᱜᱩᱱ ᱫᱟᱨᱟᱢ᱾ ᱛᱚ ᱛᱮᱦᱮᱧᱟᱜ ᱟᱵᱚᱣᱟᱜ ᱟᱠᱷᱲᱟ ᱨᱮᱱᱟᱝ ᱜᱟᱞᱚᱪ, ᱡᱟᱦᱟᱸ ᱥᱟᱶᱛᱟ ᱟᱹᱨᱤ ᱜᱟᱞᱚᱪ ᱵᱚᱱ ᱮᱦᱚᱵ ᱟᱠᱟᱫᱼᱟ, ᱚᱱᱟ ᱦᱤᱥᱟᱹᱵ ᱛᱮ ᱡᱟᱦᱟᱸ ᱥᱟᱛᱟᱢ ᱵᱚᱱ ᱛᱮᱦᱮᱧ ᱵᱚᱱ ᱫᱚᱦᱚ ᱟᱠᱟᱫᱼᱟ, ᱚᱱᱟ ᱫᱚ ᱦᱩᱭᱩᱜ ᱠᱟᱱᱟ ᱢᱟᱹᱡᱷᱤᱭᱟᱜ ᱢᱟᱹᱱ ᱦᱟᱥᱟ, ᱪᱮ ᱢᱟᱹᱱ, ᱚᱱᱟ ᱤᱫᱤ ᱠᱟᱛᱮᱫ᱾ ᱟᱨ ᱢᱤᱫᱴᱟᱝ ᱫᱚ ᱡᱟᱦᱟᱸ ᱟᱵᱚ ᱥᱟᱶᱛᱟ ᱨᱮ ᱱᱤᱛᱚᱜ ᱧᱮᱞᱚᱜ ᱠᱟᱱ, ᱟᱨ ᱫᱤᱱ ᱠᱟᱞᱚᱢ ᱦᱚᱸ ᱡᱟᱦᱟᱸ ᱱᱚᱣᱟ ᱥᱚᱢᱚᱭ ᱨᱮ ᱧᱮᱞ ᱞᱮᱱᱟ, ᱜᱚᱴᱟ ᱟᱵᱚ ᱵᱷᱟᱨᱚᱛ ᱡᱟᱠᱟᱛ ᱵᱷᱚᱸᱡᱽ ᱫᱤᱥᱚᱢ ᱨᱮᱱᱟᱜ ᱢᱤᱫᱴᱟᱝ ᱵᱷᱤᱰᱤᱭᱳ ᱠᱞᱤᱯ ᱛᱮ ᱜᱚᱴᱟ ᱥᱟᱶᱛᱟ ᱚᱱᱟ ᱦᱩᱞᱟᱹ ᱪᱟᱢᱠᱟ ᱞᱮᱱᱟ᱾ ᱟᱨ ᱚᱱᱟ ᱫᱚ ᱱᱚᱜᱼᱚᱭ ᱡᱟᱦᱟᱸ ᱵᱚᱱ ᱢᱮᱛᱟᱜ ᱠᱟᱱᱟ ᱜᱚᱢᱦᱟ ᱪᱮ ᱨᱟᱠᱷᱤ ᱯᱟᱨᱟᱵᱽ ᱤᱫᱤ ᱠᱟᱛᱮᱫ᱾ ᱛᱚ ᱚᱱᱠᱟᱱᱟᱜ ᱤᱥᱩ ᱤᱫᱤ ᱠᱟᱛᱮᱫ ᱜᱮ, ᱚᱱᱠᱟᱱᱟᱜ ᱡᱟᱦᱟᱸ ᱴᱚᱯᱤᱠ ᱤᱫᱤ ᱠᱟᱛᱮᱫ ᱜᱮ ᱛᱮᱦᱮᱧᱟᱜ ᱜᱟᱞᱚᱪ ᱦᱚᱸ ᱢᱮᱱᱟᱜᱼᱟ, ᱡᱮ ᱫᱤᱠᱩ ᱨᱤᱱ ᱵᱚᱸᱜᱟ ᱵᱩᱨᱩ ᱟᱨ ᱯᱟᱨᱟᱵᱽ ᱯᱩᱱᱟᱹᱭ ᱢᱟᱱᱟᱣ ᱛᱮ ᱟᱵᱚᱣᱟᱜ ᱡᱟᱦᱟᱸ ᱥᱟᱶᱛᱟ ᱵᱟᱹᱲᱤᱡᱚᱜ ᱠᱟᱱᱟ ᱪᱮ ᱵᱚᱠᱚᱞ ᱵᱚᱰᱮᱜ ᱠᱟᱱᱟ, ᱱᱚᱣᱟ ᱡᱟᱸᱜᱮ ᱫᱟᱨᱟᱢ ᱨᱮ ᱢᱟᱹᱡᱷᱤ ᱠᱚᱣᱟᱜ ᱫᱟᱹᱭᱠᱟᱹ᱾ ᱛᱚ ᱮᱛᱚᱦᱚᱵ ᱨᱮᱱᱟᱝ ᱡᱟᱦᱟᱸ ᱥᱟᱛᱟᱢ ᱞᱮᱠᱟᱛᱮ, ᱢᱟᱹᱡᱷᱤ ᱵᱟᱵᱟ ᱥᱟᱹᱡᱽᱞᱟᱹ ᱜᱚᱢᱠᱮ ᱛᱟᱹᱠᱤᱱ ᱴᱷᱮᱱ ᱞᱤᱧ ᱪᱟᱞᱟᱜ ᱠᱟᱱᱟ᱾ ᱢᱟᱹᱡᱷᱤᱭᱟᱜ ᱢᱟᱹᱱ ᱟᱨ ᱢᱟᱹᱱ ᱦᱟᱥᱟ ᱚᱠᱟ ᱞᱮᱠᱟ ᱟᱹᱵᱤᱱᱟᱜ ᱢᱟᱹᱱ ᱵᱤᱱ ᱧᱟᱢᱮᱜᱼᱟ, ᱢᱟᱹᱱ ᱦᱟᱥᱟ ᱚᱠᱟ ᱞᱮᱠᱟᱱᱟᱜ ᱢᱮᱱᱟᱜᱼᱟ, ᱚᱱᱟ ᱨᱮᱱᱟᱝ ᱦᱟᱹᱴᱤᱧ ᱜᱟᱱᱚᱜᱼᱟ ᱵᱟᱝ ᱜᱟᱱᱚᱜᱼᱟ, ᱚᱠᱟ ᱞᱮᱠᱟᱱᱟᱜ, ᱱᱚᱣᱟ ᱤᱫᱤ ᱠᱟᱛᱮᱫ ᱟᱹᱵᱤᱱᱟᱜ ᱠᱟᱛᱷᱟ ᱫᱚᱦᱚᱭ ᱵᱤᱱ᱾ ᱱᱚᱣᱟ ᱡᱩᱢᱤᱫ ᱟᱠᱷᱲᱟ ᱨᱮ ᱥᱮᱞᱮᱫ ᱟᱠᱟᱱ ᱥᱟᱱᱟᱢ ᱢᱟᱹᱡᱷᱤ ᱵᱟᱵᱟ ᱠᱚᱜᱮ ᱟᱹᱞᱤᱧ ᱯᱟᱦᱴᱟ ᱠᱷᱚᱱ ᱢᱟᱱᱚᱛ ᱥᱟᱞᱟᱜ ᱡᱚᱦᱟᱨ ᱞᱤᱧ ᱪᱟᱞ ᱟᱯᱮ ᱠᱟᱱᱟ᱾ ᱱᱚᱣᱟ ᱫᱚ ᱟᱹᱞᱤᱧ ᱵᱟᱦᱟᱫᱩᱨ ᱜᱚᱢᱠᱮ ᱛᱟᱹᱠᱤᱱ ᱠᱩᱞᱤ ᱟᱠᱟᱫ ᱞᱤᱧᱟ᱾ ᱟᱹᱞᱤᱧᱟᱜ ᱢᱮᱱᱛᱮ ᱥᱮ ᱵᱟᱲᱟᱭ ᱛᱮ ᱱᱚᱣᱟ ᱠᱟᱛᱷᱟ ᱨᱮᱭᱟᱜ ᱛᱮᱞᱟ ᱞᱤᱧ ᱮᱢ ᱫᱟᱲᱮᱭᱟᱜᱼᱟ᱾ ᱡᱩᱫᱤ ᱚᱱᱟ ᱨᱚᱯᱚᱲ ᱨᱮ ᱦᱚᱭᱛᱳ ᱡᱟᱦᱟᱱᱟᱜ ᱵᱷᱩᱞ ᱵᱟᱹᱲᱤᱡ ᱦᱚᱭᱛᱳ ᱦᱩᱭ ᱫᱟᱲᱮᱭᱟᱜᱼᱟ, ᱚᱱᱟ ᱢᱟᱹᱡᱷᱤ ᱵᱟᱵᱟ ᱴᱷᱮᱱ ᱜᱮ ᱤᱠᱟᱹ ᱞᱤᱧ ᱢᱮᱱᱟ᱾ ᱩᱱᱠᱤᱱᱟᱜ ᱡᱟᱦᱟᱸ ᱠᱩᱠᱞᱤ ᱠᱤᱱ ᱫᱚᱦᱚ ᱠᱮᱫᱟ, ᱛᱟᱦᱞᱮ ᱚᱱᱟ ᱤᱭᱟᱹ ᱠᱟᱛᱮ ᱞᱤᱧ ᱢᱮᱱ ᱮᱫᱟ, ᱡᱮᱢᱚᱱ ᱱᱚᱰᱮ ᱟᱹᱞᱤᱧᱟᱜ ᱱᱚᱣᱟ ᱜᱚᱨᱟᱢ ᱨᱮ ᱥᱮ ᱟᱞᱮ ᱢᱟᱞᱫᱟ ᱰᱤᱥᱴᱨᱤᱠᱴ ᱨᱮᱭᱟᱜ ᱠᱟᱛᱷᱟ ᱦᱚᱸ ᱥᱟᱱᱟᱢ ᱡᱟᱭᱜᱟ ᱨᱮᱭᱟᱜ ᱢᱟ ᱵᱟᱹᱞᱤᱧ ᱞᱟᱹᱭ ᱫᱟᱲᱮᱭᱟᱜ ᱠᱟᱱᱟ ᱦᱟᱸᱜ, ᱛᱚᱵᱮ ᱱᱚᱣᱟ ᱟᱹᱞᱤᱧᱟᱜ ᱱᱚᱣᱟ ᱜᱚᱨᱟᱢ ᱨᱮᱭᱟᱜ ᱠᱟᱛᱷᱟ ᱞᱤᱧ ᱞᱟᱹᱭᱫᱟ, ᱡᱟᱦᱟᱸ ᱡᱮ ᱢᱟᱹᱡᱷᱤᱭᱟᱜ ᱢᱟᱹᱱ, ᱟᱞᱮ ᱱᱤᱭᱟᱹ ᱠᱚᱨᱮ ᱫᱚ, ᱱᱤᱭᱟᱹ ᱮᱞᱟᱠᱟ ᱠᱚᱨᱮ ᱫᱚ ᱢᱟᱹᱡᱷᱤᱭᱟᱜ ᱢᱟᱹᱱ ᱞᱮᱠᱟᱛᱮ ᱢᱟᱱᱮ ᱡᱟᱦᱟᱱᱟᱜ ᱚᱱᱠᱟ ᱵᱟᱠᱚ ᱮᱢ ᱠᱟᱜ ᱠᱚᱣᱟ᱾ ᱟᱪᱪᱷᱟ, ᱢᱟᱹᱡᱷᱤᱭᱟᱜ ᱢᱟᱹᱱ ᱵᱚᱞᱛᱮ ᱢᱟ ᱵᱟᱠᱚ ᱧᱟᱢ ᱟᱠᱟᱫ, ᱢᱟᱹᱡᱷᱤ ᱫᱚ ᱱᱤᱭᱟᱹ ᱜᱮ ᱠᱷᱟᱹᱞᱤ ᱧᱩᱛᱩᱢ ᱠᱟᱛᱮ ᱠᱚ ᱫᱚᱦᱚ ᱟᱠᱟᱫ ᱠᱚᱣᱟ, ᱚᱸᱰᱮ ᱫᱚ ᱠᱳᱱᱳ ᱢᱟᱹᱱ ᱥᱟᱹᱨ᱾ ᱟᱪᱪᱷᱟ, ᱱᱚᱣᱟ ᱢᱟᱹᱡᱷᱤᱭᱟᱜ ᱢᱟᱹᱱ ᱦᱤᱥᱟᱹᱵ ᱛᱮᱫᱚ ᱢᱤᱫᱴᱟᱝ ᱢᱟᱹᱡᱷᱤᱭᱟᱜ ᱛᱚ ᱫᱟᱹᱭᱠᱟᱹ ᱞᱮᱠᱟᱛᱮ ᱟᱹᱰᱤᱜᱟᱱ ᱡᱤᱱᱤᱥ ᱵᱚᱸᱜᱟ ᱵᱩᱨᱩ ᱨᱮᱱᱟᱝ ᱪᱮ ᱟᱹᱰᱤᱜᱟᱱ ᱜᱚᱜ ᱵᱷᱟᱨ ᱠᱟᱜᱼᱟᱭ᱾ ᱛᱚ ᱚᱱᱟ ᱦᱤᱥᱟᱹᱵ ᱛᱮ ᱵᱚᱪᱷᱚᱨ ᱨᱮ ᱦᱩᱲᱩ ᱱᱚᱝᱠᱟ ᱮᱢᱚᱜ ᱦᱚᱸ ᱥᱤᱥᱴᱮᱢ ᱵᱟᱹᱱᱩᱜᱼᱟ ᱪᱮ ᱚᱱᱟ ᱤᱫᱤ ᱠᱟᱛᱮ ᱵᱷᱤᱱᱟᱹ ᱛᱮ ᱡᱟᱦᱟᱸ ᱢᱟᱹᱱ ᱦᱟᱥᱟ ᱠᱚ ᱢᱮᱱᱟ, ᱥᱮᱫᱟᱭ ᱫᱚᱠᱚ ᱮᱢ ᱞᱮᱜᱼᱟ, ᱚᱱᱠᱟᱱᱟᱜ ᱦᱟᱥᱟ ᱠᱚᱫᱚ ᱚᱱᱛᱮ ᱫᱚ ᱵᱟᱝ ᱮᱢ ᱟᱠᱟᱱᱟ? ᱵᱟᱝ, ᱚᱱᱠᱟᱱᱟᱜ ᱫᱚ ᱱᱤᱭᱟᱹ ᱮᱞᱟᱠᱟ ᱨᱮᱫᱚ, ᱢᱟᱱᱮ ᱟᱞᱮ ᱱᱚᱣᱟ ᱮᱞᱟᱠᱟ ᱨᱮ, ᱢᱟᱱᱮ ᱡᱟᱦᱟᱸ ᱫᱚ ᱟᱞᱮ ᱱᱚᱰᱮ ᱟᱞᱟᱞ ᱚᱧᱪᱚᱞ ᱞᱮ ᱦᱩᱭᱩᱜ ᱠᱟᱱᱟ, ᱥᱮ ᱟᱨᱦᱚᱸ ᱢᱮᱱᱟᱜ ᱠᱚᱣᱟ, ᱛᱟᱦᱞᱮ ᱱᱚᱝᱠᱟ ᱫᱚ ᱵᱟᱝ ᱧᱮᱞ ᱟᱠᱟᱱᱟ ᱥᱮ ᱵᱟᱹᱱᱩᱜᱼᱟ, ᱢᱟᱱᱮ ᱤᱧᱟᱹᱜ ᱵᱟᱲᱟᱭ ᱛᱮ᱾ ᱛᱚᱵᱮ ᱟᱨᱦᱚᱸ ᱚᱠᱟ ᱠᱚᱨᱮ ᱡᱩᱫᱤ ᱦᱩᱭᱩᱜ ᱠᱟᱱᱟ, ᱚᱱᱟ ᱢᱟ ᱱᱟᱦᱟᱜ ᱵᱟᱹᱞᱤᱧ ᱧᱮᱞ ᱟᱠᱟᱫᱟ᱾ ᱟᱪᱪᱷᱟ, ᱴᱷᱤᱠ᱾ ᱟᱪᱪᱷᱟ, ᱴᱷᱤᱠ ᱜᱮᱭᱟ᱾ ᱱᱤᱛᱚᱜ ᱱᱚᱰᱮ ᱠᱤᱱ ᱡᱚᱭᱮᱱ ᱟᱠᱟᱜᱼᱟ ᱢᱟᱹᱡᱷᱤ ᱵᱟᱵᱟ ᱠᱷᱚᱠᱟ ᱴᱩᱰᱩ ᱛᱤᱠᱤᱱ᱾ ᱯᱷᱳᱱ ᱵᱚᱞᱚᱜ ᱠᱟᱱᱟ᱾ ᱯᱟᱹᱠᱩᱲ ᱠᱷᱚᱱ ᱠᱷᱚᱠᱟ ᱴᱩᱰᱩ ᱛᱤᱠᱤᱱ᱾ ᱟᱫᱚ ᱱᱚᱣᱟ ᱠᱷᱟᱴᱚ ᱢᱟᱪᱷᱟ ᱛᱮᱦᱮᱧᱟᱜ ᱥᱟᱛᱟᱢ ᱞᱮᱠᱟᱛᱮ ᱟᱹᱵᱤᱱᱟᱜ ᱟᱹᱛᱩ ᱨᱮ ᱢᱟᱹᱱ, ᱡᱟᱦᱟᱸ ᱢᱟᱹᱱ ᱦᱟᱥᱟ ᱪᱮ ᱢᱟᱹᱱ ᱪᱟᱣᱞᱮ ᱪᱮ ᱢᱟᱹᱱ ᱦᱩᱲᱩ, ᱡᱟᱦᱟᱸ ᱵᱚᱪᱷᱚᱨ ᱨᱮ ᱟᱹᱵᱤᱱ ᱜᱟᱶᱞᱟ ᱠᱷᱚᱡ ᱵᱤᱱ ᱧᱟᱢᱮᱜᱼᱟ, ᱟᱹᱛᱩ ᱠᱷᱚᱡ, ᱱᱚᱝᱠᱟᱱᱟᱜ ᱟᱹᱵᱤᱱ ᱵᱤᱱ ᱧᱟᱢᱮᱜᱼᱟ ᱠᱤ? ᱚᱱᱛᱮᱱᱟᱜ ᱟᱯᱮ ᱢᱟᱹᱱ ᱚᱠᱟ ᱞᱮᱠᱟᱱᱟᱜ ᱢᱮᱱᱟᱜ ᱛᱟᱯᱮ? ᱢᱟᱹᱡᱷᱤᱭᱟᱜ ᱢᱟᱹᱱ ᱥᱤᱥᱴᱮᱢ᱾ ᱠᱷᱚᱠᱟ ᱴᱩᱰᱩ᱾ ᱦᱮᱸ, ᱡᱚᱦᱟᱨ ᱜᱮ ᱜᱚᱢᱠᱮ᱾ ᱢᱟᱹᱡᱷᱤ ᱡᱟᱠᱟᱛ ᱯᱟᱦᱴᱟ ᱥᱮᱱᱟᱜ ᱠᱷᱚᱱ ᱤᱧᱦᱚᱸ ᱢᱤᱫ ᱵᱟᱨ ᱠᱟᱛᱷᱟ ᱟᱵᱚ ᱱᱚᱜᱼᱚᱭ ᱱᱤᱛᱚᱜ ᱧᱚᱜ ᱜᱤᱧ ᱡᱚᱭᱮᱱ ᱠᱟᱜ ᱛᱟᱵᱚᱱᱟ᱾ ᱢᱟᱹᱡᱷᱤ ᱠᱚᱫᱚ ᱠᱚ ᱵᱟᱝ ᱮᱢᱟ ᱠᱚ ᱦᱩᱭᱩᱜ ᱠᱟᱱᱟ, ᱢᱟᱱᱮ ᱤᱧᱟᱹᱜ ᱚᱠᱟᱴᱟᱜ ᱧᱮᱞ ᱨᱮ, ᱢᱟᱱᱮ ᱩᱱᱠᱩ ᱜᱚᱰᱮᱛ ᱠᱚᱲᱟ ᱠᱚ, ᱩᱱᱠᱩ ᱠᱚ ᱦᱩᱲᱩ ᱵᱚᱪᱷᱚᱨ ᱨᱮ ᱮᱢᱟ ᱠᱚ ᱦᱩᱭᱩᱜ ᱠᱟᱱᱟ᱾ ᱟᱪᱪᱷᱟ, ᱟᱪᱪᱷᱟ᱾ ᱠᱤᱱᱛᱩ ᱢᱟᱱᱮ ᱜᱚᱰᱮᱛ ᱚᱠᱚᱭ ᱦᱚᱦᱚᱭ ᱛᱟᱵᱚᱱᱟ, ᱜᱚᱡᱚᱜ ᱨᱮ, ᱵᱩᱨᱩᱜ ᱨᱮ, ᱚᱠᱚᱭ ᱫᱚ ᱨᱩᱣᱟᱹ ᱨᱮ, ᱦᱟᱹᱥᱩ ᱨᱮ, ᱵᱤᱵᱷᱤᱱᱱᱚ ᱢᱤᱫᱴᱮᱡ ᱟᱹᱛᱩ ᱜᱟᱶᱛᱟᱞᱤᱭᱟᱹ ᱨᱮ ᱚᱠᱟᱴᱟᱜ ᱠᱚ ᱟᱞᱳᱪᱚᱱᱟᱭᱟ, ᱛᱚ ᱩᱱᱤ ᱦᱚᱦᱚᱭᱤᱡ, ᱩᱱᱤ ᱠᱚ ᱮᱢᱟᱣᱟᱭᱟ᱾ ᱚᱠᱚᱭ ᱫᱚ ᱦᱚᱭᱛᱳ 5 ᱥᱮᱨ ᱠᱟᱛᱮ ᱦᱩᱲᱩ ᱠᱚ ᱮᱢᱟᱣᱟᱭᱟ ᱵᱚᱪᱷᱚᱨ ᱨᱮ᱾ ᱱᱤᱜ ᱱᱤᱭᱟᱹ ᱜᱮ ᱢᱟᱱᱮ ᱧᱮᱞ ᱨᱮᱫᱚ ᱮᱱᱛᱮ ᱤᱧ ᱧᱮᱞ ᱧᱟᱢ ᱠᱟᱜᱼᱟ᱾ ᱟᱨ ᱢᱟᱹᱡᱷᱤ ᱦᱟᱲᱟᱢ ᱠᱚᱫᱚ ᱱᱤᱛ ᱫᱷᱟᱹᱨᱤᱡ ᱦᱚᱸ ᱵᱟᱝ ᱮᱢ ᱦᱩᱭ ᱫᱚ ᱩᱠᱩᱨ ᱵᱟᱪᱚ ᱦᱩᱭ ᱟᱠᱟᱱ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱱᱚᱣᱟ ᱟᱹᱰᱤ ᱱᱟᱯᱟᱭ, ᱚᱱᱛᱮ ᱠᱷᱚᱡ ᱵᱟᱲᱟᱭᱮᱱᱟ᱾ ᱟᱪᱪᱷᱟ, ᱱᱤᱛᱚᱜ ᱢᱟᱹᱡᱷᱤ ᱵᱟᱵᱟ ᱥᱩᱱᱫᱚᱨ ᱴᱩᱰᱩ ᱛᱟᱹᱠᱤᱱ ᱴᱷᱮᱱ ᱞᱤᱧ ᱥᱮᱱᱚᱜ ᱠᱟᱱᱟ᱾ ᱢᱟᱹᱡᱷᱤ ᱵᱟᱵᱟ ᱥᱩᱱᱫᱚᱨ ᱴᱩᱰᱩ, ᱢᱟᱥᱮ ᱞᱟᱹᱭ ᱵᱤᱱ, ᱟᱵᱚ ᱢᱟᱹᱡᱷᱤ ᱠᱚ ᱚᱠᱟ ᱞᱮᱠᱟᱱ ᱢᱟᱹᱱ ᱮᱢ ᱨᱮᱱᱟᱜ ᱟᱹᱨᱤ ᱛᱟᱵᱚ ᱢᱮᱱᱟᱜᱼᱟ? ᱟᱵᱚ ᱡᱟᱦᱟᱸ ᱥᱟᱶᱛᱟ ᱨᱮ ᱧᱮᱞᱚᱜ ᱠᱟᱱᱟ, ᱡᱟᱦᱟᱸ ᱚᱠᱟ ᱞᱮᱠᱟᱱᱟᱜ ᱢᱟᱹᱱ ᱵᱚᱱ ᱮᱢᱟ ᱠᱚ ᱠᱟᱱᱟ, ᱢᱟᱹᱱ ᱦᱟᱥᱟ, ᱢᱟᱹᱱ ᱪᱟᱣᱞᱮ, ᱪᱮ ᱱᱚᱝᱠᱟᱱᱟᱜ ᱢᱟᱹᱱ ᱢᱟᱱᱟᱣ ᱵᱟᱛᱟᱣ ᱞᱮᱠᱟᱱᱟᱜ ᱡᱟᱦᱟᱸ ᱢᱟᱹᱱ ᱠᱚ ᱢᱮᱱᱟᱜᱼᱟ, ᱢᱟᱹᱡᱷᱤ ᱠᱚ ᱚᱠᱟ ᱞᱮᱠᱟ ᱵᱚᱱ ᱢᱟᱱᱟᱣ ᱵᱟᱛᱟᱣ ᱠᱚᱣᱟ, ᱚᱠᱟ ᱞᱮᱠᱟᱱᱟᱜ ᱢᱟᱹᱱ, ᱱᱚᱣᱟ ᱪᱮᱛᱟᱱ ᱨᱮ ᱢᱟᱥᱮ ᱟᱹᱵᱤᱱ ᱠᱟᱛᱷᱟ ᱫᱚᱦᱚᱭ ᱵᱤᱱ᱾ ᱟᱨ ᱱᱚᱜᱼᱚᱭ ᱡᱮ ᱢᱟᱹᱱ ᱦᱟᱥᱟ ᱡᱟᱦᱟᱸ, ᱚᱱᱟ ᱦᱟᱹᱴᱤᱧ ᱜᱟᱱᱚᱜᱼᱟ ᱪᱮ ᱵᱟᱝ ᱜᱟᱱᱚᱜᱼᱟ? ᱡᱟᱦᱟᱸ ᱞᱮᱠᱟ ᱢᱟᱹᱡᱷᱤ ᱨᱮᱱ ᱦᱚᱯᱚᱱ ᱵᱟᱨᱭᱟ ᱯᱮᱭᱟᱭᱮᱱ ᱠᱷᱟᱡ ᱫᱚᱠᱚ ᱦᱟᱹᱴᱤᱧᱚᱜ ᱠᱟᱱᱟ ᱠᱚ, ᱢᱤᱫᱴᱤᱡ ᱢᱟᱹᱡᱷᱤ ᱦᱚᱯᱚᱱ ᱜᱮ ᱱᱟᱦᱟᱜ ᱦᱚᱯᱚᱱᱚᱜ ᱠᱟᱱᱟ, ᱢᱟᱹᱡᱷᱤ ᱠᱟᱱᱟᱭ᱾ ᱟᱫᱚ ᱚᱱᱟ ᱢᱟᱹᱱ ᱦᱟᱥᱟ ᱫᱚ ᱚᱠᱟ ᱞᱮᱠᱟᱱᱟᱜ ᱠᱟᱱᱟ ᱱᱚᱣᱟ ᱫᱚ? ᱢᱟᱥᱮ ᱱᱚᱣᱟ ᱪᱮᱛᱟᱱ ᱨᱮ ᱟᱹᱵᱤᱱ ᱞᱟᱹᱭ ᱵᱤᱱ᱾ ᱟᱫᱚ ᱡᱟᱦᱟᱸ ᱱᱚᱣᱟ ᱵᱚᱱ ᱜᱟᱞᱢᱟᱨᱟᱣᱮᱫᱼᱟ ᱛᱮᱦᱮᱧ, ᱢᱟᱹᱱ, ᱢᱟᱹᱡᱷᱤᱭᱟᱜ ᱢᱟᱹᱱ ᱫᱚ ᱟᱵᱚ ᱫᱚ ᱢᱟᱹᱱ ᱞᱮᱠᱟᱛᱮ ᱟᱹᱛᱩ ᱦᱚᱲ ᱩᱱᱠᱩ ᱫᱚ ᱠᱚ ᱮᱢ ᱟᱠᱟᱣᱟᱫ, ᱵᱚᱦᱩᱛ ᱡᱟᱭᱜᱟ ᱨᱮᱠᱚ ᱮᱢ ᱟᱠᱟᱣᱟᱫ ᱠᱚᱣᱟ᱾ ᱯᱟᱹᱦᱤᱞ ᱫᱚ ᱚᱱᱟ ᱛᱟᱦᱮᱸ ᱠᱟᱱᱟ᱾ ᱯᱟᱹᱦᱤᱞ ᱫᱚ ᱛᱟᱦᱮᱸ ᱠᱟᱱᱟ ᱩᱱᱤ ᱢᱟᱹᱡᱷᱤ ᱫᱚ ᱦᱟᱥᱟ ᱠᱚ ᱮᱢᱟᱭᱟ ᱚᱱᱟ ᱟᱹᱛᱩ ᱨᱮ, ᱚᱱᱟ ᱫᱚ ᱢᱟᱹᱱ ᱦᱟᱥᱟ ᱵᱚᱱ ᱢᱮᱛᱟᱜᱟᱜᱼᱟ, ᱢᱟᱹᱱ, ᱢᱟᱹᱡᱷᱤ ᱢᱟᱹᱱ, ᱟᱨ ᱱᱟᱭᱠᱮ ᱢᱟᱹᱱ, ᱟᱨ ᱯᱟᱨᱟᱱᱤᱠ ᱢᱟᱹᱱ᱾ ᱟᱨ ᱯᱟᱹᱦᱤᱞ ᱫᱚ ᱱᱩᱠᱩ ᱡᱚᱜᱽ ᱢᱟᱹᱡᱷᱤ ᱦᱚᱸ ᱵᱚᱫᱚᱞ ᱫᱚ ᱵᱟᱠᱚ ᱵᱚᱫᱚᱞᱚᱜ ᱠᱟᱱ ᱛᱟᱦᱮᱸ ᱠᱟᱱᱟ᱾ ᱚᱱᱟ ᱞᱮᱠᱟ ᱛᱮᱜᱮ ᱩᱱᱠᱩ ᱦᱚᱸ ᱡᱚᱜᱽ ᱢᱟᱹᱡᱷᱤ ᱦᱚᱸ ᱚᱱᱟ ᱢᱟᱹᱱ ᱞᱮᱠᱟᱛᱮ ᱩᱱᱠᱩ ᱦᱟᱥᱟ ᱠᱚ ᱧᱟᱢ ᱟᱠᱟᱫᱟ᱾ ᱮᱱᱠᱷᱟᱱ ᱱᱚᱣᱟ ᱫᱚ ᱯᱟᱹᱦᱤᱞ ᱛᱟᱦᱮᱸ ᱠᱟᱱᱟ, ᱵᱚᱦᱩᱛ ᱯᱟᱹᱦᱤᱞ ᱨᱮ ᱱᱚᱣᱟ ᱵᱟᱲᱟᱭ ᱟᱠᱟᱱᱟ ᱟᱨ ᱱᱤᱛᱚᱜ ᱦᱚᱸ ᱠᱩᱪ ᱡᱟᱭᱜᱟ ᱠᱚᱨᱮ ᱫᱚ ᱢᱮᱱᱟᱜᱼᱟ᱾ ᱮᱱᱠᱷᱟᱱ ᱱᱚᱣᱟ ᱫᱚ ᱡᱮᱛᱮ ᱵᱮᱲᱮ ᱥᱟᱨᱵᱷᱮ ᱥᱮᱴᱮᱞᱢᱮᱱᱴ ᱦᱮᱡ ᱮᱱᱟ, ᱩᱱ ᱡᱚᱦᱚᱜ ᱛᱟᱨᱟ ᱫᱚ ᱱᱚᱣᱟ ᱢᱟᱹᱱ ᱫᱚ ᱟᱠᱚᱣᱟᱜ ᱧᱩᱛᱩᱢ ᱨᱮᱠᱚ ᱨᱟᱠᱟᱵ ᱦᱚᱪᱚ ᱠᱮᱫᱟ᱾ ᱨᱟᱠᱟᱵ ᱦᱚᱪᱚ ᱠᱮᱫ ᱠᱷᱟᱱ ᱠᱚ ᱚᱱᱟ ᱯᱚᱨᱮ ᱡᱟᱦᱟᱸ ᱛᱤᱱᱟᱹᱜ ᱠᱚ ᱵᱷᱮᱜᱟᱨ ᱤᱫᱤᱭᱮᱱᱟ ᱠᱚ ᱵᱚᱭᱦᱟ ᱠᱚ ᱢᱟᱹᱡᱷᱤ ᱨᱤᱱ, ᱮᱱᱠᱷᱟᱱ ᱩᱱᱠᱩ ᱢᱟᱹᱡᱷᱤ ᱨᱤᱱ ᱦᱚᱯᱚᱱ ᱠᱚ, ᱦᱚᱯᱚᱱ ᱠᱚ ᱤᱭᱟᱹ ᱤᱫᱤᱭᱮᱱᱟ, ᱢᱟᱱᱮ ᱠᱚ ᱵᱷᱮᱜᱟᱨ ᱤᱫᱤᱭᱮᱱᱟ, ᱩᱱ ᱡᱚᱦᱚᱜ ᱚᱱᱟ ᱦᱟᱥᱟ ᱫᱚᱠᱚ ᱦᱟᱹᱴᱤᱧ ᱠᱮᱫᱟ᱾ ᱚᱱᱟ ᱫᱚ ᱚᱱᱟᱛᱮ ᱟᱹᱛᱩ ᱦᱚᱲᱟᱜ ᱫᱟᱭᱤᱛᱛᱚ ᱛᱟᱦᱮᱸ ᱠᱟᱱᱟ, ᱚᱱᱟ ᱢᱟᱹᱡᱷᱤ ᱢᱟᱹᱱ ᱦᱟᱥᱟ ᱡᱟᱦᱟᱸ ᱢᱟᱹᱡᱷᱤ ᱧᱟᱢ ᱟᱠᱟᱫ, ᱚᱱᱟ ᱫᱚ ᱵᱟᱭ ᱦᱟᱹᱴᱤᱧᱚᱜᱼᱟ, ᱚᱱᱟ ᱫᱚ ᱟᱹᱛᱩ ᱦᱚᱲᱟᱜ ᱟᱱᱰᱟᱨ ᱨᱮ ᱛᱟᱦᱮᱱᱟ, ᱟᱵᱚᱣᱟᱜ ᱥᱮᱫᱟᱭᱟᱜ ᱱᱤᱭᱚᱢ ᱡᱟᱦᱟᱸ ᱞᱤᱧ ᱞᱟᱹᱭᱮᱫᱼᱟ᱾ ᱮᱱᱠᱷᱟᱱ ᱚᱱᱟ ᱫᱚ ᱟᱹᱛᱩ ᱦᱚᱲᱟᱜ ᱟᱱᱰᱟᱨ ᱨᱮᱜᱮ ᱛᱟᱦᱮᱱᱟ, ᱟᱹᱛᱩ ᱦᱚᱲ ᱜᱮ ᱱᱟᱦᱟᱜ ᱦᱟᱥᱟ ᱠᱚ ᱦᱟᱹᱴᱤᱧᱟ, ᱟᱹᱛᱩ ᱦᱚᱲ ᱜᱮ ᱢᱟᱹᱡᱷᱤ ᱠᱚ ᱵᱷᱤᱱᱟᱹᱜ ᱠᱷᱟᱱ ᱫᱚ ᱟᱹᱛᱩ ᱦᱚᱲ ᱠᱚ ᱦᱟᱹᱴᱤᱧᱟ᱾ ᱟᱹᱛᱩ ᱦᱚᱲ ᱦᱟᱥᱟ ᱠᱚ ᱦᱟᱹᱴᱤᱧ ᱠᱷᱟᱱ ᱚᱱᱟ ᱢᱟᱹᱡᱷᱤᱭᱟᱜ ᱡᱟᱦᱟᱸ ᱢᱟᱹᱱ ᱦᱟᱥᱟ ᱠᱟᱱᱟ, ᱢᱟᱹᱱ ᱵᱟᱹᱫᱽ ᱠᱟᱱᱟ, ᱟᱵᱚ ᱫᱚ ᱢᱟᱹᱱ ᱵᱟᱹᱫᱽ ᱵᱚᱱ ᱢᱮᱛᱟᱜᱼᱟ, ᱚᱱᱟ ᱢᱟᱹᱱ ᱵᱟᱹᱫᱽ ᱫᱚ ᱚᱱᱟ ᱫᱚ ᱵᱟᱠᱚ ᱦᱟᱹᱴᱤᱧᱟ᱾ ᱟᱠᱚ ᱢᱟᱱ ᱞᱤᱭᱟ ᱯᱩᱱ ᱵᱚᱭᱦᱟ, ᱟᱠᱚ ᱯᱩᱱ ᱵᱚᱭᱦᱟ ᱨᱮᱠᱚ ᱦᱟᱹᱴᱤᱧ ᱠᱮᱜᱼᱟ, ᱮᱱᱠᱷᱟᱱ ᱚᱠᱚᱭ ᱵᱚᱭᱦᱟ ᱱᱟᱜ ᱚᱱᱟ ᱢᱟᱹᱡᱷᱤᱭᱟᱜ ᱮ ᱪᱟᱞᱟᱣᱟ, ᱢᱟᱹᱡᱷᱤ ᱱᱟᱜ ᱯᱚᱫ ᱮ ᱦᱟᱛᱟᱣᱮᱜᱼᱟ, ᱩᱱᱤ ᱚᱱᱟ ᱫᱚᱠᱚ ᱮᱢᱟᱭᱟ ᱟᱨ ᱠᱚ ᱞᱟᱹᱭᱟ, "ᱱᱚᱜᱼᱚᱭ ᱛᱚᱨᱟ ᱱᱚᱣᱟ ᱫᱚ ᱟᱢ ᱢᱟᱹᱡᱷᱤ ᱢᱟᱹᱱ ᱞᱮᱠᱟᱛᱮ ᱱᱚᱜᱼᱚᱭ ᱱᱚᱣᱟ ᱦᱟᱥᱟ ᱫᱚ ᱟᱢ ᱥᱤ ᱢᱮ᱾" ᱮᱱᱠᱷᱟᱱ ᱩᱱ ᱡᱚᱦᱚᱜ ᱩᱱᱤ ᱫᱚ ᱚᱱᱟᱭ ᱥᱤᱭᱟ, ᱚᱱᱟ ᱦᱟᱥᱟᱭ ᱪᱟᱥᱟ ᱩᱱᱤ ᱫᱚ᱾ ᱟᱨ ᱦᱟᱱᱠᱩ ᱫᱚ ᱚᱱᱟ ᱦᱟᱥᱟ ᱵᱷᱟᱜᱽ ᱫᱚ ᱵᱟᱠᱚ ᱧᱟᱢᱟ, ᱟᱡ ᱵᱟᱵᱟᱣᱟᱜ ᱦᱟᱥᱟ ᱜᱮ ᱱᱟᱜ ᱵᱷᱟᱜᱽ ᱫᱚᱠᱚ ᱧᱟᱢᱟ ᱩᱱᱠᱩ ᱫᱚ᱾ ᱮᱱᱠᱷᱟᱱ ᱚᱱᱟ ᱦᱟᱥᱟ ᱤᱫᱤ ᱠᱟᱛᱮ ᱚᱱᱟᱛᱮ ᱩᱱᱠᱩ ᱫᱚ ᱢᱟᱹᱱ ᱠᱚ ᱮᱢ ᱟᱠᱟᱫ ᱠᱚᱣᱟ ᱡᱮ ᱢᱟᱹᱡᱷᱤ ᱫᱚ ᱫᱤᱥᱚᱢ ᱡᱟᱠ ᱨᱮᱱ ᱯᱮᱲᱟᱭ ᱫᱟᱨᱟᱢ ᱠᱚᱣᱟ, ᱟᱹᱛᱩ ᱦᱚᱲ ᱨᱮᱱ ᱯᱮᱲᱟᱭ ᱫᱟᱨᱟᱢ ᱠᱚᱣᱟ, ᱢᱟᱹᱡᱷᱤ ᱴᱷᱮᱱ ᱠᱚ ᱦᱤᱡᱩᱜᱼᱟ᱾ ᱮᱱᱠᱷᱟᱱ ᱢᱟᱹᱡᱷᱤ ᱦᱚᱯᱚᱱ ᱠᱚᱦᱚᱸ ᱡᱟᱦᱟᱸ ᱩᱱᱠᱩ ᱠᱚ ᱩᱥᱟᱹᱫ ᱟᱠᱚ, ᱮᱢᱟᱱᱚᱜᱼᱟ ᱠᱚ, ᱢᱟᱹᱡᱷᱤ ᱴᱷᱮᱱ ᱠᱚ ᱪᱟᱞᱟᱜᱼᱟ, ᱵᱟᱥᱟᱜ ᱟᱠᱚ, ᱮᱱᱠᱷᱟᱱ ᱟᱡ ᱫᱟᱠᱟ ᱩᱛᱩᱭ ᱮᱢᱟ ᱠᱚᱣᱟ ᱚᱱᱟ ᱦᱟᱥᱟ ᱵᱷᱤᱛᱤᱨ ᱠᱷᱚᱱ ᱜᱮ᱾ ᱚᱱᱟᱛᱮ ᱩᱱᱤ ᱫᱚ ᱦᱟᱥᱟ ᱨᱮᱱᱟᱜ ᱢᱟᱹᱱ ᱮ ᱧᱟᱢ ᱟᱠᱟᱫᱟ᱾ ᱟᱨ ᱡᱩᱫᱤ ᱢᱟᱹᱡᱷᱤ ᱜᱮ ᱛᱩᱢᱫᱟᱜ ᱴᱟᱢᱟᱠ ᱡᱟᱦᱟᱸ ᱛᱤᱱᱟᱹᱜ ᱜᱮ, ᱚᱱᱟ ᱫᱚ ᱢᱟᱹᱡᱷᱤᱭᱟᱜ ᱪᱮᱛᱟᱱ ᱨᱮ ᱛᱟᱦᱮᱸ, ᱢᱟᱹᱡᱷᱤᱭᱟᱜ ᱜᱮ ᱛᱟᱦᱮᱱᱟ᱾ ᱚᱸᱰᱮ ᱠᱷᱚᱱ ᱜᱮ ᱛᱩᱢᱫᱟᱜ ᱴᱟᱢᱟᱠ ᱠᱚ ᱮᱢᱟᱱ ᱠᱚ, ᱚᱱᱟ ᱫᱚ ᱢᱟᱹᱡᱷᱤ ᱵᱮᱱᱟᱣ ᱦᱚᱪᱚᱭᱟ᱾ ᱟᱡ ᱵᱮᱱᱟᱣ ᱠᱟᱛᱮ ᱡᱟᱦᱟᱸ ᱛᱤᱥ ᱜᱮ ᱵᱟᱯᱞᱟ ᱫᱚ ᱮᱢᱟᱱ ᱫᱚ ᱡᱟᱦᱟᱸ ᱛᱤᱱᱟᱹᱜ ᱜᱮ ᱦᱩᱭᱩᱜᱼᱟ, ᱡᱮ ᱟᱠᱷᱲᱟ ᱨᱮᱠᱚ ᱮᱱᱮᱡᱼᱟ, ᱩᱱ ᱡᱚᱠᱷᱚᱱ ᱛᱟᱭᱱᱚᱢ ᱚᱱᱟ ᱤᱭᱟᱹ ᱠᱚ, ᱚᱱᱟ ᱛᱩᱢᱫᱟᱜ ᱴᱟᱢᱟᱠ ᱫᱚ ᱚᱱᱟᱛᱮ ᱩᱱᱤ ᱜᱮ ᱵᱮᱱᱟᱣ ᱦᱚᱪᱚᱭᱟ᱾ ᱡᱟᱦᱟᱸ ᱢᱟᱱᱮ ᱤᱭᱟᱹᱜ ᱠᱷᱟᱱ ᱫᱚ, ᱢᱟᱱᱮ ᱡᱟᱦᱟᱱᱟᱜ ᱵᱚᱫᱚᱞ ᱦᱩᱭᱩᱜ᱾ ᱟᱫᱚ ᱚᱱᱟᱛᱮ ᱢᱟᱹᱡᱷᱤ ᱢᱟᱹᱱ ᱫᱚᱠᱚ ᱧᱟᱢ ᱟᱠᱟᱫᱼᱟ᱾ ᱦᱟᱥᱟ ᱵᱚᱦᱩᱛ ᱡᱟᱭᱜᱟ ᱨᱮ ᱢᱮᱱᱟᱜᱼᱟ, ᱰᱩᱢᱠᱟᱹ ᱥᱮᱫ ᱠᱷᱚᱱ ᱦᱚᱸ ᱠᱷᱚᱵᱚᱨ ᱧᱟᱢ ᱟᱠᱟᱫᱼᱟ ᱱᱚᱣᱟ, ᱟᱨ ᱱᱚᱣᱟ ᱟᱞᱮ ᱠᱚ ᱥᱮᱫ ᱦᱚᱸ ᱚᱱᱟ ᱫᱚ ᱢᱮᱱᱟᱜᱼᱟ᱾ ᱟᱨ ᱚᱱᱟ ᱫᱚ ᱛᱟᱨᱟ ᱠᱚᱨᱮ ᱫᱚ ᱯᱟᱨᱪᱟ ᱨᱮ ᱭᱟ ᱤᱭᱟᱹ ᱨᱮᱫᱚ ᱵᱟᱭ ᱨᱟᱠᱟᱵ ᱟᱠᱟᱱᱟ᱾ ᱚᱱᱟ ᱢᱟᱹᱱ ᱦᱟᱥᱟ ᱫᱚ ᱚᱱᱟ ᱫᱚ ᱚᱱᱠᱟ ᱜᱮ ᱢᱮᱱᱟᱜᱼᱟ᱾ ᱟᱨ ᱢᱟᱹᱱ ᱵᱟᱹᱫᱽ ᱜᱮ ᱚᱱᱟ ᱫᱚᱵᱚᱱ ᱢᱮᱛᱟᱜᱟᱜ ᱠᱟᱱᱟ᱾ ᱟᱵᱚ ᱫᱚ ᱟᱹᱛᱩ ᱦᱚᱲ ᱠᱚ ᱮᱢᱟᱱ ᱠᱚ ᱡᱮᱛᱮ ᱜᱮ ᱚᱱᱟ ᱫᱚ ᱢᱟᱹᱱ ᱵᱟᱹᱫᱽ ᱠᱚ ᱢᱮᱛᱟᱜᱟᱜ᱾ ᱵᱟᱨᱭᱟ ᱠᱟᱛᱮ ᱯᱮᱭᱟ ᱠᱟᱛᱮ ᱡᱮᱱᱚ ᱧᱟᱢᱚᱜ᱾ ᱢᱟᱹᱱ ᱵᱟᱹᱫᱽ ᱫᱚ ᱚᱱᱟ ᱞᱮᱠᱟᱛᱮ ᱩᱱᱤ ᱫᱚᱭ ᱧᱟᱢ ᱟᱠᱟᱫᱟ᱾ ᱚᱱᱟᱛᱮ ᱚᱱᱟ ᱦᱟᱥᱟ ᱫᱚ ᱵᱟᱭ ᱦᱟᱹᱴᱤᱧᱚᱜᱼᱟ, ᱵᱚᱭᱦᱟ ᱠᱚ ᱵᱷᱤᱱᱟᱹᱜ ᱨᱮᱦᱚᱸ᱾ ᱮᱱᱠᱷᱟᱱ ᱚᱱᱟ ᱦᱟᱥᱟ ᱠᱚ ᱧᱟᱢ ᱟᱠᱟᱫ ᱫᱚ ᱢᱟᱹᱡᱷᱤ, ᱚᱱᱟ ᱫᱚ ᱢᱟᱹᱱ ᱞᱮᱠᱟᱛᱮ ᱠᱚ ᱧᱟᱢ ᱟᱠᱟᱫ, ᱚᱱᱟᱛᱮ ᱚᱱᱟ ᱫᱚ ᱢᱟᱹᱱ ᱵᱟᱹᱫᱽ ᱠᱟᱱᱟ᱾ ᱟᱫᱚ ᱚᱱᱮ ᱚᱱᱠᱟ ᱮᱱᱠᱷᱟᱱ ᱛᱟᱭᱚᱢ ᱛᱮ ᱱᱚᱣᱟ ᱠᱚᱫᱚ ᱥᱟᱨᱵᱷᱮ ᱥᱮᱴᱮᱞᱢᱮᱱᱴ ᱦᱮᱡ ᱮᱱ ᱠᱷᱟᱱ ᱚᱸᱰᱮ ᱟᱠᱚᱣᱟᱜ ᱧᱩᱛᱩᱢ ᱠᱚᱨᱮ ᱨᱟᱠᱟᱵ ᱮᱱᱟ᱾ ᱨᱟᱠᱟᱵ ᱮᱱ ᱯᱚᱨᱮ ᱚᱱᱟ ᱫᱚ ᱛᱟᱭᱚᱢ ᱫᱚ ᱟᱠᱚᱨᱮᱱ ᱜᱤᱫᱽᱨᱟᱹ ᱠᱚᱫᱚ ᱦᱟᱹᱴᱤᱧ ᱠᱚ ᱪᱷᱩᱴᱟᱹᱣ ᱮᱱᱟ᱾ ᱚᱱᱠᱟ ᱠᱟᱛᱮ ᱟᱵᱚᱣᱟᱜ ᱢᱟᱹᱱ, ᱡᱟᱦᱟᱸ ᱢᱟᱹᱡᱷᱤ ᱠᱚᱣᱟᱜ ᱢᱟᱹᱱ ᱫᱚ ᱚᱱᱟ ᱫᱚ ᱪᱟᱵᱟᱭᱮᱱᱟ᱾ ᱵᱟᱠᱷᱟᱱ ᱥᱮᱫᱟᱭ ᱫᱚ ᱩᱴᱷᱟᱹᱣ ᱠᱟᱛᱮ ᱮᱢᱟᱱ ᱠᱟᱛᱮ ᱚᱱᱟ ᱢᱟᱹᱱ ᱫᱚ ᱵᱟᱭ ᱛᱟᱦᱮᱸ ᱠᱟᱱᱟ᱾ ᱩᱴᱷᱟᱹᱣ ᱫᱚ ᱚᱠᱚᱭ ᱠᱚ ᱩᱴᱷᱟᱹᱣ ᱟᱠᱚᱣᱟ? ᱠᱟᱢᱟᱨ, ᱫᱷᱟᱹᱭ ᱵᱩᱲᱦᱤ ᱟᱨ ᱠᱟᱢᱟᱨ ᱟᱨ ᱫᱷᱟᱹᱭ ᱵᱩᱰᱷᱤ ᱠᱚᱜᱮ, ᱩᱱᱠᱩ ᱠᱚᱜᱮ ᱱᱟᱦᱟᱜ ᱚᱱᱟ ᱩᱴᱷᱟᱹᱣ ᱠᱟᱛᱮ ᱫᱚᱠᱚ ᱮᱢᱟ ᱠᱚᱣᱟ᱾ ᱢᱟᱱᱮ ᱡᱟᱦᱟᱸ ᱛᱤᱥ ᱦᱩᱲᱩ ᱠᱚ ᱤᱨᱟ, ᱩᱱ ᱡᱚᱦᱚᱜ ᱦᱚᱸᱭ ᱮᱢᱟᱭᱟ, ᱟᱨ ᱡᱟᱦᱟᱸ ᱛᱤᱥ ᱤᱨ ᱠᱟᱛᱮ ᱟᱹᱜᱩᱭᱟ, ᱠᱷᱟᱹᱨᱟᱹᱭ ᱨᱮ ᱱᱟᱦᱟᱜ ᱮ ᱫᱟᱞ ᱪᱟᱵᱟᱭᱟ, ᱩᱱ ᱡᱚᱦᱚᱜ ᱩᱱᱤ ᱞᱟᱹᱜᱤᱫ ᱫᱚᱭ ᱫᱚᱦᱚ ᱠᱟᱜᱼᱟ᱾ ᱟᱨ ᱟᱞᱟᱜᱽ ᱛᱮ ᱵᱚᱨᱛᱚᱱ ᱦᱚᱸ ᱩᱱᱤᱭᱟᱜ ᱫᱚ ᱢᱮᱱᱟᱜᱼᱟ, ᱢᱟᱱᱮ ᱡᱟᱦᱟᱸᱭ ᱱᱟᱦᱟᱜ ᱠᱟᱢᱟᱨ ᱠᱟᱱᱟᱭ, ᱚᱱᱟ ᱫᱚ ᱪᱟᱥ ᱠᱟᱹᱢᱤ ᱞᱟᱹᱜᱤᱫ ᱛᱮ, ᱚᱱᱠᱟ ᱩᱱᱠᱩ ᱞᱟᱹᱜᱤᱫ ᱛᱮ ᱩᱴᱷᱟᱹᱣ ᱢᱮᱱᱟᱜᱼᱟ, ᱢᱟᱹᱡᱷᱤ ᱞᱟᱹᱜᱤᱫ ᱫᱚ ᱩᱴᱷᱟᱹᱣ ᱫᱚ ᱵᱟᱹᱱᱩᱜᱼᱟ᱾ ᱟᱫᱚ ᱚᱱᱮ ᱪᱟᱵᱟᱭᱮᱱᱟ, ᱪᱟᱵᱟ ᱠᱮᱜᱼᱟ ᱵᱚᱱ ᱟᱵᱚ ᱛᱮᱜᱮ, ᱟᱵᱚᱣᱟᱜ ᱥᱤᱥᱴᱮᱢ ᱵᱚᱱ ᱪᱟᱵᱟ ᱠᱮᱜᱼᱟ᱾ ᱮᱱᱠᱷᱟᱱ ᱱᱤᱛᱚᱜ ᱢᱟ ᱛᱟᱭᱱᱚᱢ ᱢᱟ ᱚᱱᱮ ᱚᱱᱠᱟ ᱵᱚᱱ ᱠᱟᱛᱷᱟᱭᱮᱜᱼᱟ, ᱢᱟᱱᱮ ᱵᱟᱹᱱᱩᱜᱼᱟ, ᱠᱟᱱᱟ ᱦᱚᱸ ᱫᱚ ᱵᱟᱠᱚ ᱵᱟᱰᱟᱭ ᱠᱟᱱᱟ᱾ ᱱᱚᱣᱟ ᱫᱚ ᱢᱮᱱᱟᱜᱼᱟ, ᱵᱚᱦᱩᱛ ᱥᱟ ᱱᱚᱝᱠᱟ ᱦᱚᱸ ᱢᱮᱱᱟᱜᱼᱟ, ᱟᱹᱞᱤᱧ ᱞᱤᱧ ᱧᱮᱞ ᱟᱠᱟᱫᱼᱟ, ᱥᱚᱨᱵᱚᱡᱚᱱᱤᱠ ᱡᱟᱭᱜᱟ, ᱟᱵᱚᱭ ᱮᱢ ᱟᱠᱟᱣᱟᱫ ᱵᱚᱱᱟ᱾ ᱦᱟᱯᱲᱟᱢ ᱠᱚ ᱥᱮᱫᱟᱭ ᱵᱟᱠᱚ ᱚᱞ ᱯᱟᱲᱦᱟᱣ ᱨᱮᱦᱚᱸ ᱩᱱᱟᱹᱜ ᱡᱮ ᱥᱤᱥᱴᱮᱢ ᱵᱷᱟᱹᱜᱤ ᱠᱚ ᱫᱚᱦᱚ ᱟᱹᱜᱩ ᱟᱠᱟᱫᱼᱟ, ᱚᱱᱟ ᱞᱤᱧ ᱞᱟᱹᱭᱮᱫᱼᱟ᱾ ᱥᱟᱨᱵᱷᱮ ᱥᱮᱴᱮᱞᱢᱮᱱᱴ ᱨᱮᱠᱚ ᱞᱟᱹᱭᱟᱫ ᱠᱚᱣᱟ, ᱱᱚᱣᱟ ᱫᱚ ᱟᱞᱮᱭᱟᱜ ᱡᱟᱦᱮᱨ ᱠᱟᱱᱟ, ᱮᱱᱠᱷᱟᱱ ᱚᱱᱟ ᱡᱟᱦᱮᱨ ᱢᱮᱱᱛᱮ ᱚᱱᱟ ᱫᱚ ᱚᱱᱟ ᱟᱞᱟᱜᱽ ᱟᱠᱟᱱᱟ ᱱᱚᱠᱥᱟ, ᱚᱱᱟ ᱫᱚ ᱡᱟᱦᱮᱨ ᱠᱟᱱᱟ᱾ ᱟᱨ ᱡᱟᱦᱟᱸ ᱤᱭᱟᱹ ᱠᱟᱱᱟ ᱜᱚᱴ ᱴᱟᱺᱰᱤ, ᱡᱚᱛᱚ ᱟᱛᱳ ᱨᱮ ᱜᱚᱴ ᱴᱟᱺᱰᱤ ᱤᱭᱟᱹ ᱨᱮᱦᱚᱸ ᱱᱚᱠᱥᱟ ᱨᱮ ᱢᱮᱱᱟᱜᱼᱟ, ᱠᱷᱟᱹᱛᱤᱭᱟᱱ ᱨᱮ ᱢᱮᱱᱟᱜᱼᱟ᱾ ᱥᱚᱨᱵᱚᱡᱚᱱᱤᱠ ᱵᱩᱞᱟᱹᱱ, ᱡᱟᱦᱟᱸ ᱡᱮ ᱵᱩᱞᱟᱹᱱ ᱵᱚᱱ ᱵᱮᱱᱟᱣᱮᱫᱼᱟ ᱟᱛᱳ ᱦᱚᱲ ᱛᱮ, ᱱᱚᱝᱠᱟ ᱛᱮᱫᱚ ᱵᱩᱞᱟᱹᱱ ᱵᱚᱱ ᱵᱮᱱᱟᱣᱟ, ᱟᱵᱚᱣᱟᱜ ᱫᱟᱜ ᱡᱩᱫᱤ ᱫᱟᱜᱟᱭ, ᱠᱟᱹᱴᱤᱡ ᱫᱟᱜ ᱠᱷᱟᱱ ᱜᱮ ᱦᱤᱡᱩᱜ ᱢᱟ ᱱᱚᱛᱮ᱾ ᱮᱱᱠᱷᱟᱱ ᱚᱱᱟ ᱞᱟᱹᱜᱤᱫ ᱦᱚᱸ ᱥᱚᱨᱵᱚᱡᱚᱱᱤᱠ ᱵᱩᱞᱟᱹᱱ ᱵᱚᱱ ᱵᱮᱱᱟᱣ ᱟᱠᱟᱫᱼᱟ, ᱡᱚᱛᱚ ᱟᱛᱳ ᱨᱮ ᱢᱮᱱᱟᱜᱼᱟ, ᱟᱹᱞᱤᱧ ᱞᱤᱧ ᱵᱟᱲᱟᱭ ᱠᱟᱱᱟ, ᱚᱱᱟ ᱱᱚᱠᱥᱟ ᱨᱮ ᱢᱮᱱᱟᱜᱼᱟ᱾ ᱮᱱᱠᱷᱟᱱ ᱚᱱᱟ ᱵᱩᱞᱟᱹᱱ ᱦᱚᱸᱠᱚ ᱪᱤᱠᱟ ᱟᱠᱟᱫᱼᱟ, ᱱᱤᱛᱚᱜ ᱫᱚ ᱛᱟᱨᱟ ᱫᱚ ᱚᱱᱟ ᱫᱚ ᱵᱟᱹᱫᱽ ᱥᱟᱞᱟᱜ ᱠᱚ ᱢᱤᱞᱟᱹᱣ ᱟᱠᱟᱫᱼᱟ, ᱟᱠᱚᱣᱟᱜ ᱵᱟᱹᱫᱽ ᱥᱮᱫ ᱛᱮ ᱛᱟᱭᱱᱚᱢ ᱚᱱᱟ ᱵᱟᱹᱫᱽ ᱥᱮᱫ ᱤᱭᱟᱹ ᱯᱟᱨᱚᱢ ᱠᱟᱛᱮ ᱜᱮ ᱱᱟᱦᱟᱜ ᱚᱱᱟ ᱫᱟᱜ ᱫᱚ ᱪᱟᱞᱟᱜᱼᱟ᱾ ᱮᱱᱠᱷᱟᱱ ᱱᱤᱛᱚᱝ ᱫᱚᱠᱚ ᱪᱤᱠᱟᱭᱮᱫᱼᱟ, ᱵᱟᱠᱚ ᱵᱟᱲᱟᱭ ᱠᱟᱱᱟ, ᱚᱱᱟ ᱢᱟ ᱱᱚᱠᱥᱟ ᱧᱮᱞ ᱦᱚᱸ ᱵᱟᱠᱚ ᱵᱟᱲᱟᱭᱟ, ᱤᱭᱟᱹ ᱦᱚᱸ ᱱᱟᱜ ᱵᱟᱠᱚ ᱵᱟᱲᱟᱭ ᱠᱟᱱᱟ ᱡᱮ ᱪᱮᱫ ᱚᱞ ᱟᱠᱟᱱᱟ᱾ ᱮᱱᱠᱷᱟᱱ ᱚᱱᱟ ᱫᱚᱠᱚ ᱢᱮᱱᱟ, ᱱᱚᱣᱟ ᱫᱚ ᱟᱞᱮᱭᱟᱜ ᱥᱮᱫᱟᱭ ᱠᱷᱚᱱ ᱱᱚᱜᱼᱚᱭ ᱦᱟᱥᱟ ᱢᱮᱱᱟᱜᱼᱟ, ᱩᱱᱠᱩ ᱨᱮᱱ ᱜᱤᱫᱽᱨᱟᱹ ᱯᱤᱫᱽᱨᱟᱹ ᱫᱚ ᱛᱟᱭᱚᱢ᱾ ᱟᱨ ᱚᱱᱟ ᱱᱚᱠᱥᱟ ᱨᱮ ᱢᱮᱱᱟᱜᱼᱟ, ᱥᱟᱨᱵᱷᱮ ᱥᱮᱴᱮᱞᱢᱮᱱᱴ ᱱᱚᱠᱥᱟ ᱨᱮᱫᱚ ᱚᱱᱟ ᱥᱟᱯᱷᱟ ᱢᱮᱱᱟᱜᱼᱟ, ᱚᱱᱟ ᱵᱩᱞᱟᱹᱱ ᱠᱷᱟᱱ ᱫᱚ ᱵᱩᱞᱟᱹᱱ, ᱟᱦᱟᱨ ᱠᱷᱟᱱ ᱫᱚ ᱟᱦᱟᱨ ᱢᱮᱱᱟᱜᱼᱟ, ᱥᱚᱨᱠᱟᱨᱤ ᱭᱟ ᱥᱚᱨᱵᱚᱡᱚᱱᱤᱠ ᱟᱦᱟᱨ, ᱚᱱᱟ ᱚᱱᱠᱟ ᱢᱮᱱᱟᱜᱼᱟ᱾ ᱟᱨ ᱡᱟᱦᱟᱸ ᱡᱮ ᱚᱸᱰᱮ ᱚᱞ ᱟᱠᱟᱱᱟ, ᱡᱟᱦᱟᱸ ᱡᱮ ᱤᱭᱟᱹ ᱵᱚᱱ ᱢᱮᱱᱟ, ᱜᱚᱴ ᱴᱟᱺᱰᱤ, ᱚᱱᱟ ᱫᱚ ᱢᱟᱱᱮ ᱜᱚᱪᱚᱨ ᱦᱚᱸᱠᱚ ᱢᱮᱱᱟ, ᱟᱨ ᱪᱟᱨᱟᱝᱜᱟ ᱦᱚᱸᱠᱚ ᱢᱮᱱᱟ ᱦᱤᱱᱫᱤ ᱛᱮ, ᱟᱨ ᱜᱚᱪᱚᱨ ᱦᱚᱸᱠᱚ ᱢᱮᱱᱟ ᱛᱟᱨᱟ ᱠᱚᱨᱮ ᱫᱚ᱾ ᱮᱱᱠᱷᱟᱱ ᱚᱱᱟ ᱚᱞ ᱟᱠᱟᱱᱟ ᱚᱸᱰᱮ᱾ ᱮᱱᱠᱷᱟᱱ ᱟᱵᱚ ᱛᱮᱜᱮ ᱚᱱᱟ ᱵᱚᱱ ᱪᱟᱵᱟ ᱦᱚᱪᱚ ᱠᱮᱜᱼᱟ᱾ ᱪᱟᱵᱟ ᱦᱚᱪᱚ ᱠᱮᱫ ᱠᱷᱟᱱ ᱟᱵᱚ ᱦᱚᱲ ᱚᱱᱟ ᱵᱟᱵᱚᱱ ᱵᱟᱲᱟᱭ ᱫᱟᱲᱮᱭᱟᱜ ᱠᱟᱱᱟ᱾ ᱟᱞᱮ ᱡᱮ ᱦᱟᱯᱲᱟᱢ ᱠᱚ ᱛᱤᱱᱟᱹᱜ ᱥᱩᱨᱪᱷᱤᱛ ᱱᱚᱣᱟ ᱠᱚ ᱫᱚᱦᱚ ᱟᱠᱟᱫ ᱞᱮᱭᱟ, ᱱᱚᱣᱟ ᱠᱚ ᱵᱮᱵᱚᱥᱛᱷᱟ, ᱢᱟᱱᱮ ᱪᱮᱫ ᱱᱚᱣᱟ ᱠᱚ ᱫᱚᱦᱚ ᱟᱠᱟᱫ ᱵᱮᱵᱚᱥᱛᱷᱟ, ᱡᱮ ᱟᱹᱛᱩ ᱦᱚᱲ ᱡᱩᱫᱤ ᱰᱟᱝᱨᱤ ᱠᱚ ᱜᱚᱴ ᱠᱚᱣᱟ, ᱚᱠᱟ ᱨᱮᱠᱚ ᱜᱚᱴ ᱠᱚᱣᱟ? ᱩᱱᱤ ᱢᱟ ᱰᱟᱦᱟᱨ ᱰᱟᱦᱟᱨ ᱛᱮ ᱞᱟᱜᱟᱭᱟ, ᱚᱠᱟᱨᱮ ᱜᱚᱴᱮᱭᱟ? ᱟᱹᱛᱤᱧᱮᱭᱟ ᱚᱠᱟᱨᱮ? ᱚᱸᱰᱮ ᱜᱚᱴ ᱨᱮᱱᱟᱜ ᱴᱟᱺᱰᱤ, ᱚᱱᱟ ᱜᱚᱴ ᱴᱟᱺᱰᱤ ᱟᱞᱟᱜᱽ ᱜᱮᱭᱟ᱾ ᱮᱱᱠᱷᱟᱱ ᱥᱮᱫᱟᱭ ᱦᱟᱯᱲᱟᱢ ᱱᱚᱣᱟ ᱠᱚᱠᱚ ᱵᱮᱱᱟᱣ ᱟᱠᱟᱫᱼᱟ ᱟᱨ ᱠᱚ ᱚᱱᱟ ᱠᱚ ᱥᱩᱨᱪᱷᱤᱛ ᱠᱚ ᱫᱚᱦᱚ ᱞᱟᱜᱼᱟ᱾ ᱥᱟᱨᱵᱷᱮ ᱥᱮᱴᱮᱞᱢᱮᱱᱴ ᱨᱮᱦᱚᱸ ᱢᱮᱱᱟᱜᱼᱟ, ᱟᱹᱞᱤᱧ ᱞᱤᱧ ᱧᱮᱞ ᱟᱠᱟᱫᱼᱟ ᱚᱱᱟ᱾ ᱮᱱᱠᱷᱟᱱ ᱱᱚᱜᱼᱚᱭ ᱡᱮ ᱟᱵᱚ ᱛᱮᱵᱚᱱ ᱪᱟᱵᱟᱭᱮᱫᱼᱟ, ᱮᱱᱠᱷᱟᱱ ᱟᱵᱚᱣᱟᱜ ᱫᱟᱭᱤᱛᱛᱚ, ᱡᱟᱦᱟᱸ ᱡᱮ ᱫᱟᱹᱭᱠᱟᱹ ᱵᱚᱱ ᱢᱮᱱᱮᱫᱼᱟ, ᱱᱚᱰᱮ ᱢᱟᱹᱡᱷᱤ ᱠᱚᱣᱟᱜ ᱟᱹᱰᱤ ᱢᱟᱨᱟᱝ ᱫᱟᱹᱭᱠᱟᱹ ᱠᱟᱱᱟ᱾ ᱱᱚᱜᱼᱚ ᱱᱚᱣᱟ ᱜᱟᱞᱢᱟᱨᱟᱣ ᱟᱨ ᱵᱟᱲᱟᱭ ᱜᱮ ᱟᱹᱰᱤ ᱞᱟᱹᱠᱛᱤ ᱠᱟᱱᱟ᱾ ᱮᱱᱠᱷᱟᱱ ᱱᱚᱜᱼᱚ ᱱᱚᱝᱠᱟ ᱟᱵᱚᱣᱟᱜ ᱫᱚ ᱢᱮᱱᱟᱜᱼᱟ᱾ ᱟᱫᱚ ᱡᱟᱦᱟᱸ ᱟᱨᱚ ᱵᱤᱱ ᱞᱟᱹᱭ ᱠᱮᱜᱼᱟ, ᱚᱱᱟ ᱫᱚ ᱮᱱᱠᱷᱟᱱ ᱞᱤᱧ ᱤᱭᱟᱹᱭᱮᱫᱼᱟ ᱱᱟᱦᱟᱜ, ᱱᱚᱰᱮ ᱞᱤᱧ ᱠᱮᱪᱮᱫᱮᱜᱼᱟ᱾ ᱚᱱᱟ ᱦᱟᱥᱟ ᱡᱩᱫᱤ ᱡᱟᱦᱟᱸ ᱠᱚᱨᱮ ᱢᱮᱱᱟᱜᱼᱟ, ᱚᱱᱟ ᱫᱚ ᱢᱟᱹᱡᱷᱤ ᱦᱚᱸ ᱵᱟᱭ ᱦᱟᱹᱴᱤᱧ ᱫᱟᱲᱮᱭᱟᱜᱼᱟ, ᱟᱹᱛᱩ ᱦᱚᱲ ᱜᱮ ᱵᱟᱠᱚ ᱦᱟᱹᱴᱤᱧ ᱫᱟᱲᱮᱭᱟᱜᱼᱟ᱾ ᱚᱱᱟ ᱟᱹᱛᱩ ᱦᱚᱲ ᱟᱱᱰᱟᱨ ᱨᱮ ᱢᱮᱱᱟᱜᱼᱟ᱾ ᱢᱟᱹᱡᱷᱤ ᱠᱚ ᱵᱷᱤᱱᱟᱹᱜ ᱨᱮᱦᱚᱸ ᱢᱟᱹᱡᱷᱤ ᱵᱟᱠᱚ ᱦᱟᱹᱴᱤᱧᱟ ᱚᱱᱟ ᱫᱚ᱾ ᱡᱟᱦᱟᱸᱭ ᱢᱟᱹᱡᱷᱤᱜᱼᱟ ᱱᱟᱦᱟᱜ ᱟᱠᱚ ᱵᱚᱭᱦᱟ ᱵᱷᱤᱛᱤᱨ ᱨᱮ, ᱩᱱᱤ ᱜᱮ ᱚᱱᱟ ᱦᱟᱥᱟ ᱫᱚ ᱥᱤ ᱨᱮᱱᱟᱜ ᱚᱫᱷᱤᱠᱟᱨ ᱠᱚ ᱮᱢᱟᱭᱟ᱾ ᱮᱱᱠᱷᱟᱱ ᱚᱱᱠᱟ ᱢᱮᱱᱟᱜᱼᱟ, ᱟᱹᱞᱤᱧ ᱞᱤᱧ ᱧᱮᱞ ᱟᱠᱟᱫᱼᱟ, ᱟᱞᱮ ᱠᱚᱨᱮ ᱦᱚᱸ ᱢᱮᱱᱟᱜᱼᱟ᱾ ᱮᱱᱠᱷᱟᱱ ᱱᱚᱣᱟ ᱫᱚ ᱱᱟᱦᱟᱜ ᱟᱹᱞᱤᱧ ᱞᱤᱧ ᱴᱷᱟᱹᱣᱠᱟᱹᱭᱮᱫᱼᱟ, ᱡᱮ ᱢᱟᱹᱡᱷᱤᱭᱟᱜ ᱡᱩᱫᱤ ᱦᱟᱥᱟ ᱢᱮᱱᱟᱜᱼᱟ ᱱᱤᱛ ᱦᱚᱸ, ᱚᱱᱟ ᱫᱚ ᱟᱹᱛᱩ ᱦᱚᱲ ᱫᱚ ᱟᱞᱚ ᱦᱟᱹᱴᱤᱧ ᱢᱟ, ᱚᱱᱟ ᱢᱟᱹᱱ ᱵᱟᱹᱫᱽ ᱫᱚ᱾ ᱡᱟᱦᱟᱸ ᱢᱟᱹᱱ ᱵᱟᱹᱫᱽ ᱧᱩᱛᱩᱢ ᱟᱠᱟᱱᱟ, ᱚᱱᱟ ᱫᱚ ᱦᱟᱹᱴᱤᱧ ᱫᱚ ᱵᱟᱝ ᱠᱟᱱᱟ᱾ ᱡᱟᱦᱟᱸᱭ ᱢᱟᱹᱡᱷᱤᱜᱼᱟ ᱩᱱᱤᱜᱮ ᱮᱢᱟᱭᱟ, ᱡᱟᱦᱟᱸᱭ ᱱᱟᱭᱠᱮᱜᱼᱟ ᱩᱱᱤᱜᱮ ᱚᱱᱟ ᱫᱚᱭ ᱧᱟᱢᱟ᱾ ᱟᱨ ᱯᱟᱨᱟᱱᱤᱠ ᱦᱚᱸ ᱡᱩᱫᱤ ᱟᱡ, ᱟᱠᱚ ᱵᱚᱭᱦᱟ ᱠᱚ ᱰᱷᱮᱨ ᱜᱮᱭᱟ, ᱦᱟᱹᱴᱤᱧᱚᱜ ᱠᱟᱱᱟ ᱠᱚ, ᱚᱠᱚᱭ ᱯᱟᱨᱟᱱᱤᱠ ᱨᱮ ᱛᱟᱦᱮᱱᱟ ᱩᱱᱤᱜᱮ ᱚᱱᱟ ᱨᱮᱱᱟᱜ ᱢᱟᱹᱱ ᱫᱚᱭ ᱧᱟᱢᱟ᱾ ᱚᱱᱠᱟ ᱟᱵᱚᱣᱟᱜ ᱥᱮᱫᱟᱭ ᱦᱟᱯᱲᱟᱢ ᱠᱚ ᱵᱮᱱᱟᱣ ᱟᱠᱟᱫᱟ᱾ ᱮᱱᱠᱷᱟᱱ ᱚᱱᱟ ᱛᱟᱭᱱᱚᱢ ᱱᱤᱛᱚᱜ ᱦᱟᱸᱜ ᱡᱟᱦᱟᱸ ᱟᱨᱚ ᱡᱟᱦᱟᱸ ᱠᱟᱛᱷᱟ ᱵᱤᱱ ᱞᱟᱹᱭ ᱠᱮᱜᱼᱟ, ᱯᱟᱨᱟᱵᱽ ᱯᱩᱱᱟᱹᱭ ᱭᱟ ᱵᱚᱸᱜᱟ ᱵᱩᱨᱩ, ᱱᱚᱰᱮ ᱟᱵᱚᱣᱟᱜ ᱵᱚᱸᱜᱟ ᱵᱩᱨᱩ ᱨᱮ ᱵᱚᱸᱜᱟ ᱵᱩᱨᱩ ᱵᱟᱝ ᱥᱮᱣᱟ ᱠᱟᱛᱮ ᱫᱤᱠᱩ ᱨᱤᱱ ᱵᱚᱸᱜᱟ ᱵᱩᱨᱩ ᱱᱚᱰᱮ ᱵᱚᱱ ᱥᱟᱢᱵᱟᱣᱮᱫ ᱠᱚᱣᱟ᱾ ᱟᱵᱚᱣᱟᱜ ᱥᱟᱶᱛᱟ ᱨᱮ, ᱟᱵᱚᱣᱟᱜ ᱫᱷᱚᱨᱚᱢ ᱡᱟᱭᱜᱟ ᱨᱮ᱾ ᱮᱱᱠᱷᱟᱱ ᱱᱚᱰᱮ ᱵᱚᱱ ᱪᱤᱠᱟᱹᱜ ᱠᱟᱱᱟ, ᱛᱟᱭᱱᱚᱢ ᱫᱚ ᱢᱤᱫ ᱫᱤᱱ ᱦᱤᱞᱳᱜ ᱟᱵᱚᱨᱮᱱ ᱜᱤᱫᱽᱨᱟᱹ ᱠᱚᱠᱚ ᱢᱮᱱᱟ, ᱥᱮᱫᱟᱭ ᱠᱷᱚᱱ ᱟᱞᱮ ᱢᱟᱞᱮ ᱧᱮᱞ ᱟᱠᱟᱫ, ᱟᱞᱮᱭᱟᱜ ᱵᱚᱸᱜᱟ ᱵᱩᱨᱩ ᱫᱚ ᱱᱚᱜᱼᱚᱭ ᱠᱟᱱ ᱜᱮᱭᱟ, ᱚᱱᱟ ᱦᱤᱱᱫᱩᱣᱟᱜ ᱠᱟᱱᱟ ᱪᱮ ᱚᱠᱚᱭᱟᱜ ᱠᱟᱱᱟ, ᱚᱱᱟ ᱠᱚᱠᱚ ᱟᱹᱜᱩ ᱟᱠᱟᱫᱼᱟ᱾ ᱮᱱᱠᱷᱟᱱ ᱩᱱᱤ ᱫᱚ ᱚᱱᱟᱜᱮ ᱛᱟᱭᱱᱚᱢ ᱫᱚ ᱨᱤᱦᱤᱴᱚᱜᱼᱟ᱾ ᱛᱟᱭᱱᱚᱢ ᱫᱚ ᱚᱱᱟᱜᱮ ᱨᱤᱦᱤᱴ ᱮᱱᱠᱷᱟᱱ ᱢᱤᱫ ᱫᱤᱱ ᱦᱤᱞᱳᱜ ᱚᱱᱟᱜᱮ ᱢᱮᱱᱟ, ᱵᱟᱝ, ᱟᱞᱮ ᱫᱚ ᱱᱚᱝᱠᱟ, ᱮᱱᱠᱷᱟᱱ ᱚᱸᱰᱮ ᱜᱮ ᱱᱟᱜ ᱥᱚᱢᱟᱡᱽ ᱫᱚ ᱛᱟᱵᱚᱱ ᱦᱟᱹᱴᱤᱧᱚᱜ ᱠᱟᱱᱟ᱾ ᱟᱨ ᱵᱚᱦᱩᱛ ᱥᱟ ᱱᱚᱣᱟ ᱧᱮᱞᱚᱜ ᱠᱟᱱᱟ, ᱢᱤᱫ ᱡᱟᱭᱜᱟ ᱨᱮᱫᱚ ᱵᱟᱝ ᱜᱮ, ᱡᱮᱛᱮ ᱟᱹᱞᱤᱧ ᱩᱲᱤᱥᱥᱟ, ᱵᱮᱝᱜᱟᱞ, ᱵᱤᱦᱟᱨ ᱪᱮ ᱰᱩᱢᱠᱟᱹ ᱠᱚᱨᱮ ᱦᱚᱸ ᱠᱚᱠᱷᱚᱱᱳ ᱠᱷᱚᱵᱚᱨ ᱦᱤᱡᱩᱜ ᱠᱟᱱᱟ, ᱵᱚᱦᱩᱛ ᱥᱟ ᱰᱩᱢᱠᱟᱹ ᱠᱚᱨᱮ ᱦᱚᱸ ᱠᱟᱞᱤ ᱢᱚᱱᱫᱤᱨ ᱠᱚ ᱵᱮᱱᱟᱣ ᱟᱠᱟᱫᱟ, ᱚᱱᱟ ᱨᱤᱯᱳᱨᱴ ᱞᱤᱧ ᱧᱟᱢ ᱟᱠᱟᱫᱟ᱾ ᱵᱚᱦᱩᱛ ᱥᱟ ᱵᱟᱝᱜᱟᱞ ᱨᱮᱦᱚᱸ ᱥᱚᱨᱚᱥᱚᱛᱤ ᱰᱷᱮᱨ ᱚᱱᱛᱮ ᱠᱚ ᱢᱟᱱᱟᱣᱮᱫᱼᱟ, ᱩᱲᱤᱥᱥᱟ ᱨᱮᱦᱚᱸ ᱠᱚ ᱢᱟᱱᱟᱣᱮᱫᱼᱟ, ᱡᱷᱟᱲᱠᱷᱚᱸᱰ ᱨᱮᱦᱚᱸ ᱟᱹᱰᱤ ᱡᱟᱭᱜᱟ ᱨᱮᱠᱚ ᱢᱟᱱᱟᱣᱟ᱾ ᱮᱱᱠᱷᱟᱱ ᱱᱚᱜᱼᱚᱭ ᱡᱮ ᱟᱵᱚᱣᱟᱜ ᱢᱟᱱᱮ ᱮᱠᱫᱚᱢ ᱢᱟᱱᱮ ᱤᱭᱟᱹᱜ ᱠᱟᱱᱟ, ᱢᱟᱱᱮ ᱟᱥᱛᱷᱟᱯᱚᱱᱟᱜ ᱠᱟᱱᱟ ᱟᱵᱚᱣᱟᱜ ᱥᱚᱢᱟᱡᱽ ᱨᱮ, ᱟᱵᱚᱣᱟᱜ ᱫᱷᱚᱨᱚᱢ ᱨᱮ, ᱮᱱᱠᱷᱟᱱ ᱢᱤᱫ ᱫᱤᱱ ᱦᱤᱞᱳᱜ ᱱᱚᱜᱼᱚ ᱱᱚᱰᱮ ᱦᱟᱸᱜ ᱟᱵᱚ ᱵᱚᱱ ᱩᱲᱡᱷᱟᱹᱜ ᱠᱟᱱᱟ, ᱟᱹᱰᱤ ᱥᱚᱠᱛᱚ ᱵᱚᱱ ᱩᱲᱡᱷᱟᱹᱜ ᱠᱟᱱᱟ, ᱠᱚᱢ ᱫᱚ ᱵᱟᱝ᱾ ᱮᱱᱠᱷᱟᱱ ᱱᱚᱜᱼᱚ ᱱᱚᱣᱟ ᱫᱚ ᱡᱮᱛᱮ ᱦᱚᱲᱟᱜ ᱫᱟᱭᱤᱛᱛᱚ ᱠᱟᱱᱟ, ᱢᱟᱱᱮ ᱫᱟᱹᱭᱠᱟᱹ ᱠᱟᱱᱟ, ᱢᱟᱹᱡᱷᱤᱭᱟᱜ ᱦᱚᱸ ᱟᱨ ᱟᱹᱛᱩ ᱦᱚᱲᱟᱜ ᱦᱚᱸ, ᱥᱚᱢᱟᱡᱽ ᱨᱤᱱ ᱦᱚᱲᱟᱜ᱾ ᱟᱵᱚ ᱴᱷᱤᱠᱟᱹᱭ ᱢᱟ, ᱟᱵᱚᱨᱮᱱ ᱜᱤᱫᱽᱨᱟᱹ ᱠᱚ ᱢᱤᱫ ᱫᱤᱱ ᱦᱤᱞᱳᱜ ᱠᱚ ᱟᱸᱫᱟᱜᱚᱜᱼᱟ, ᱢᱩᱥᱠᱤᱞᱚᱜᱼᱟ ᱠᱚ, ᱵᱟᱠᱚ ᱵᱟᱲᱟᱭ ᱫᱟᱲᱮᱭᱟᱜᱼᱟ᱾ ᱮᱱᱠᱷᱟᱱ ᱚᱱᱟᱛᱮ ᱱᱚᱣᱟ ᱠᱚᱫᱚ ᱟᱞᱚ ᱟᱹᱜᱩᱭ ᱢᱟ, ᱱᱚᱣᱟ ᱫᱚ ᱟᱵᱚᱣᱟᱜ ᱫᱚ ᱵᱟᱝ ᱠᱟᱱᱟ᱾ ᱡᱟᱦᱟᱸᱭ ᱡᱩᱫᱤ ᱤᱧ ᱢᱮᱱᱮᱫᱼᱟ ᱥᱚᱨᱵᱚᱡᱚᱱᱤᱠ ᱡᱟᱭᱜᱟ ᱨᱮ ᱥᱚᱨᱚᱥᱚᱛᱤ ᱥᱠᱩᱞ ᱪᱮ ᱮᱢᱟᱱ ᱨᱮᱠᱚ ᱢᱟᱱᱟᱣᱮᱫᱼᱟ, ᱚᱸᱰᱮ ᱫᱚ ᱥᱟᱢᱤᱞ ᱫᱟᱲᱮᱭᱟᱜᱼᱟ ᱩᱱᱠᱩ ᱥᱟᱞᱟᱜ᱾ ᱵᱟᱹᱠᱤ ᱚᱱᱟ ᱟᱵᱚᱣᱟᱜ ᱴᱚᱞᱟ ᱨᱮ, ᱢᱟᱦᱞᱟ ᱨᱮ, ᱟᱵᱚᱣᱟᱜ ᱥᱟᱶᱛᱟ ᱛᱟᱞᱟ ᱨᱮ, ᱫᱷᱚᱨᱚᱢ ᱨᱮ ᱚᱱᱟ ᱟᱹᱜᱩ ᱫᱚ ᱜᱚᱞᱚᱛ ᱠᱟᱱᱟ, ᱟᱹᱰᱤ ᱢᱟᱨᱟᱝ ᱜᱚᱞᱚᱛ ᱠᱟᱱᱟ᱾ ᱟᱫᱚ ᱱᱚᱣᱟ ᱠᱚ ᱩᱭᱦᱟᱹᱨ ᱢᱟ, ᱡᱟᱦᱟᱸ ᱡᱮ ᱟᱹᱞᱤᱧ ᱱᱚᱣᱟ ᱢᱟᱲᱟᱝ ᱦᱚᱸ ᱵᱚᱦᱩᱛ ᱵᱷᱤᱰᱤᱭᱳ ᱟᱹᱞᱤᱧᱟᱜ ᱠᱚ ᱠᱩᱞᱤ ᱠᱟᱛᱮ ᱠᱚ ᱵᱮᱱᱟᱣ ᱟᱠᱟᱫᱼᱟ, ᱡᱟᱦᱟᱸ ᱡᱮ ᱚᱠᱚᱭ ᱫᱚ ᱟᱵᱚᱨᱮᱱ ᱦᱚᱲ ᱵᱚᱦᱩᱛ ᱥᱟᱶ ᱞᱤᱧ ᱧᱮᱞᱮᱫ ᱠᱚᱣᱟ ᱱᱟᱹᱨᱤᱭᱟᱹᱞ ᱵᱚᱸᱜᱟ ᱠᱚ ᱪᱷᱩᱴᱟᱹᱣ ᱟᱠᱟᱱᱟ᱾ ᱵᱟᱹᱠᱤ ᱟᱵᱚᱣᱟᱜ ᱫᱚ ᱵᱟᱝ ᱠᱟᱱᱟ ᱱᱟᱹᱨᱤᱭᱟᱹᱞ ᱫᱚ, ᱡᱚ ᱞᱟᱹᱰᱩ ᱵᱚᱸᱜᱟ ᱫᱚ ᱵᱟᱹᱱᱩᱜᱼᱟ ᱚᱠᱟᱨᱮ᱾ ᱡᱮᱛᱮ ᱵᱮᱲᱮ ᱞᱤᱧ ᱠᱩᱞᱤ ᱠᱚᱣᱟ, ᱟᱯᱮᱭᱟᱜ ᱵᱟᱹᱫ ᱵᱟᱹᱭᱦᱟᱹᱲ ᱨᱮ ᱢᱮᱱᱟᱜᱼᱟ ᱱᱚᱣᱟ ᱠᱚ, ᱪᱮᱫ ᱵᱚᱸᱜᱟ ᱠᱚᱨᱮ ᱯᱮ ᱵᱚᱸᱜᱟᱭᱟ? ᱛᱟᱭᱚᱢ ᱠᱚ ᱢᱮᱱᱟ, ᱵᱟᱝ ᱜᱮ, ᱚᱸᱰᱮ ᱫᱚ ᱵᱟᱝ ᱜᱮ᱾ ᱮᱱᱠᱷᱟᱱ ᱱᱚᱰᱮ ᱫᱚ ᱪᱮᱫ ᱞᱮᱠᱟ ᱨᱮᱵᱚᱱ ᱵᱚᱸᱜᱟᱭᱮᱫ ᱫᱚ? ᱱᱚᱣᱟ ᱢᱟ ᱜᱚᱞᱚᱛ ᱠᱟᱱᱟ᱾ ᱮᱱᱠᱷᱟᱱ ᱚᱸᱰᱮ ᱡᱩᱫᱤ ᱵᱟᱹᱱᱩᱜ ᱟᱱᱟᱝ ᱱᱚᱣᱟ, ᱮᱱᱠᱷᱟᱱ ᱟᱵᱚ ᱪᱤᱠᱟᱹ ᱛᱮᱵᱚᱱ ᱟᱹᱜᱩᱭᱟ? ᱚᱱᱟ ᱯᱚᱨᱮ ᱡᱟᱦᱟᱸᱭ ᱢᱟᱱᱮ ᱤᱭᱟᱹᱨᱮ, ᱢᱚᱱᱫᱤᱨ ᱨᱮ ᱪᱟᱞᱟᱜ ᱠᱟᱱᱟᱭ, ᱩᱱᱤ ᱦᱚᱸᱭ ᱢᱮᱱᱮᱜᱼᱟ᱾ ᱟᱨ ᱡᱟᱦᱟᱸᱭ ᱢᱮᱱᱮᱜᱼᱟ, ᱢᱟᱱᱮ, ᱤᱧ ᱫᱚ ᱱᱚᱣᱟᱧ ᱵᱚᱸᱜᱟᱭᱟ ᱪᱮ ᱤᱧ ᱫᱚ ᱵᱟᱹᱧ ᱵᱚᱸᱜᱟᱭᱟ, ᱮᱱᱠᱷᱟᱱ ᱩᱱᱤ ᱦᱚᱸ ᱱᱟᱜ ᱟᱡ ᱫᱚ ᱥᱚᱨᱵᱚᱥᱨᱮᱥᱴᱷᱚᱭ ᱞᱮᱠᱷᱟᱜ ᱠᱟᱱᱟ᱾ ᱮᱱᱠᱷᱟᱱ ᱡᱟᱦᱟᱸᱭ ᱱᱟᱹᱨᱤᱭᱟᱹᱞ ᱮ ᱵᱚᱸᱜᱟᱭᱮᱜᱼᱟ, ᱩᱱᱤ ᱦᱚᱸᱭ ᱢᱮᱱᱟ, ᱟᱹᱰᱤ ᱵᱮᱥ ᱤᱧ ᱫᱩᱧ ᱠᱟᱹᱢᱤ ᱠᱟᱱᱟ᱾ ᱟᱨ ᱥᱚᱵ ᱵᱩᱡᱷᱚᱱᱫᱟᱨ ᱦᱚᱲ ᱠᱚᱜᱮ ᱱᱚᱰᱮ ᱱᱟᱜ ᱵᱚᱱ ᱚᱱᱠᱟ ᱥᱚᱢᱚᱡᱽᱫᱟᱨ ᱦᱚᱲ ᱟᱹᱞᱤᱧ ᱞᱤᱧ ᱧᱮᱞᱮᱜᱼᱟ, ᱱᱟᱹᱨᱤᱭᱟᱹᱞ ᱡᱟᱦᱟᱸᱭ ᱵᱚᱸᱜᱟᱭᱮᱜᱼᱟ, ᱯᱟᱲᱦᱟ ᱞᱮᱠᱷᱟ ᱦᱚᱲ ᱠᱚ ᱥᱟᱢᱤᱞ ᱢᱮᱱᱟᱜ ᱠᱚᱣᱟ ᱟᱹᱰᱤ ᱰᱷᱮᱨ᱾ ᱟᱨ ᱚᱱᱟᱛᱮ ᱱᱚᱰᱮ ᱨᱚᱲ ᱨᱮᱱᱟᱜ ᱦᱚᱸ ᱞᱟᱹᱠᱛᱤ ᱠᱟᱱᱟ᱾ ᱟᱨ ᱡᱩᱫᱤ ᱡᱟᱦᱟᱸᱭᱮ ᱢᱮᱱᱟ, ᱵᱟᱝᱟ, ᱱᱚᱣᱟ ᱫᱚ ᱥᱮ ᱜᱚᱞᱚᱛᱮᱢ ᱨᱚᱲᱮᱜᱼᱟ, ᱮᱱᱠᱷᱟᱱ ᱫᱚ ᱤᱧᱟᱹᱜ ᱯᱷᱳᱱ ᱱᱚᱢᱵᱚᱨᱤᱧ ᱮᱢᱟᱭ ᱠᱟᱱᱟ ᱟᱨ ᱜᱟᱞᱢᱟᱨᱟᱣ ᱢᱟ, ᱱᱚᱣᱟ ᱨᱮᱱᱟᱜ ᱤᱧ ᱠᱩᱞᱤᱭᱮᱭᱟ᱾ ᱠᱩᱞᱤᱭᱮᱭᱟᱹᱧ ᱱᱚᱣᱟ ᱨᱮᱱᱟᱜ, ᱥᱟᱹᱨᱤᱜᱮ ᱟᱯᱮᱭᱟᱜ ᱵᱟᱹᱫ ᱵᱟᱹᱭᱦᱟᱹᱲ ᱨᱮ ᱢᱮᱱᱟᱜᱼᱟ ᱡᱮ ᱟᱵᱚᱣᱟᱜ ᱚᱠᱟᱨᱮ ᱵᱚᱸᱜᱟ ᱵᱩᱨᱩ ᱨᱮ ᱱᱚᱣᱟ ᱢᱮᱱᱟᱜᱼᱟ? ᱡᱟᱦᱟᱸᱭ ᱱᱟᱹᱨᱤᱭᱟᱹᱞᱮ ᱵᱚᱸᱜᱟᱭᱟ, ᱤᱧ ᱫᱚ ᱟᱹᱰᱤ ᱵᱮᱥᱤᱧ ᱠᱟᱹᱢᱤ ᱠᱟᱱᱟ᱾ ᱚᱠᱚᱭ ᱫᱚᱭ ᱢᱮᱱᱮᱜᱼᱟ, ᱚᱠᱚᱭ ᱫᱚ ᱫᱟᱜ ᱮ ᱵᱚᱸᱜᱟᱭᱮᱜᱼᱟ, ᱩᱱᱤ ᱦᱚᱸᱭ ᱢᱮᱱᱮᱜᱼᱟ, ᱤᱧ ᱦᱚᱸ ᱟᱹᱰᱤ ᱵᱷᱟᱹᱜᱤᱧ ᱠᱟᱹᱢᱤ ᱠᱟᱱᱟ᱾ ᱢᱚᱱᱫᱤᱨ ᱨᱮ ᱚᱠᱚᱭ ᱪᱟᱞᱟᱜ ᱠᱟᱱᱟ, ᱩᱱᱤ ᱢᱮᱱᱮᱜᱼᱟ, ᱤᱧ ᱫᱚ ᱡᱚᱛᱚ ᱠᱷᱚᱱ ᱥᱨᱮᱥᱴ ᱥᱟᱱᱛᱟᱲ ᱤᱧ ᱠᱟᱹᱱᱟᱹᱧ᱾ ᱢᱟᱥᱮ ᱵᱩᱡᱷᱟᱹᱣ ᱢᱮ, ᱪᱮᱫ ᱞᱮᱠᱟ ᱮᱱᱠᱷᱟᱱ ᱱᱚᱣᱟ ᱫᱚ ᱛᱟᱵᱚᱱ ᱦᱩᱭᱩᱜ ᱠᱟᱱᱟ? ᱩᱱᱤ ᱢᱚᱱᱫᱤᱨ ᱨᱮ ᱪᱟᱞᱟᱜ ᱠᱟᱱᱟ, ᱟᱨ ᱚᱠᱚᱭ ᱜᱤᱨᱡᱟ ᱨᱮ ᱪᱟᱞᱟᱜ ᱠᱟᱱᱟ, ᱩᱱᱤ ᱦᱚᱸᱭ ᱢᱮᱱᱟ, ᱤᱧ ᱡᱚᱛᱚ ᱠᱷᱚᱱ ᱤᱧ ᱠᱟᱹᱱᱟᱹᱧ ᱥᱟᱱᱛᱟᱲ᱾ ᱢᱟᱥᱮ ᱥᱟᱱᱛᱟᱲ ᱪᱮᱫ ᱵᱚᱱ ᱪᱤᱠᱟᱭᱮᱫᱼᱟ ᱱᱚᱰᱮ? ᱥᱟᱱᱛᱟᱲ ᱜᱮ ᱱᱟᱜ ᱡᱟᱨᱟᱛᱟ᱾ ᱟᱫᱚ ᱱᱚᱜᱼᱚ ᱱᱚᱣᱟ ᱠᱚ ᱩᱭᱦᱟᱹᱨ ᱢᱟ ᱡᱮ ᱟᱵᱚᱣᱟᱜ ᱥᱚᱢᱟᱡᱽ ᱨᱮ ᱪᱮᱫ ᱵᱚᱱ ᱪᱤᱠᱟᱭᱮᱫᱼᱟ, ᱪᱮᱫ ᱵᱚᱱ ᱩᱫᱩᱜ ᱟᱠᱚ ᱠᱟᱱᱟ, ᱟᱨ ᱵᱷᱚᱵᱤᱥ ᱦᱚᱨ ᱪᱮᱫ ᱵᱚᱱ ᱵᱮᱱᱟᱣᱮᱫᱼᱟ᱾ ᱟᱫᱚ ᱱᱚᱜᱼᱚ ᱱᱚᱣᱟ ᱠᱚ ᱩᱭᱦᱟᱹᱨ ᱠᱟᱛᱮ ᱚᱱᱟᱛᱮ ᱢᱟᱹᱡᱷᱤ ᱠᱚ ᱛᱟᱞᱟᱨᱮ ᱱᱤᱛᱚᱝ ᱫᱚ ᱱᱟᱜ ᱜᱟᱞᱢᱟᱨᱟᱣ ᱦᱩᱭᱩᱜ ᱠᱟᱱᱟ, ᱢᱟᱹᱡᱷᱤ ᱠᱚᱣᱟᱜ ᱫᱟᱹᱭᱠᱟᱹ ᱦᱩᱭᱩᱜ ᱠᱟᱱᱟ᱾ ᱱᱤᱛᱚᱜ ᱱᱟᱜ ᱥᱮᱴᱮᱨᱚᱜ ᱠᱟᱱᱟ ᱱᱚᱜᱼᱚᱭ ᱛᱟᱵᱚᱱ ᱚᱠᱟ ᱜᱚᱢᱦᱟ, ᱜᱚᱢᱦᱟ ᱯᱟᱨᱟᱵᱽ ᱨᱮᱦᱚᱸ ᱱᱚᱝᱠᱟ ᱧᱮᱞ ᱟᱠᱟᱱᱟ, ᱢᱟᱱᱮ ᱫᱤᱠᱩ ᱥᱤᱥᱴᱟᱢ, ᱢᱟᱱᱮ ᱚᱸᱰᱮ ᱨᱚᱪᱪᱷᱟ ᱵᱚᱱᱫᱷᱚᱱ ᱡᱟᱦᱟᱸ ᱩᱱᱠᱩ ᱠᱚ ᱠᱟᱹᱢᱤᱭᱮᱫᱼᱟ, ᱚᱱᱠᱟ ᱮᱠᱫᱚᱢ ᱚᱱᱠᱟ ᱟᱵᱚ ᱵᱚᱱ ᱠᱟᱹᱢᱤ ᱠᱟᱱᱟ᱾ ᱮᱱᱠᱷᱟᱱ ᱱᱚᱣᱟ ᱢᱟ ᱦᱤᱱᱫᱩᱣᱟᱜ ᱠᱟᱱᱟ, ᱮᱱᱠᱷᱟᱱ ᱟᱫᱚ ᱦᱤᱱᱫᱩ ᱟᱵᱚᱱ ᱥᱮ ᱪᱮᱠᱟ? ᱦᱤᱱᱫᱩᱣᱟᱜ ᱵᱚᱱ ᱢᱟᱱᱟᱣᱟ ᱪᱮ ᱚᱠᱟ ᱞᱮᱠᱟ? ᱮᱱᱠᱷᱟᱱ ᱱᱚᱜᱼᱚᱭ ᱱᱟᱦᱟᱜ ᱨᱚᱪᱪᱷᱟ ᱵᱚᱱᱫᱷᱚᱱ ᱦᱤᱡᱩᱜ ᱠᱟᱱᱟ᱾ ᱮᱱᱠᱷᱟᱱ ᱢᱟᱹᱡᱷᱤᱭᱟᱜ ᱫᱟᱹᱭᱠᱟᱹ ᱱᱚᱰᱮ ᱞᱤᱧ ᱞᱟᱹᱭ ᱟᱵᱚᱱ ᱠᱟᱱᱟ᱾ ᱢᱟᱹᱡᱷᱤᱭᱟᱜ ᱫᱟᱹᱭᱠᱟᱹ ᱪᱮᱫ ᱠᱟᱱᱟ ᱟᱨ ᱜᱟᱨᱡᱮᱱᱟᱜ, ᱚᱲᱟᱜ ᱦᱚᱲ, ᱟᱛᱳ ᱨᱤᱱ ᱦᱚᱲᱟᱜ ᱫᱟᱹᱭᱠᱟᱹ ᱪᱮᱫ ᱠᱟᱱᱟ? ᱪᱮᱫ ᱦᱤᱱᱫᱩ ᱥᱮᱫ ᱵᱚᱱ ᱪᱟᱞᱟᱜᱼᱟ? ᱟᱨ ᱚᱱᱟ ᱯᱚᱨᱮ ᱯᱷᱤᱨ ᱱᱟᱦᱟᱜ ᱵᱤᱥᱥᱚᱠᱚᱨᱢᱟ ᱦᱤᱡᱩᱜ ᱠᱟᱱᱟ, ᱚᱸᱰᱮ ᱦᱚᱸ ᱱᱟᱦᱟᱜ ᱟᱵᱚ ᱦᱚᱲ ᱵᱚᱦᱩᱛ ᱱᱚᱣᱟ ᱨᱮ ᱤᱱᱴᱟᱨᱮᱥᱴ ᱠᱚ ᱦᱟᱛᱟᱣᱮᱫᱼᱟ᱾ ᱚᱱᱟ ᱯᱚᱨᱮ ᱫᱩᱨᱜᱟᱹ ᱯᱩᱡᱟᱹ, ᱟᱵᱚᱣᱟᱜ ᱡᱟᱦᱟᱸ ᱫᱟᱸᱥᱟᱭ ᱠᱟᱱᱟ, ᱮᱱᱠᱷᱟᱱ ᱚᱸᱰᱮ ᱫᱚ ᱩᱱᱠᱩ ᱫᱤᱠᱩ ᱠᱚ ᱟᱹᱜᱩ ᱟᱠᱟᱫ ᱫᱩᱨᱜᱟᱹ ᱯᱩᱡᱟᱹ, ᱟᱠᱚ ᱱᱟᱦᱟᱜ ᱚᱱᱟ ᱠᱚ ᱧᱩᱛᱩᱢ ᱟᱠᱟᱫᱼᱟ᱾ ᱟᱵᱚᱣᱟᱜ ᱫᱚ ᱫᱟᱸᱥᱟᱭ ᱠᱟᱱᱟ᱾ ᱟᱵᱚ ᱡᱟᱦᱟᱸ ᱨᱮᱵᱚᱱ ᱯᱟᱨᱟᱵᱚᱜ ᱠᱟᱱᱟ, ᱚᱸᱰᱮ ᱜᱮ ᱮᱴᱠᱮᱴᱚᱬᱮ ᱞᱟᱹᱜᱤᱫ ᱱᱚᱣᱟ ᱠᱚ ᱟᱹᱜᱩ ᱟᱠᱟᱫᱼᱟ, ᱟᱨ ᱮᱴᱠᱮᱴᱚᱬᱮ ᱴᱷᱤᱠ ᱟᱠᱟᱱᱟ ᱵᱚᱱ ᱱᱤᱛᱚᱝ ᱫᱚ ᱟᱹᱰᱤ ᱰᱷᱮᱨ᱾ ᱮᱱᱠᱷᱟᱱ ᱚᱱᱮ ᱡᱮ ᱱᱚᱣᱟ ᱠᱚᱠᱚ ᱟᱹᱜᱩ ᱟᱠᱟᱫᱼᱟ, ᱯᱷᱤᱨ ᱥᱚᱨᱦᱟᱭ ᱨᱮᱢᱟ ᱟᱠᱚ ᱠᱚ ᱟᱹᱜᱩ ᱟᱠᱟᱫᱼᱟ ᱠᱟᱹᱞᱤ ᱯᱩᱡᱟᱹ᱾ ᱟᱨ ᱟᱵᱚ ᱫᱚᱵᱚᱱ ᱵᱟᱲᱟᱭᱟ ᱟᱵᱚᱣᱟᱜ ᱫᱚ ᱥᱚᱨᱦᱟᱭ ᱠᱟᱱᱟ, ᱥᱮᱫᱟᱭ ᱠᱷᱚᱱ ᱱᱩᱠᱩ ᱫᱤᱠᱩ ᱟᱹᱣᱨᱤ ᱦᱤᱡᱩᱜ ᱠᱷᱚᱱ ᱠᱚ ᱢᱟᱱᱟᱣᱮᱫᱼᱟ ᱱᱚᱣᱟ ᱫᱚ᱾ ᱡᱟᱦᱟᱸᱭ ᱤᱛᱤᱦᱟᱥᱮ ᱵᱟᱲᱟᱭᱟ, ᱟᱵᱚᱣᱟᱜ ᱱᱟᱜᱟᱢᱮ ᱵᱟᱲᱟᱭᱟ, ᱩᱱᱤ ᱢᱮᱱ ᱫᱟᱲᱮᱭᱟᱜᱼᱟᱭ ᱡᱮ ᱪᱮᱫ ᱞᱟᱹᱜᱤᱫ ᱟᱵᱚ ᱫᱚᱵᱚᱱ ᱥᱚᱨᱦᱟᱭᱚᱜᱼᱟ᱾ ᱟᱠᱚ ᱫᱚ ᱥᱚᱨᱦᱟᱭ ᱫᱚ ᱵᱟᱝᱜᱮ, ᱟᱠᱚ ᱫᱚ ᱦᱚᱲ ᱜᱮᱠᱚ ᱥᱚᱨᱦᱟᱭ ᱤᱭᱟᱹᱜ ᱠᱟᱱᱟ, ᱥᱚᱨᱦᱟᱭᱚᱜ ᱠᱟᱱᱟ ᱠᱚ, ᱯᱟᱨᱟᱵᱽ ᱠᱚ ᱢᱟᱱᱟᱣᱮᱫᱼᱟ᱾ ᱟᱵᱚ ᱫᱚ ᱦᱚᱲ ᱫᱚ ᱵᱟᱝᱜᱮ, ᱰᱟᱝᱨᱤ ᱠᱟᱰᱟ ᱯᱟᱨᱟᱵᱽ ᱠᱟᱱᱟ᱾ ᱯᱮ ᱢᱟᱦᱟ ᱵᱚᱱ ᱢᱟᱱᱟᱣ ᱠᱚᱣᱟ, ᱯᱮ ᱢᱟᱦᱟ ᱵᱚᱱ ᱡᱚᱛᱚᱱ ᱠᱚᱣᱟ, ᱚᱱᱟ ᱯᱚᱨᱮ ᱵᱟᱨᱥᱤᱧ ᱫᱚ ᱦᱚᱲ ᱱᱟᱦᱟᱜ ᱥᱟᱶᱛᱮ ᱵᱚᱱ ᱨᱟᱹᱥᱠᱟᱹᱭᱮᱭᱟ᱾ ᱵᱟᱹᱠᱤ ᱱᱚᱰᱮ ᱫᱚ ᱯᱮ ᱢᱟᱦᱟ ᱜᱮ ᱢᱮᱱᱟᱜ ᱛᱟᱵᱚᱱᱟ᱾ ᱱᱚᱣᱟ ᱫᱚ ᱰᱟᱝᱨᱤ ᱠᱟᱰᱟᱣᱟᱜ ᱠᱟᱱᱟ, ᱱᱚᱣᱟ ᱫᱚ ᱢᱟᱹᱱᱢᱤᱭᱟᱜ ᱯᱟᱨᱟᱵᱽ ᱫᱚ ᱵᱟᱝ ᱠᱟᱱᱟ᱾ ᱮᱱᱠᱷᱟᱱ ᱚᱱᱟ ᱯᱚᱨᱮ ᱡᱟᱦᱟᱸ ᱱᱟᱦᱟᱜ ᱱᱚᱣᱟ ᱤᱭᱟᱹ ᱨᱮ ᱢᱟᱜᱽ ᱵᱚᱸᱜᱟ, ᱢᱟᱜᱽ ᱵᱚᱸᱜᱟ ᱨᱮ ᱥᱚᱨᱚᱥᱚᱛᱤ ᱠᱚ ᱟᱹᱜᱩ ᱠᱟᱭᱟ᱾ ᱮᱱᱠᱷᱟᱱ ᱥᱚᱨᱚᱥᱚᱛᱤ ᱢᱟᱜᱽ ᱵᱚᱸᱜᱟ ᱨᱮ ᱡᱟᱦᱟᱸ ᱛᱤᱱᱟᱹᱜ ᱟᱵᱚᱣᱟᱜ ᱛᱟᱢ ᱡᱷᱟᱢ ᱠᱮ ᱥᱟᱛ ᱢᱟᱱᱟᱣ ᱨᱮᱱᱟᱜ, ᱚᱱᱟ ᱡᱟᱭᱜᱟ ᱨᱮ ᱥᱚᱨᱚᱥᱚᱛᱤ ᱜᱮ ᱡᱟᱹᱥᱛᱤ ᱢᱟᱱᱮ ᱢᱟᱱᱟᱣ ᱠᱚ ᱪᱷᱩᱴᱟᱹᱣ ᱟᱠᱟᱱᱟ᱾ ᱟᱵᱚᱨᱮᱱ ᱦᱚᱲ ᱜᱤᱫᱟᱹᱨ ᱯᱤᱫᱟᱹᱨ ᱡᱮᱛᱮ ᱦᱟᱲᱟᱢ ᱵᱩᱲᱦᱤ ᱦᱚᱸ ᱛᱟᱨᱟ ᱠᱚᱨᱮ ᱫᱚ ᱠᱷᱩᱵ ᱢᱟᱱᱮ ᱱᱚᱣᱟ ᱢᱟᱱᱟᱣ ᱠᱚ ᱪᱷᱩᱴᱟᱹᱣ ᱟᱠᱟᱱᱟ᱾ ᱮᱱᱠᱷᱟᱱ ᱱᱚᱰᱮ ᱧᱮᱞᱚᱜ ᱠᱟᱱᱟ ᱦᱤᱱᱫᱩ ᱠᱚᱨᱚᱱ ᱨᱮ ᱥᱤᱫᱷᱟᱹ ᱵᱚᱱ ᱪᱟᱞᱟᱜ ᱠᱟᱱᱟ᱾ ᱟᱨ ᱡᱟᱦᱟᱸ ᱨᱮ ᱵᱟᱦᱟᱜ ᱟᱵᱚᱱ, ᱟᱵᱚᱨᱮᱱ ᱥᱮᱫᱟᱭ ᱦᱟᱯᱲᱟᱢ ᱫᱤᱥᱚᱢ ᱵᱟᱦᱟ ᱡᱟᱦᱟᱸ ᱠᱚ ᱜᱷᱳᱥᱱᱟ ᱟᱠᱟᱫ ᱥᱮᱫᱟᱭ ᱠᱩᱱᱟᱹᱢᱤ ᱨᱮ, ᱠᱩᱱᱟᱹᱢᱤ ᱫᱚ ᱟᱵᱚᱣᱟᱜ ᱫᱚ ᱫᱤᱥᱚᱢ ᱵᱟᱦᱟ ᱠᱟᱱᱟ, ᱞᱟᱥᱴ᱾ ᱮᱱᱠᱷᱟᱱ ᱩᱱ ᱡᱚᱦᱚᱜ ᱚᱱᱟ ᱡᱟᱭᱜᱟ ᱨᱮᱠᱚ ᱟᱹᱜᱩ ᱟᱠᱟᱫ ᱱᱩᱠᱩ ᱫᱚ ᱦᱳᱞᱤ᱾ ᱮᱱᱠᱷᱟᱱ ᱢᱟᱥᱮ ᱟᱵᱚᱣᱟᱜ ᱡᱟᱭᱜᱟ ᱨᱮᱜᱮ ᱪᱮᱫ ᱞᱟᱹᱜᱤᱫ ᱠᱚ ᱟᱹᱜᱩ ᱟᱠᱟᱫᱼᱟ? ᱩᱱᱟᱹᱜ ᱟᱹᱫᱤᱵᱟᱹᱥᱤ ᱢᱮᱱᱟᱜ ᱠᱚᱣᱟ, ᱱᱚᱣᱟ ᱦᱚᱧ ᱞᱟᱹᱭᱟ, ᱟᱹᱫᱤᱵᱟᱹᱥᱤ ᱟᱹᱰᱤᱜᱟᱱ ᱢᱮᱱᱟᱜ ᱵᱚᱱᱟ, ᱵᱤᱵᱷᱤᱱᱱᱚ, ᱩᱱᱠᱩᱣᱟᱜ ᱯᱟᱨᱟᱵᱽ ᱨᱮᱫᱚ ᱵᱟᱠᱚ ᱟᱹᱜᱩ ᱟᱠᱟᱫᱼᱟ᱾ ᱟᱵᱚ ᱥᱟᱱᱛᱟᱲᱟᱜ ᱯᱟᱨᱟᱵᱽ ᱨᱮᱜᱮ ᱪᱮᱫ ᱞᱟᱹᱜᱤᱫ ᱱᱚᱝᱠᱟ ᱠᱚ ᱟᱹᱜᱩ ᱟᱠᱟᱫᱼᱟ? ᱪᱮᱫ ᱟᱠᱚ ᱧᱮᱞᱛᱮ ᱟᱵᱚ ᱫᱚᱵᱚᱱ ᱯᱟᱨᱟᱵᱚᱜ ᱠᱟᱱᱟ? ᱥᱚᱣᱟᱞ ᱜᱮ ᱵᱟᱝ ᱠᱟᱱᱟ, ᱟᱠᱚ ᱧᱮᱞ ᱛᱮᱫᱚ ᱵᱟᱵᱚᱱ ᱯᱟᱨᱟᱵᱚᱜ ᱠᱟᱱᱟ ᱟᱵᱚ ᱫᱚ᱾ ᱢᱟᱱᱮ ᱟᱵᱚᱣᱟᱜ ᱨᱮ ᱩᱱᱠᱩ ᱠᱚ ᱯᱟᱨᱟᱵᱚᱜ ᱠᱟᱱᱟ, ᱱᱚᱣᱟ ᱦᱚᱧ ᱞᱟᱹᱭᱟ, ᱟᱠᱚ ᱠᱚ ᱵᱟᱲᱟᱭᱟ ᱵᱮᱥ ᱞᱮᱠᱟ, ᱟᱵᱚ ᱦᱚᱲ ᱤᱛᱤᱦᱟᱥ ᱵᱟᱭ ᱵᱟᱲᱟᱭᱟ, ᱱᱟᱜᱟᱢ ᱵᱟᱭ ᱵᱟᱲᱟᱭᱟ, ᱩᱱᱠᱩ ᱠᱚ ᱵᱟᱲᱟᱭᱟ ᱟᱵᱚᱣᱟᱜ ᱡᱟᱹᱥᱛᱤ᱾ ᱩᱱᱠᱩ ᱦᱚᱸᱠᱚ ᱢᱮᱱᱟ, ᱟᱞᱮ ᱫᱚ ᱱᱩᱠᱩ ᱨᱤᱱ ᱵᱚᱝᱥᱚ ᱠᱟᱱ ᱜᱮᱭᱟ, ᱚᱱᱟᱛᱮ ᱟᱵᱚ ᱡᱟᱦᱟᱸ ᱞᱮᱠᱟ ᱵᱚᱱ ᱢᱟᱱᱟᱣᱟ, ᱚᱱᱠᱟ ᱟᱠᱚ ᱠᱚ ᱢᱟᱱᱟᱣᱟ᱾ ᱵᱟᱹᱠᱤ ᱟᱞᱟᱜᱽ ᱞᱮᱠᱟᱛᱮ ᱛᱟᱭᱱᱚᱢ ᱫᱚᱠᱚ ᱚᱱᱟ ᱠᱚ ᱟᱵᱚ ᱠᱚ ᱵᱷᱟᱴᱠᱟᱣᱮᱫ ᱵᱚᱱ ᱞᱮᱠᱟᱛᱮ ᱩᱱᱠᱩ ᱫᱚ ᱦᱟᱸᱜ ᱠᱚ ᱠᱟᱹᱢᱤ ᱠᱟᱱᱟ ᱱᱚᱣᱟ ᱫᱚ᱾ ᱮᱱᱠᱷᱟᱱ ᱟᱵᱚᱨᱮᱱ ᱦᱚᱲ ᱠᱚ ᱵᱷᱟᱴᱠᱟᱜ ᱠᱟᱱᱟ ᱟᱨ ᱟᱵᱚᱣᱟᱜ ᱡᱟᱹᱛᱤ, ᱫᱷᱚᱨᱚᱢ, ᱥᱟᱶᱛᱟ ᱪᱟᱵᱟ ᱨᱮᱱᱟᱜ ᱱᱤᱛ ᱫᱚᱠᱚ ᱪᱷᱩᱴᱟᱹᱣ ᱟᱠᱟᱱᱟ᱾ ᱟᱫᱚ ᱱᱚᱣᱟ ᱠᱟᱱᱟ, ᱟᱫᱚ ᱱᱚᱣᱟ ᱡᱩᱫᱤ ᱵᱟᱵᱚᱱ ᱩᱭᱦᱟᱹᱨ ᱧᱟᱢᱟ, ᱢᱤᱫ ᱫᱤᱱ ᱫᱚ ᱛᱟᱭᱱᱚᱢ ᱫᱚ ᱪᱟᱵᱟᱜᱼᱟ᱾ ᱚᱱᱟ ᱱᱤᱛᱚᱜ ᱟᱯᱮ ᱥᱟᱢᱱᱮ ᱨᱮᱯᱮ ᱧᱮᱞᱮᱜᱼᱟ, ᱟᱨ ᱤᱧ ᱦᱚᱧ ᱞᱟᱹᱞᱟᱹᱭ ᱠᱟᱱᱟ, ᱥᱟᱢᱱᱮ ᱨᱮ ᱡᱟᱦᱟᱸ ᱵᱚᱱ ᱧᱮᱞ ᱟᱠᱟᱫᱼᱟ, ᱠᱩᱬᱵᱤ ᱢᱟᱦᱟᱛᱚ ᱠᱚ ᱪᱤᱠᱟ ᱟᱠᱟᱱᱟ, ᱛᱟᱞᱟ ᱨᱮᱠᱚ ᱯᱟᱲᱟᱣ ᱟᱠᱟᱱᱟ ᱩᱱᱠᱩ ᱫᱚ᱾ ᱦᱟᱱᱛᱮ ᱦᱚᱸ ᱵᱟᱝ, ᱱᱟᱛᱮ ᱦᱚᱸ ᱵᱟᱝ᱾ ᱢᱟᱲᱟᱝ ᱢᱟᱠᱚ ᱢᱮᱱᱮᱫᱼᱟ, ᱯᱷᱟᱨᱣᱟᱨᱰ, ᱟᱞᱮ ᱫᱚ ᱯᱷᱟᱨᱣᱟᱨᱰ ᱠᱟᱱᱟᱞᱮ, ᱟᱞᱮ ᱫᱚ ᱱᱤᱪᱤᱭᱟ ᱡᱟᱹᱛᱤ ᱨᱮᱫᱚ ᱵᱟᱞᱮ ᱛᱟᱦᱮᱱᱟ᱾ ᱮᱱᱠᱷᱟᱱ ᱡᱮᱛᱮ ᱵᱮᱲᱮ ᱱᱤᱛᱚᱜ ᱩᱭᱦᱟᱹᱨ ᱧᱟᱢᱮᱜᱼᱟ, ᱵᱩᱡᱷᱟᱹᱣ ᱧᱟᱢᱮᱜᱼᱟ ᱠᱚ, ᱟᱨᱮ ᱜᱚᱞᱚᱛ ᱦᱚᱨ ᱛᱮᱵᱚᱱ ᱪᱟᱞᱟᱣᱮᱫᱼᱟ᱾ ᱪᱮᱫ ᱞᱟᱹᱜᱤᱫ ᱩᱱᱤ ᱫᱚ ᱟᱵᱚᱣᱟᱜ ᱨᱮ ᱦᱤᱡᱩᱜ ᱥᱟᱱᱟᱭᱮ ᱠᱟᱱᱟ, ᱟᱵᱚ ᱞᱮᱠᱟ ᱢᱟᱱᱟᱣ ᱥᱟᱱᱟᱭᱮ ᱠᱟᱱᱟ? ᱩᱱᱤ ᱴᱷᱤᱠᱟᱹ ᱠᱮᱜᱼᱟᱭ, ᱜᱚᱞᱚᱛ ᱦᱚᱨ ᱨᱮᱵᱚᱱ ᱦᱮᱡ ᱮᱱᱟ, ᱜᱚᱞᱚᱛ ᱫᱤᱥᱟᱹ ᱵᱚᱱ ᱮᱢᱟᱫ ᱠᱚᱣᱟ ᱥᱚᱢᱟᱡᱽ, ᱟᱨ ᱩᱱᱠᱩ ᱫᱚᱠᱚ ᱪᱟᱵᱟ ᱴᱷᱤᱠ ᱟᱠᱟᱫ ᱡᱮᱛᱮᱭᱟ᱾ ᱚᱱᱟᱨᱮ ᱡᱮᱛᱮ ᱵᱮᱲᱮ ᱟᱠᱚ 2000 ᱯᱚᱨᱮ ᱡᱷᱟᱲᱠᱷᱚᱸᱰ ᱨᱟᱡᱽ ᱟᱞᱟᱜᱽ ᱮᱱᱟ, ᱚᱱᱟ ᱯᱚᱨᱮ ᱡᱷᱟᱲᱠᱷᱚᱸᱰ ᱨᱮᱱ ᱠᱩᱲᱢᱤ ᱜᱮᱠᱚ ᱮᱢ ᱞᱟᱜᱼᱟ ᱥᱚᱨᱠᱟᱨ ᱴᱷᱮᱱ ᱡᱮ ᱟᱞᱮ ᱫᱚ ᱮᱥᱴᱤ ᱨᱮ ᱥᱟᱢᱤᱞ ᱞᱮᱯᱮ, ᱯᱨᱚᱢᱟᱱ ᱱᱟᱧ ᱞᱟᱹᱭ ᱟᱯᱮ ᱠᱟᱱᱟ, ᱮᱥᱴᱤ ᱨᱮ ᱥᱟᱢᱤᱞ ᱞᱮᱯᱮ᱾ ᱮᱱᱠᱷᱟᱱ ᱚᱱᱟ ᱛᱟᱭᱱᱚᱢ ᱫᱚ ᱩᱱᱤ ᱥᱮᱱᱴᱨᱟᱞ ᱜᱚᱨᱢᱮᱱᱴ ᱛᱟᱭᱚᱢ ᱡᱷᱟᱲᱠᱷᱚᱸᱰ ᱥᱚᱨᱠᱟᱨᱮ ᱛᱚᱞᱚᱵ ᱠᱮᱫᱮᱭᱟ, ᱥᱟᱹᱨᱤᱜᱮ ᱱᱩᱠᱩ ᱫᱚᱠᱚ ᱟᱹᱫᱤᱵᱟᱹᱥᱤ ᱠᱟᱱᱟ, ᱡᱷᱟᱲᱠᱷᱚᱸᱰ ᱨᱮᱱ ᱜᱮ ᱡᱟᱦᱟᱸ ᱠᱚ ᱮᱢ ᱟᱠᱟᱫ, ᱮᱴᱟᱜ ᱨᱮᱱ ᱫᱚ ᱵᱟᱠᱚ ᱮᱢ ᱟᱠᱟᱫ᱾ ᱡᱷᱟᱲᱠᱷᱚᱸᱰ ᱨᱤᱱ ᱱᱚᱰᱮ ᱟᱢ ᱯᱨᱩᱯᱷ ᱮᱢ ᱢᱮ ᱡᱮ ᱱᱩᱠᱩ ᱠᱚ ᱟᱹᱫᱤᱵᱟᱹᱥᱤ ᱠᱟᱱᱟ᱾ ᱮᱱᱠᱷᱟᱱ ᱱᱚᱰᱮ ᱞᱤᱧ ᱞᱟᱹᱭ ᱟᱯᱮ ᱠᱟᱱᱟ TRI ᱟᱜ ᱨᱤᱯᱳᱨᱴ᱾ ᱮᱱᱠᱷᱟᱱ ᱩᱱᱤ ᱫᱚ ᱟᱵᱚ ᱠᱷᱚᱱ ᱦᱚᱸ ᱡᱟᱹᱥᱛᱤ ᱵᱟᱲᱟᱭᱟ᱾ ᱚᱸᱰᱮ ᱤᱱᱠᱟᱹᱱ ᱦᱚᱲ ᱫᱚ ᱵᱟᱠᱚ ᱫᱩᱲᱩᱵ ᱟᱠᱟᱱᱟ ᱚᱸᱰᱮ ᱫᱚ᱾ ᱥᱮᱬᱟ ᱥᱮᱬᱟ ᱵᱤᱫᱽᱣᱟᱱ ᱢᱮᱱᱟᱜ ᱠᱚᱣᱟ ᱚᱸᱰᱮ᱾ ᱟᱢ ᱡᱟᱦᱟᱸ ᱛᱤᱱᱟᱹᱜ ᱵᱟᱢ ᱵᱟᱲᱟᱭᱟ, ᱚᱱᱟ ᱠᱷᱚᱱ ᱡᱟᱹᱥᱛᱤ ᱟᱡ ᱮ ᱵᱟᱲᱟᱭᱟ᱾ ᱚᱸᱰᱮ ᱚᱞ ᱟᱠᱟᱱᱟ, ᱨᱮᱠᱚᱨᱰ ᱢᱮᱱᱟᱜᱼᱟ᱾ ᱮᱱᱠᱷᱟᱱ ᱩᱱᱤ ᱫᱚ ᱨᱮᱠᱚᱨᱰ ᱧᱮᱞ ᱠᱟᱛᱮ ᱜᱮ ᱦᱟᱸᱜ ᱩᱱᱤ ᱫᱚ ᱨᱤᱯᱳᱨᱴ ᱮ ᱮᱢᱟ᱾ ᱮᱱᱠᱷᱟᱱ ᱚᱱᱟ ᱨᱮᱠᱚᱨᱰ ᱨᱮ ᱚᱞ ᱟᱠᱟᱱᱟ, ᱚᱱᱟ ᱧᱮᱞ ᱠᱟᱛᱮ ᱩᱱᱤ ᱚᱸᱰᱮ ᱢᱮᱱ ᱠᱮᱜᱼᱟᱭ, ᱱᱩᱠᱩᱣᱟᱜ ᱫᱚ ᱟᱹᱫᱤᱵᱟᱹᱥᱤᱭᱟᱜ ᱥᱟᱞᱟᱜ ᱫᱚ ᱪᱮᱫ ᱦᱚᱸ ᱵᱟᱭ ᱢᱮᱥᱟᱜ ᱠᱟᱱᱟ᱾ ᱟᱹᱫᱤᱵᱟᱹᱥᱤᱭᱟᱜ ᱯᱚᱨᱚᱢᱯᱚᱨᱟ, ᱟᱹᱫᱤᱵᱟᱹᱥᱤᱭᱟᱜ ᱠᱟᱥᱴᱚᱢ ᱥᱤᱥᱴᱮᱢ, ᱟᱹᱫᱤᱵᱟᱹᱥᱤᱭᱟᱜ ᱵᱚᱸᱜᱟ ᱵᱩᱨᱩ, ᱱᱩᱠᱩᱣᱟᱜ ᱫᱚ ᱟᱹᱫᱤᱵᱟᱹᱥᱤ ᱥᱟᱞᱟᱜ ᱵᱟᱭ ᱢᱮᱥᱟᱜ ᱠᱟᱱᱟ, ᱚᱱᱟᱛᱮ ᱱᱩᱠᱩ ᱫᱚ ᱟᱹᱫᱤᱵᱟᱹᱥᱤ ᱫᱚᱠᱚ ᱵᱟᱝ ᱠᱟᱱᱟ᱾ ᱮᱱᱠᱷᱟᱱ ᱚᱱᱮ ᱛᱟᱭᱱᱚᱢ ᱫᱚ ᱚᱱᱟ ᱞᱟᱹᱜᱤᱫ ᱛᱮ ᱦᱟᱸᱰᱮ ᱨᱮᱞ ᱨᱚᱠᱚ, ᱨᱳᱰ ᱨᱚᱠᱚ, ᱚᱱᱟ ᱠᱚ ᱪᱷᱩᱴᱟᱹᱣ ᱟᱠᱟᱱᱟ᱾ ᱟᱫᱚ ᱟᱵᱚᱨᱮᱱ ᱦᱚᱲ ᱦᱚᱸ ᱱᱤᱛ ᱡᱩᱫᱤ ᱵᱚᱱ ᱟᱫ ᱦᱚᱪᱚ ᱠᱚᱣᱟ, ᱵᱷᱚᱵᱤᱥ ᱜᱤᱫᱽᱨᱟᱹ ᱟᱫ ᱟᱠᱚ, ᱤᱱᱟᱹ ᱦᱤᱞᱳᱜ ᱫᱚ ᱚᱱᱠᱟ ᱠᱚ ᱯᱟᱲᱟᱜᱼᱟ ᱦᱟᱸᱜ ᱛᱟᱞᱟ ᱴᱟᱺᱰᱤ᱾ ᱱᱚᱜᱼᱚᱭ ᱛᱚ ᱯᱨᱚᱢᱟᱱ ᱵᱚᱱ ᱧᱮᱞᱮᱫᱼᱟ, ᱟᱨ ᱪᱮᱫ ᱯᱨᱚᱢᱟᱱ ᱞᱤᱧ ᱫᱮᱠᱷᱟᱣᱟ? ᱱᱚᱜᱼᱚᱭ ᱠᱩᱬᱵᱤ ᱠᱚᱣᱟᱜ ᱠᱚ ᱦᱩᱭ ᱫᱟᱲᱮᱭᱟᱜᱼᱟ, ᱠᱩᱬᱵᱤ ᱦᱚᱸ ᱟᱵᱚ ᱞᱮᱠᱟᱜᱮ ᱯᱟᱹᱦᱤᱞ ᱫᱚᱠᱚ ᱵᱚᱸᱜᱟ ᱵᱩᱨᱩᱭᱟ᱾ ᱪᱤᱠᱟᱛᱮ ᱚᱱᱟ ᱡᱟᱦᱮᱨ ᱛᱟᱠᱚ ᱢᱮᱱᱟᱜᱼᱟ, ᱱᱤᱛ ᱦᱚᱸ ᱟᱹᱞᱤᱧ ᱯᱨᱚᱢᱟᱱ ᱞᱤᱧ ᱫᱮᱠᱷᱟᱣ ᱫᱟᱲᱮᱭᱟᱜᱼᱟ, ᱡᱟᱦᱮᱨ ᱛᱟᱠᱚ ᱢᱮᱱᱟᱜᱼᱟ᱾ ᱢᱟᱱᱮ ᱢᱤᱢᱤᱫᱴᱟᱝ ᱡᱟᱭᱜᱟ ᱨᱮ, ᱟᱨ ᱥᱚᱦᱚᱨ ᱡᱟᱭᱜᱟ ᱠᱚᱨᱮ ᱫᱚ ᱡᱮᱛᱮ ᱠᱚ ᱵᱚᱫᱚᱞ ᱴᱷᱤᱠ ᱟᱠᱟᱱᱟ᱾ ᱦᱤᱱᱫᱩ ᱡᱟᱦᱟᱸ ᱞᱮᱠᱟ, ᱵᱨᱟᱦᱢᱟᱱ ᱠᱚ ᱡᱟᱦᱟᱸ ᱞᱮᱠᱟ, ᱚᱱᱠᱟ ᱜᱮ ᱢᱚᱱᱫᱤᱨ ᱠᱚ ᱵᱮᱱᱟᱣ ᱠᱮᱜᱼᱟ, ᱦᱚᱨᱤ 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 ᱥᱤᱧ ᱧᱤᱫᱟᱹ ᱠᱚ ᱪᱷᱩᱴᱟᱹᱣ ᱮᱱᱟ᱾ ᱮᱱᱠᱷᱟᱱ ᱟᱠᱚᱣᱟᱜ ᱫᱚᱠᱚ ᱟᱫ ᱠᱮᱫᱟ, ᱦᱚᱨ ᱜᱮᱠᱚ ᱟᱫ ᱠᱮᱫᱟ᱾ ᱮᱱᱠᱷᱟᱱ ᱟᱫ ᱮᱱᱠᱷᱟᱱ ᱱᱤᱛ ᱠᱚ ᱢᱩᱥᱠᱤᱞ, ᱟᱨ ᱢᱩᱥᱠᱤᱞ ᱟᱠᱟᱱ ᱠᱷᱟᱱ ᱱᱤᱛ ᱫᱚ ᱥᱚᱨᱠᱟᱨ ᱴᱷᱮᱱ ᱤᱭᱟᱹᱭᱮᱫᱼᱟ ᱠᱚ, ᱦᱟᱱᱠᱟᱭᱮᱫᱼᱟ ᱠᱚ, ᱱᱷᱟᱝᱠᱟᱭᱮᱫᱼᱟ ᱠᱚ᱾ ᱮᱱᱠᱷᱟᱱ ᱥᱚᱨᱠᱟᱨ ᱴᱷᱮᱱ ᱢᱟ ᱨᱮᱠᱚᱨᱰ ᱢᱮᱱᱟᱜ ᱫᱚ, ᱩᱱᱤ ᱫᱚ ᱚᱱᱟ ᱨᱮᱠᱚᱨᱰ ᱚᱱᱩᱥᱟᱨ ᱛᱮᱜᱮ ᱠᱟᱹᱢᱤᱭᱟ᱾ ᱩᱱᱤ ᱫᱚ ᱟᱢ ᱡᱟᱦᱟᱸ ᱛᱤᱱᱟᱹᱜ ᱡᱟᱦᱟᱸ ᱪᱤᱠᱟᱹᱭ ᱨᱮᱦᱚᱸ ᱵᱟᱭ ᱵᱚᱫᱚᱞᱟ᱾ ᱟᱫᱚ ᱱᱚᱜᱼᱚᱭ ᱱᱚᱣᱟ ᱠᱟᱱᱟ, ᱟᱵᱚᱨᱮᱱ ᱦᱚᱲ ᱟᱞᱚ ᱠᱚ ᱚᱱᱠᱟᱜ ᱢᱟ᱾ ᱥᱮᱫᱟᱭ ᱟᱵᱚᱣᱟᱜ ᱱᱟᱜᱟᱢ ᱡᱟᱦᱟᱸ ᱢᱮᱱᱟᱜᱼᱟ, ᱱᱟᱜᱟᱢ ᱞᱮᱠᱟᱛᱮ ᱠᱟᱹᱢᱤ ᱢᱮ᱾ ᱡᱟᱦᱟᱸ ᱦᱟᱯᱲᱟᱢ ᱩᱯᱨᱩᱢ ᱠᱚ ᱫᱚᱦᱚ ᱟᱠᱟᱫ, ᱚᱱᱟ ᱩᱯᱨᱩᱢ ᱫᱚ ᱟᱞᱚᱢ ᱪᱟᱵᱟ ᱦᱚᱪᱚᱣᱟᱜᱼᱟ᱾ ᱦᱟᱯᱲᱟᱢ ᱠᱚ ᱡᱟᱦᱟᱸ ᱠᱚ ᱠᱟᱹᱢᱤ ᱟᱠᱟᱫ ᱟᱨ ᱠᱚ ᱢᱮᱱ ᱦᱚᱪᱚ ᱟᱠᱟᱫ, ᱚᱱᱟ ᱞᱮᱠᱟ ᱛᱮᱜᱮ ᱠᱟᱹᱢᱤ ᱢᱮ᱾ ᱟᱫᱚ ᱟᱵᱚ ᱦᱚᱲ ᱢᱟ ᱟᱵᱚ ᱞᱮᱠᱟ ᱠᱟᱹᱢᱤ ᱢᱟᱠᱚ ᱞᱟᱡᱟᱜ ᱠᱟᱱ, ᱦᱟᱱᱟ ᱫᱤᱠᱩᱣᱟᱜ ᱛᱮᱫᱚ ᱵᱟᱠᱚ ᱞᱟᱡᱟᱜ ᱠᱟᱱᱟ᱾ ᱮᱱᱠᱷᱟᱱ ᱢᱟᱢ ᱪᱟᱵᱟᱜ ᱠᱟᱱ ᱫᱚ ᱱᱟᱦᱟᱜ ᱢᱤᱫ ᱫᱤᱱ ᱦᱤᱞᱳᱜ᱾ ᱮᱱᱠᱷᱟᱱ ᱱᱚᱣᱟ ᱠᱟᱱᱟ, ᱚᱱᱟᱛᱮ ᱟᱫᱚᱞᱤᱧ ᱢᱮᱱᱟ, ᱫᱤᱠᱩᱭᱤᱡ ᱵᱚᱸᱜᱟ ᱵᱩᱨᱩ ᱫᱚ ᱟᱞᱚ ᱟᱹᱜᱩ ᱠᱚᱢᱟ ᱟᱵᱚᱣᱟᱜ ᱨᱮᱫᱚ᱾ ᱟᱵᱚᱣᱟᱜ ᱡᱟᱦᱟᱸ ᱵᱚᱸᱜᱟ ᱵᱩᱨᱩ ᱢᱮᱱᱟᱜᱼᱟ, ᱟᱵᱚᱣᱟᱜ ᱡᱟᱦᱟᱸ ᱯᱟᱨᱟᱵᱽ ᱢᱮᱱᱟᱜᱼᱟ, ᱚᱱᱟ ᱠᱚᱜᱮ ᱢᱟᱱᱟᱣ ᱢᱟ᱾ ᱟᱨ ᱩᱱᱠᱩ ᱧᱮᱞᱛᱮ ᱟᱵᱚᱣᱟᱜ ᱯᱟᱨᱟᱵᱽ ᱠᱷᱚᱱ ᱥᱟᱦᱟ ᱫᱚ ᱟᱞᱚ ᱥᱟᱦᱟᱜ ᱢᱟ᱾ ᱫᱟᱹᱵᱤ ᱠᱮ ᱥᱟᱛ ᱢᱮᱱ ᱢᱟ, ᱱᱚᱣᱟ ᱫᱚ ᱟᱞᱮᱭᱟᱜ ᱠᱟᱱᱟ᱾ ᱟᱨ ᱫᱤᱠᱩ ᱚᱸᱰᱮ ᱠᱚ ᱟᱹᱜᱩ ᱟᱠᱟᱫᱼᱟ᱾ ᱮᱱᱠᱷᱟᱱ ᱫᱤᱠᱩ ᱡᱩᱫᱤ ᱚᱸᱰᱮ ᱟᱹᱜᱩ ᱟᱠᱟᱫ, ᱩᱱᱠᱩ ᱧᱮᱞ ᱛᱮᱵᱚᱱ ᱥᱟᱦᱟᱜᱼᱟ, ᱮᱱᱠᱷᱟᱱ ᱥᱚᱨᱠᱟᱨ ᱦᱚᱸ ᱛᱟᱭᱚᱢ ᱫᱚᱭ ᱢᱮᱱᱟ, ᱱᱩᱠᱩ ᱫᱚᱠᱚ ᱵᱷᱟᱴᱠᱟᱣ ᱮᱱᱟ, ᱱᱤᱛ ᱫᱚ ᱟᱠᱚᱣᱟᱜ ᱡᱟᱭᱜᱟ ᱠᱷᱚᱱ ᱠᱚ ᱥᱟᱦᱟᱭᱮᱱᱟ, ᱮᱴᱟᱜ ᱨᱮ ᱢᱟᱱᱮ ᱠᱚ ᱱᱤᱛ ᱫᱚᱠᱚ ᱯᱟᱨᱟᱵᱽ ᱠᱚ ᱮᱦᱚᱵ ᱠᱮᱜᱼᱟ᱾ ᱟᱨ ᱚᱸᱰᱮ ᱨᱮᱠᱚᱨᱰ ᱛᱟᱢ ᱚᱞ ᱴᱷᱤᱠ ᱟᱠᱟᱱᱟ, ᱩᱱᱤ ᱡᱮᱛᱮᱭᱟᱜ ᱮ ᱵᱟᱲᱟᱭ ᱠᱟᱱᱟ᱾ ᱟᱫᱚ ᱱᱚᱜᱼᱚ ᱱᱚᱣᱟ ᱠᱚ ᱴᱷᱤᱠᱟᱹᱭ ᱢᱟ, ᱵᱷᱚᱵᱤᱥ ᱟᱞᱚ ᱵᱚᱱ ᱠᱷᱟᱨᱟᱯ ᱦᱚᱪᱚᱣᱟᱜ ᱢᱟ᱾ ᱟᱹᱰᱤ ᱜᱟᱱ ᱱᱚᱜᱼᱚ ᱱᱚᱝᱠᱟ ᱵᱚᱱ ᱵᱚᱫᱚᱞᱮᱫ ᱨᱮ, ᱛᱟᱭᱱᱚᱢ ᱵᱚᱫᱚᱞ ᱠᱟᱛᱮ ᱦᱚᱲ ᱵᱚᱱ ᱵᱚᱫᱚᱞᱚᱜ ᱠᱟᱱᱟ ᱟᱨ ᱥᱚᱢᱟᱡᱽ ᱵᱚᱱ ᱵᱚᱫᱚᱞᱮᱜᱼᱟ ᱟᱨ ᱥᱚᱢᱟᱡᱽ ᱨᱮᱱ ᱦᱚᱲ ᱵᱚᱱ ᱵᱷᱮᱜᱟᱨᱚᱜ ᱠᱟᱱᱟ᱾ ᱮᱱᱠᱷᱟᱱ ᱵᱚᱱ ᱵᱷᱮᱜᱟᱨᱚᱜ ᱠᱟᱱ ᱠᱷᱟᱱ ᱚᱱᱮ ᱚᱱᱠᱟ ᱛᱟᱭᱱᱚᱢ ᱫᱚ ᱚᱱᱟ ᱞᱟᱹᱜᱤᱫ ᱛᱮ ᱢᱮᱛᱟᱜ ᱢᱮ, ᱨᱚᱯᱚᱲ ᱢᱮ, ᱪᱤᱠᱟᱹᱜ ᱢᱮ, ᱦᱮᱸ ᱪᱮ, ᱚᱱᱮ ᱚᱱᱟ ᱠᱚ ᱪᱷᱩᱴᱟᱹᱣ ᱟᱠᱟᱱᱟ ᱟᱵᱚ ᱠᱚᱫᱚ᱾ ᱟᱹᱰᱤ ᱵᱮᱥ ᱠᱚ ᱵᱩᱡᱷᱟᱹᱣᱮᱫᱼᱟ᱾ ᱟᱹᱞᱤᱧ ᱞᱤᱧ ᱧᱮᱞᱮᱫᱼᱟ᱾ ᱟᱨ ᱠᱚᱢᱮᱱᱴ ᱠᱚᱨᱮ ᱠᱚ ᱮᱢᱮᱫᱼᱟ᱾ ᱪᱮᱫ ᱦᱚᱸ ᱵᱟᱭ ᱵᱟᱲᱟᱭᱟ ᱩᱱᱤ, ᱟᱨ ᱱᱚᱰᱮ ᱮᱢᱮᱫᱼᱟ ᱩᱞᱴᱟᱹ ᱯᱟᱞᱴᱟ ᱤᱭᱟᱹ ᱠᱚᱢᱮᱱᱴ ᱠᱚ ᱮᱢᱟ᱾ ᱚᱱᱟ ᱫᱚ ᱪᱮᱫ ᱠᱟᱱᱟ? ᱟᱨ ᱩᱱᱤ ᱵᱟᱲᱟᱭ ᱦᱚᱸ ᱵᱟᱭ ᱵᱟᱲᱟᱭᱟ ᱚᱱᱟ ᱪᱮᱫ᱾ ᱩᱱᱟᱹᱜ ᱡᱩᱫᱤᱢ ᱵᱟᱲᱟᱭᱟ, ᱮᱱᱠᱷᱟᱱᱤᱧ ᱢᱮᱱᱮᱫᱼᱟ, ᱱᱚᱣᱟ ᱤᱭᱟᱹ ᱨᱮ ᱦᱤᱡᱩᱜ ᱢᱮ ᱟᱨ ᱞᱟᱹᱭ ᱢᱮ ᱡᱮ ᱟᱵᱚᱣᱟᱜ ᱫᱚ ᱵᱟᱝ ᱠᱟᱱᱟ, ᱚᱱᱟ ᱫᱚ ᱟᱵᱚᱣᱟᱜ ᱫᱚ ᱱᱚᱣᱟ ᱠᱟᱱ ᱜᱮᱭᱟ᱾ ᱞᱟᱹᱭ ᱢᱮ, ᱱᱚᱰᱮ ᱫᱤᱥᱚᱢ ᱦᱚᱲ ᱠᱚ ᱟᱸᱡᱚᱢᱟ, ᱫᱤᱥᱚᱢ ᱨᱮᱱ ᱢᱮᱱᱟᱜ ᱠᱚᱣᱟ, ᱟᱹᱰᱤ ᱜᱟᱱ ᱵᱟᱲᱟᱭ ᱦᱚᱲ ᱢᱮᱱᱟᱜ ᱠᱚᱣᱟ, ᱩᱱᱠᱩ ᱦᱚᱸᱠᱚ ᱧᱮᱞᱟ᱾ ᱟᱨ ᱡᱟᱦᱟᱸᱭ ᱡᱩᱫᱤ ᱤᱧᱤᱧ ᱢᱮᱱᱟ ᱪᱟᱞᱟᱜ ᱥᱟᱱᱟᱭᱮ ᱠᱟᱱᱟ, ᱪᱟᱞᱟᱣ ᱩᱛᱟᱹᱨᱚᱜ ᱢᱟ ᱩᱱᱤ ᱫᱚ, ᱟᱨ ᱟᱵᱚᱣᱟᱜ ᱨᱮ ᱛᱟᱦᱮᱸ ᱠᱟᱛᱮ ᱟᱵᱚᱣᱟᱜ ᱥᱚᱢᱟᱡᱽ ᱨᱮ ᱟᱹᱜᱩᱭᱟ ᱱᱚᱣᱟ ᱪᱤᱡᱽ, ᱱᱚᱣᱟ ᱫᱚ ᱜᱚᱞᱚᱛ ᱠᱟᱱᱟ᱾ ᱪᱟᱞᱟᱜ ᱠᱟᱱᱟᱭ, ᱪᱟᱞᱟᱣ ᱩᱛᱟᱹᱨᱚᱜᱼᱟᱭ, ᱟᱵᱚᱣᱟᱜ ᱚᱱᱟ ᱢᱮᱱᱟᱜᱼᱟ, ᱪᱟᱞᱟᱣ ᱫᱟᱲᱮᱭᱟᱜᱼᱟ, ᱟᱵᱚᱨᱮᱱ ᱨᱚᱠ ᱵᱟᱹᱱᱩᱜ᱾ ᱟᱢ ᱪᱟᱞᱟᱣ ᱫᱟᱲᱮᱭᱟᱜᱼᱟ, ᱵᱟᱹᱠᱤ ᱪᱟᱞᱟᱣ ᱩᱛᱟᱹᱨᱚᱜ ᱢᱮ᱾ ᱟᱨ ᱵᱚᱦᱩᱛ ᱠᱚ ᱪᱟᱞᱟᱣ ᱟᱠᱟᱱᱟ ᱟᱨ ᱠᱚ ᱪᱟᱵᱟᱭᱮᱱᱟ, ᱩᱱᱠᱩᱣᱟᱜ ᱱᱟᱢ ᱱᱤᱥᱟᱱ ᱫᱚ ᱵᱟᱹᱱᱩᱜᱼᱟ᱾ ᱱᱟᱢ ᱱᱤᱥᱟᱱ ᱢᱮᱱᱟᱜ ᱠᱷᱟᱱ ᱟᱵᱚ ᱪᱮᱛᱟᱱ ᱨᱮ ᱢᱮᱱᱟᱜᱼᱟ᱾ ᱟᱵᱚ ᱱᱤᱛ ᱡᱟᱦᱟᱸ ᱥᱮᱫᱟᱭ ᱦᱟᱯᱲᱟᱢᱟᱜ ᱵᱚᱱ ᱵᱟᱧᱪᱟᱣ ᱟᱠᱟᱫ ᱱᱟᱜᱟᱢ ᱟᱨ ᱟᱜᱟᱢ, ᱚᱱᱟ ᱨᱮᱜᱮ ᱟᱵᱚᱣᱟᱜ ᱩᱯᱨᱩᱢ ᱢᱮᱱᱟᱜᱼᱟ, ᱚᱱᱟᱛᱮ ᱟᱵᱚ ᱫᱚᱵᱚᱱ ᱩᱨᱩᱢᱚᱜ ᱠᱟᱱᱟ, ᱱᱩᱠᱩ ᱫᱚᱠᱚ ᱟᱹᱫᱤᱵᱟᱹᱥᱤ ᱠᱟᱱᱟ᱾ ᱟᱫᱚ ᱚᱱᱮ ᱚᱱᱠᱟ ᱡᱮᱢᱚᱱ ᱱᱚᱣᱟ ᱡᱟᱦᱟᱸ ᱯᱟᱨᱟᱵᱽ ᱠᱚᱦᱚᱸ ᱵᱚᱱ ᱟᱹᱜᱩᱭᱮᱫᱼᱟ, ᱮᱴᱟᱜ ᱦᱚᱲᱟᱜ ᱵᱚᱸᱜᱟ ᱵᱩᱨᱩ ᱵᱚᱱ ᱟᱯᱱᱟᱨᱮᱫᱼᱟ, ᱱᱚᱜᱼᱚ ᱱᱚᱣᱟ ᱫᱚ ᱟᱹᱰᱤ ᱢᱟᱨᱟᱝ ᱵᱷᱩᱞ ᱵᱚᱱ ᱠᱟᱹᱢᱤ ᱠᱟᱱᱟ᱾ ᱵᱟᱠᱷᱟᱱ ᱩᱭᱦᱟᱹᱨ ᱯᱮ, ᱮᱲᱮ ᱫᱚ ᱵᱟᱹᱧ ᱢᱮᱱᱮᱫᱼᱟ, ᱱᱚᱣᱟ ᱟᱹᱰᱤ ᱢᱟᱨᱟᱝ ᱵᱷᱩᱞ ᱛᱟᱭᱚᱢ ᱛᱮ ᱵᱚᱱ ᱵᱩᱡᱷᱟᱹᱣᱮᱫ ᱠᱚᱣᱟ᱾ ᱟᱫᱚ ᱱᱤᱱᱟᱹᱜ ᱜᱮ ᱢᱮᱱ ᱠᱟᱛᱮ ᱟᱫᱚ ᱢᱩᱪᱟᱹᱫᱮᱜᱼᱟ, ᱢᱟ ᱡᱚᱦᱟᱨ ᱜᱮ᱾ ᱢᱟᱹᱡᱷᱤ ᱵᱟᱵᱟ, ᱱᱤᱛᱚᱜ ᱟᱵᱚ ᱥᱟᱦᱮᱵᱽᱜᱚᱸᱡᱽ ᱠᱷᱚᱱ ᱯᱟᱹᱱᱰᱩ ᱦᱟᱸᱥᱫᱟᱜ ᱛᱟᱹᱠᱤᱱ ᱢᱟᱹᱡᱷᱤ ᱯᱨᱚᱛᱤᱱᱤᱫᱷᱤ ᱞᱮᱠᱟᱛᱮ ᱠᱤᱱ ᱥᱮᱴᱮᱨ ᱟᱠᱟᱱᱟ, ᱱᱤᱛᱚᱜ ᱠᱤᱱ ᱡᱚᱭᱮᱱ ᱟᱠᱟᱜᱼᱟ᱾ ᱛᱚ ᱱᱩᱠᱤᱱ ᱴᱷᱮᱡ, ᱥᱟᱦᱮᱵᱽᱜᱚᱸᱡᱽ ᱴᱷᱮᱡ ᱠᱷᱚᱡ ᱵᱚᱱ ᱟᱸᱡᱚᱢᱟ, ᱥᱟᱦᱮᱵᱽᱜᱚᱸᱡᱽ ᱥᱮᱫ᱾ ᱜᱚᱢᱠᱮ, ᱟᱹᱞᱤᱧᱟᱜ ᱠᱟᱛᱷᱟ ᱟᱸᱡᱚᱢᱚᱜ ᱠᱟᱱᱟ? ᱯᱟᱹᱱᱰᱩ ᱦᱟᱸᱥᱫᱟ? ᱦᱮᱸ, ᱟᱸᱡᱚᱢᱚᱜ ᱠᱟᱱ ᱜᱮᱭᱟ᱾ ᱟᱪᱪᱷᱟ, ᱴᱷᱤᱠᱟ᱾ ᱛᱚ ᱟᱯᱮ ᱥᱮᱱ ᱪᱮᱫ ᱞᱮᱠᱟ ᱟᱵᱚᱣᱟᱜ ᱱᱚᱣᱟ ᱫᱤᱠᱩ ᱨᱤᱱ ᱡᱟᱦᱟᱸ ᱵᱚᱸᱜᱟ ᱵᱩᱨᱩ ᱠᱚᱣᱟᱜ ᱢᱟᱱᱟᱣ ᱵᱟᱛᱟᱣ, ᱯᱟᱨᱟᱵᱽ ᱯᱩᱱᱟᱹᱭ ᱠᱚ ᱢᱟᱱᱟᱣ ᱵᱟᱛᱟᱣ, ᱱᱚᱣᱟ ᱠᱚ ᱚᱱᱛᱮ ᱦᱩᱭᱩᱜ ᱠᱟᱱ ᱜᱮᱭᱟ? ᱮᱱᱠᱷᱟᱱ ᱦᱩᱭᱩᱜ ᱠᱟᱱ ᱠᱷᱟᱡ ᱟᱵᱚ ᱥᱟᱶᱛᱟ ᱨᱮ ᱪᱮᱫ ᱞᱮᱠᱟ ᱱᱚᱣᱟ ᱠᱚᱵᱚᱱ ᱡᱟᱸᱜᱮ ᱫᱟᱨᱟᱢᱟ, ᱪᱮᱫ ᱞᱮᱠᱟᱨᱮ ᱟᱵᱚᱣᱟᱜ ᱥᱟᱶᱛᱟ ᱱᱚᱜᱼᱚᱭ ᱡᱮ ᱵᱚᱠᱚᱞ ᱵᱚᱰᱮᱜ ᱠᱟᱱᱟ, ᱪᱮ ᱫᱤᱠᱩᱣᱟᱜ ᱚᱨᱥᱚᱝ ᱦᱤᱡᱩᱜ ᱠᱟᱱᱟ, ᱱᱚᱣᱟ ᱠᱚ ᱪᱮᱫ ᱞᱮᱠᱟᱱᱟᱜ ᱢᱟᱹᱡᱷᱤᱭᱟᱜ ᱫᱟᱹᱭᱠᱟᱹ ᱞᱮᱠᱟᱛᱮ ᱱᱚᱣᱟ ᱠᱚᱵᱚᱱ ᱡᱟᱸᱜᱮ ᱫᱟᱨᱟᱢᱟ? ᱴᱷᱤᱠ ᱜᱮᱭᱟ᱾ ᱟᱪᱪᱷᱟ ᱵᱟᱵᱟ, ᱫᱤᱥᱚᱢ ᱨᱮᱱ ᱢᱟᱹᱡᱷᱤ ᱵᱟᱵᱟ ᱠᱚ ᱡᱚᱛᱚ ᱠᱚᱜᱮ ᱟᱹᱰᱤ ᱢᱟᱱᱚᱛ ᱡᱚᱦᱟᱨ᱾ ᱚᱠᱟ ᱫᱚ ᱱᱚᱜᱼᱚᱭ ᱠᱩᱞᱤ ᱠᱮᱫ ᱮᱢ, ᱱᱚᱣᱟ ᱵᱟᱵᱚᱛ ᱨᱮᱭᱟᱜ ᱜᱮ ᱟᱪᱪᱷᱟᱧ ᱞᱟᱹᱭ ᱟᱵᱚᱱᱟ᱾ ᱵᱚᱞᱮ ᱱᱚᱛᱮ ᱫᱚ ᱱᱤᱛᱚᱜ ᱫᱚ ᱫᱷᱚᱨᱚᱢ ᱪᱟᱞᱟᱜ ᱥᱚᱱᱟᱛᱚᱱ ᱫᱷᱚᱨᱚᱢ ᱠᱟᱱᱟ᱾ ᱱᱚᱣᱟ ᱱᱚᱣᱟ ᱥᱚᱱᱟᱛᱚᱱ ᱚᱱᱟᱴᱟᱜ ᱰᱟᱦᱟᱨ ᱜᱮᱠᱚ ᱥᱟᱵ ᱠᱟᱫᱟ᱾ ᱚᱠᱟ ᱫᱚ ᱚᱱᱟ ᱱᱩᱠᱩ ᱫᱤᱠᱩ ᱠᱚ ᱟᱸᱜᱟ ᱯᱩᱡᱟᱹᱭᱮᱫᱟ, ᱚᱱᱟ ᱞᱮᱠᱟᱜᱮ ᱩᱱᱠᱩ ᱫᱚᱠᱚ ᱪᱟᱞᱟᱜ ᱠᱟᱱᱟ᱾ ᱟᱪᱪᱷᱟ, ᱟᱨ ᱱᱚᱣᱟᱴᱟᱜ ᱚᱠᱟ ᱱᱚᱣᱟ ᱢᱟᱨᱮ ᱦᱚᱨᱟ ᱨᱮᱭᱟᱜ ᱫᱷᱚᱨᱚᱢ, ᱱᱚᱣᱟ ᱨᱮᱫᱚ ᱵᱟᱹᱱᱩᱜᱼᱟ, ᱚᱱᱟ ᱫᱤᱠᱩᱣᱟᱜ ᱫᱷᱟᱨᱟ ᱛᱮᱫᱚ ᱵᱟᱹᱱᱩᱜᱼᱟ᱾ ᱢᱮᱱᱠᱷᱟᱱ ᱱᱚᱰᱮ ᱢᱮᱱᱟᱜᱼᱟ, ᱚᱱᱟ ᱦᱚᱸ ᱢᱟᱱᱮ ᱚᱠᱟ ᱫᱚ ᱠᱟᱹᱢᱨᱩ ᱜᱩᱨᱩ, ᱠᱟᱹᱢᱨᱩ ᱜᱩᱨᱩ ᱢᱟ ᱩᱱᱤ ᱢᱟ ᱤᱥᱟᱹᱭ ᱦᱚᱸᱭ ᱵᱟᱝ ᱠᱟᱱ, ᱥᱟᱯᱷᱟ ᱦᱚᱸᱭ ᱵᱟᱝ ᱠᱟᱱ, ᱥᱮ ᱱᱚᱣᱟ ᱥᱚᱱᱟᱛᱚᱱ ᱫᱷᱚᱨᱚᱢ ᱪᱟᱞᱟᱣ ᱦᱚᱲᱤᱡ ᱦᱚᱸᱭ ᱵᱟᱝ ᱠᱟᱱᱟ᱾ ᱩᱱᱤ ᱢᱟ ᱠᱟᱹᱢᱨᱩ ᱜᱩᱨᱩ ᱢᱟ, ᱱᱩᱭ ᱢᱟ ᱢᱟᱨᱮ ᱜᱩᱨᱩ ᱠᱟᱱᱛᱮ ᱩᱱᱤ ᱴᱷᱮᱱ ᱢᱟᱨᱮ ᱠᱟᱛᱷᱟ ᱢᱮᱱᱟᱜᱼᱟ᱾ ᱟᱫᱚ ᱩᱱᱤ ᱜᱩᱨᱩ ᱵᱟᱵᱟ ᱢᱟᱱᱮ ᱟᱵᱚ ᱱᱚᱣᱟ ᱢᱟᱨᱮ ᱦᱚᱨᱟ ᱨᱮᱭᱟᱜ ᱥᱚᱨᱚᱥᱚᱛᱤ ᱦᱩᱭᱱᱟ, ᱟᱨ ᱡᱮᱭᱥᱮ ᱫᱮᱵᱤ ᱦᱩᱭᱱᱟ᱾ ᱟᱫᱚ ᱚᱠᱚᱭᱴᱟᱜ ᱧᱩᱢᱩᱜ ᱠᱟᱱᱟ, ᱚᱱᱟ ᱫᱚ ᱚᱦᱚᱧ ᱢᱮᱱ ᱠᱮᱭᱟ, ᱢᱟᱱᱛᱟᱨ ᱨᱮ ᱵᱚᱞᱮ ᱩᱱᱠᱩ ᱠᱚᱠᱚ ᱧᱩᱢᱩᱜ ᱠᱟᱱᱟ᱾ ᱟᱨ ᱯᱩᱡᱟᱹ ᱫᱚ ᱩᱱᱠᱩ ᱫᱚ ᱮᱱᱛᱮ ᱱᱚᱝᱠᱟ ᱤᱭᱟᱹ ᱯᱩᱡᱟᱹ ᱛᱮᱫᱚ ᱵᱟᱝ ᱦᱩᱭᱩᱜ ᱠᱟᱱᱟ ᱯᱩᱡᱟᱹ ᱫᱚ, ᱢᱮᱱᱠᱷᱟᱡ ᱧᱩᱛᱩᱢ ᱧᱩᱢ ᱠᱟᱛᱮ ᱵᱚᱞᱮ ᱧᱩᱢ ᱥᱟᱞᱟᱜ ᱠᱟᱛᱮ ᱜᱮ ᱢᱤᱫᱴᱮᱱ ᱯᱩᱡᱟᱹ ᱫᱚᱭ ᱠᱚ ᱯᱟᱨᱚᱢ ᱮᱫᱟ᱾ ᱟᱪᱪᱷᱟ, ᱢᱟᱱᱮ ᱥᱚᱨᱚᱥᱚᱛᱤ ᱦᱚᱸᱠᱚ ᱧᱩᱛᱩᱢᱮᱫ ᱠᱚᱣᱟ? ᱦᱮᱸ, ᱧᱩᱛᱩᱢ ᱩᱱᱤ ᱫᱚ ᱚᱠᱟ ᱫᱚ ᱡᱮᱭᱥᱮ ᱵᱟᱡᱟᱣ ᱦᱚᱪᱚ ᱞᱮᱱᱠᱷᱟᱡ ᱠᱚ ᱡᱤᱞᱤᱧ ᱦᱚᱲ ᱴᱷᱮᱱ, ᱡᱤᱞᱤᱧ ᱦᱚᱲ ᱢᱟᱱᱮ ᱵᱤᱧ ᱴᱷᱮᱱ ᱠᱚ ᱵᱟᱡᱟᱣ ᱦᱚᱪᱚ ᱞᱮᱱᱠᱷᱟᱡ, ᱛᱚᱵᱮ ᱩᱱᱠᱩ ᱫᱚ ᱚᱱᱠᱟ ᱜᱮ ᱢᱮᱱᱟᱜᱼᱟ ᱢᱟᱱᱛᱟᱨ᱾ ᱚᱱᱟ ᱨᱮᱫᱚ ᱱᱚᱜᱼᱚᱭ ᱱᱟᱦᱟᱜ ᱤᱧᱟᱹᱜ ᱦᱚᱸ ᱢᱤᱫ ᱜᱷᱟᱹᱲᱤᱡ ᱥᱮᱞᱮᱫ ᱫᱟᱲᱮᱭᱟᱜ ᱠᱟᱱ ᱛᱟᱵᱚᱱᱟ, ᱟᱫᱚ ᱱᱟᱦᱟᱜ ᱫᱟᱭᱟ ᱠᱟᱛᱮ ᱤᱧ ᱱᱟᱥᱮᱭᱟᱜ ᱚᱱᱟ ᱨᱮ ᱟᱨᱦᱚᱸ ᱥᱮᱞᱮᱫᱚᱜ ᱛᱟᱵᱚᱱᱟ ᱱᱤᱛᱚᱜ᱾ ᱟᱪᱪᱷᱟ, ᱟᱪᱪᱷᱟ᱾ ᱴᱟᱭᱤᱢ ᱤᱧᱟᱹᱜ ᱦᱩᱭᱩᱜ ᱠᱟᱱᱟ᱾ ᱦᱮᱸ, ᱟᱫᱚ ᱚᱱᱮ ᱚᱱᱟᱧ ᱟᱸᱡᱚᱢ ᱵᱟᱲᱟᱭᱮᱫᱟ, ᱢᱮᱱᱠᱷᱟᱱ ᱯᱩᱡᱟᱹ ᱫᱚ ᱵᱟᱠᱚ ᱵᱚᱫᱚᱞ ᱠᱟᱫᱟ, ᱵᱚᱫᱚᱞ ᱫᱚ᱾ ᱯᱩᱡᱟᱹ ᱫᱚ ᱵᱟᱝ ᱵᱚᱫᱚᱞ ᱠᱟᱱᱟ᱾ ᱟᱫᱚ ᱚᱱᱮ, ᱟᱫᱚ ᱩᱱᱠᱩ ᱠᱚ ᱧᱩᱢᱮᱫ ᱠᱚᱣᱟ, ᱚᱱᱟ ᱥᱚᱢᱚᱭ ᱨᱮ ᱩᱱᱠᱩ ᱠᱚ ᱧᱩᱢᱩᱜ ᱠᱟᱱᱟ ᱚᱱᱟ ᱢᱟᱱᱛᱟᱨ ᱞᱮᱠᱟᱨᱮ᱾ ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ᱾ ᱟᱹᱞᱤᱧᱟᱜ ᱵᱟᱲᱟᱭ ᱨᱮ ᱠᱟᱹᱢᱨᱩ ᱜᱩᱨᱩ ᱫᱚ, ᱩᱱᱤ ᱫᱚ ᱟᱵᱚ ᱥᱟᱶᱛᱟ ᱨᱤᱱᱤᱡ ᱢᱤᱫᱴᱤᱡ ᱜᱩᱨᱩ ᱠᱟᱱ ᱜᱮᱭᱟᱭ, ᱚᱱᱠᱟ ᱦᱚᱸ ᱟᱹᱞᱤᱧᱟᱜ ᱵᱟᱲᱟᱭ ᱨᱮ᱾ ᱟᱫᱚ ᱱᱟᱦᱟᱜ ᱢᱟᱹᱡᱷᱤ ᱵᱟᱵᱟ ᱠᱚᱜᱮ ᱛᱤᱱᱟᱹᱜ ᱠᱚ ᱵᱟᱲᱟᱭᱟ᱾ ᱟᱫᱚ ᱠᱟᱹᱢᱨᱩ ᱜᱩᱨᱩ ᱚᱠᱟ ᱞᱮᱠᱟ ᱠᱚ ᱵᱚᱸᱜᱟ ᱵᱩᱨᱩᱭᱟ, ᱚᱠᱟ ᱞᱮᱠᱟ ᱠᱚ ᱚᱡᱷᱟ ᱢᱟᱱᱛᱟᱨᱟ ᱠᱚ, ᱩᱱᱟᱹᱜ ᱫᱚ ᱱᱟᱦᱟᱜ ᱵᱟᱹᱱᱩᱜ ᱛᱟᱵᱚ᱾ ᱛᱚᱵᱮ ᱨᱮᱦᱚᱸ ᱢᱮᱱ ᱫᱚ ᱦᱩᱭᱩᱜ ᱠᱟᱱᱟ, ᱡᱟᱦᱟᱱᱟᱜ ᱩᱱᱠᱩ ᱥᱚᱱᱟᱛᱚᱱ ᱵᱚᱱ ᱢᱮᱱᱮᱜᱼᱟ ᱪᱮ ᱦᱤᱱᱫᱩ ᱵᱚᱱ ᱢᱮᱱᱮᱜᱼᱟ, ᱱᱩᱠᱩ ᱨᱤᱱ ᱵᱚᱸᱜᱟ ᱠᱚᱫᱚ ᱴᱷᱟᱹᱣᱠᱟᱹ ᱜᱮᱭᱟ ᱠᱚ, ᱡᱟᱦᱟᱸ ᱠᱚᱵᱚᱱ ᱵᱟᱲᱟᱭ ᱜᱮᱭᱟ, ᱥᱚᱨᱚᱥᱚᱛᱤ ᱠᱚ, ᱠᱟᱞᱤ ᱠᱚ, ᱫᱩᱨᱜᱟ ᱠᱚ, ᱱᱚᱜᱼᱚ ᱱᱚᱝᱠᱟᱱ ᱠᱚ, ᱱᱩᱠᱩ ᱟᱵᱚᱣᱟᱜ ᱥᱟᱶᱛᱟ ᱨᱮ ᱪᱮ ᱢᱚᱱᱫᱤᱨ ᱨᱮ ᱪᱟᱞᱟᱣ ᱠᱟᱛᱮᱫ ᱪᱮ ᱟᱵᱚ ᱦᱚᱸ ᱱᱚᱰᱮ ᱟᱹᱛᱩ ᱠᱚᱨᱮ ᱵᱚᱱ ᱵᱚᱸᱜᱟᱭᱮᱜᱼᱟ ᱞᱚᱠᱷᱢᱤ ᱠᱚ᱾ ᱟᱫᱚ ᱱᱚᱜᱼᱚ ᱱᱚᱣᱟ ᱠᱚᱣᱟᱜ ᱚᱨᱥᱚᱝ ᱡᱩᱫᱤ ᱟᱹᱛᱩ ᱠᱚᱨᱮ ᱢᱮᱱᱟᱜ ᱠᱷᱟᱡ, ᱪᱮᱫ ᱞᱮᱠᱟᱛᱮ ᱢᱟᱹᱡᱷᱤ ᱵᱟᱵᱟ ᱦᱤᱥᱟᱹᱵ ᱛᱮ ᱪᱮᱫ ᱞᱮᱠᱟᱛᱮ ᱵᱚᱱ ᱡᱟᱸᱜᱮ ᱫᱟᱨᱟᱢ ᱫᱟᱲᱮᱭᱟᱜᱼᱟ? ᱱᱚᱣᱟ ᱫᱚ ᱢᱤᱫ ᱞᱮᱠᱟ ᱛᱮᱫᱚ ᱮᱱᱛᱮ ᱦᱟᱱᱠᱩᱣᱟᱜ ᱰᱟᱦᱟᱨ ᱛᱮ, ᱫᱷᱟᱨᱟ ᱛᱮ ᱛᱟᱲᱟᱢᱚᱜ ᱠᱟᱱ ᱞᱮᱠᱟ ᱛᱮᱫᱚ ᱤᱧᱟᱹᱜ ᱢᱮᱱ ᱞᱮᱠᱟ ᱛᱮᱫᱚ ᱛᱷᱚᱲᱟ ᱵᱟᱝ ᱥᱟᱡᱟᱜ ᱠᱟᱱᱟ᱾ ᱪᱮᱫᱟᱜ ᱥᱮ ᱟᱵᱚᱣᱟᱜ ᱟᱜᱟ ᱯᱩᱡᱟᱹ ᱟᱵᱚᱣᱟᱜ ᱫᱚ ᱡᱩᱫᱟᱹ ᱜᱮᱭᱟ᱾ ᱡᱟᱦᱮᱨ ᱛᱷᱟᱱ, ᱢᱟᱹᱡᱷᱤ ᱛᱷᱟᱱ ᱢᱮᱱᱟᱜ ᱛᱟᱵᱚᱱᱟ, ᱚᱱᱟ ᱟᱞᱟᱣᱟ ᱮᱴᱟᱜ ᱥᱮᱫ ᱢᱟ ᱵᱟᱝ᱾ ᱟᱨ ᱩᱱᱠᱩ ᱫᱚ ᱮᱱᱛᱮ ᱢᱚᱱᱫᱤᱨ ᱦᱚᱸᱠᱚ ᱪᱟᱞᱟᱜ ᱠᱟᱱᱟ᱾ ᱵᱟᱝ, ᱵᱟᱝ, ᱟᱹᱞᱤᱧᱟᱜ ᱢᱮᱱ ᱫᱚ ᱟᱵᱚᱨᱮᱱ ᱥᱟᱶᱛᱟ ᱨᱮᱱ ᱡᱟᱦᱟᱸᱭ ᱠᱚ ᱠᱟᱱᱟ ᱠᱚ, ᱟᱵᱚ, ᱟᱹᱵᱤᱱᱟᱜ ᱟᱹᱛᱩ ᱨᱮ, ᱟᱵᱚ ᱥᱟᱶᱛᱟ ᱨᱮᱱ ᱜᱮ ᱢᱟᱹᱡᱷᱤ, ᱟᱵᱚ ᱢᱟᱹᱡᱷᱤ ᱛᱷᱟᱱ, ᱡᱟᱦᱮᱨ ᱛᱷᱟᱱ ᱨᱮᱱ ᱵᱚᱸᱜᱟ ᱦᱚᱲ ᱜᱮ, ᱟᱵᱚ ᱟᱹᱛᱩ ᱠᱚᱨᱮ ᱚᱱᱠᱟᱱᱟᱜ ᱢᱟᱱᱟᱣ ᱵᱟᱛᱟᱣ ᱦᱩᱭᱩᱜ ᱠᱟᱱᱟ ᱠᱤ ᱟᱹᱛᱩ ᱠᱚᱨᱮ ᱥᱚᱨᱚᱥᱚᱛᱤ ᱯᱩᱡᱟᱹ ᱱᱚᱝᱠᱟᱱᱟᱜ ᱠᱚ? ᱢᱮᱱᱟᱜ, ᱥᱚᱨᱚᱥᱚᱛᱤ ᱯᱩᱡᱟᱹ ᱫᱚ ᱮᱭᱥᱮ ᱫᱚ ᱵᱟᱝ ᱦᱩᱭᱩᱜ ᱠᱟᱱᱟ, ᱱᱚᱸᱰᱮ ᱫᱚ ᱵᱟᱝ ᱦᱩᱭᱩᱜ ᱠᱟᱱᱟ᱾ ᱢᱟᱱᱮ ᱚᱠᱟ ᱥᱚᱱᱟᱛᱚᱱ ᱫᱷᱚᱨᱚᱢ ᱨᱮᱱ ᱦᱚᱲ ᱟᱠᱚᱣᱟᱜ ᱰᱟᱦᱟᱨ ᱠᱚ ᱯᱟᱸᱡᱟᱭᱮᱫᱟ, ᱢᱟᱱᱮ ᱢᱚᱱᱫᱤᱨ ᱠᱚ ᱪᱟᱞᱟᱜ ᱠᱟᱱᱟ ᱩᱱᱠᱩ ᱫᱚ᱾ ᱟᱫᱚ ᱥᱚᱱᱟᱛᱚᱱ ᱫᱷᱚᱨᱚᱢ ᱢᱟ ᱟᱵᱚᱣᱟᱜ ᱫᱷᱚᱨᱚᱢ ᱢᱟ ᱵᱟᱝ ᱠᱟᱱᱟ, ᱚᱱᱟ ᱥᱚᱱᱟᱛᱚᱱ ᱟᱨ ᱦᱤᱱᱫᱩ, ᱚᱱᱟ ᱢᱟ ᱱᱟᱦᱟᱜ ᱢᱤᱫᱴᱤᱡ ᱜᱮᱭᱟ᱾ ᱢᱟᱱᱮ ᱩᱱᱠᱩ ᱫᱚᱠᱚ ᱦᱤᱱᱫᱩᱭᱮᱱᱟ, ᱡᱟᱦᱟᱸ ᱞᱮᱠᱟ ᱟᱵᱚ ᱥᱮᱫ ᱠᱚ ᱤᱥᱟᱹᱭ ᱠᱟᱱᱟ, ᱩᱱᱠᱩ ᱫᱚ ᱱᱟᱦᱟᱜ ᱟᱵᱚᱨᱮᱱ ᱠᱚ, ᱩᱱᱠᱩ ᱡᱟᱦᱮᱨ ᱛᱷᱟᱱ ᱦᱚᱸᱠᱚ ᱪᱟᱞᱟᱜ ᱠᱟᱱ ᱜᱮᱭᱟ ᱪᱮ ᱵᱟᱝ ᱩᱱᱠᱩ ᱫᱚ? ᱵᱟᱝ, ᱵᱟᱝ, ᱠᱷᱨᱤᱥᱴᱟᱱ ᱫᱚ ᱩᱱᱠᱩ ᱫᱚ ᱟᱠᱚᱣᱟᱜ ᱟᱞᱟᱜᱽ ᱛᱮ ᱵᱤᱫᱮᱥ ᱠᱷᱚᱡ ᱠᱚ ᱵᱮᱱᱟᱣ ᱟᱠᱟᱫ ᱠᱚᱣᱟ ᱜᱤᱨᱡᱟᱹ ᱚᱲᱟᱜ, ᱚᱱᱟ ᱨᱮᱜᱮ ᱠᱚ ᱜᱤᱨᱡᱟᱹ ᱵᱟᱲᱟᱜ ᱠᱟᱱᱟ᱾ ᱵᱟᱝ, ᱟᱫᱚ ᱠᱚ ᱥᱚᱱᱟᱛᱚᱱ ᱠᱚ ᱡᱟᱦᱟᱸᱭ ᱵᱤᱱ ᱢᱮᱱᱮᱜᱼᱟ, ᱩᱱᱠᱩ ᱫᱚ ᱢᱚᱱᱫᱤᱨ ᱠᱚ ᱪᱟᱞᱟᱜ ᱠᱟᱱᱟ, ᱟᱵᱚᱨᱮᱱ ᱢᱟᱹᱡᱷᱤ ᱛᱷᱟᱱ, ᱡᱟᱦᱮᱨ ᱛᱷᱟᱱ ᱨᱮᱫᱚ ᱠᱚ ᱢᱮᱥᱟᱜ ᱠᱟᱱᱟ ᱪᱮ ᱵᱟᱝᱜᱮ? ᱱᱚᱸᱰᱮ ᱦᱚᱸᱠᱚ ᱢᱮᱥᱟᱜ ᱠᱟᱱ ᱜᱮᱭᱟ, ᱟᱞᱟᱜᱽ ᱛᱮ ᱚᱱᱛᱮ ᱦᱚᱸᱠᱚ ᱪᱟᱞᱟᱜ ᱠᱟᱱ ᱜᱮᱭᱟ ᱩᱱᱠᱩ ᱫᱚ᱾ ᱟᱪᱪᱷᱟ, ᱵᱟᱝ, ᱵᱟᱱᱟᱨ ᱨᱮᱭᱟᱜ ᱡᱳᱲᱳ, ᱵᱟᱱᱟᱨ᱾ ᱱᱚᱜᱼᱚ ᱱᱚᱣᱟ ᱜᱮ ᱱᱟᱜ ᱠᱟᱛᱷᱟ ᱫᱚ, ᱱᱤᱛᱚᱜ ᱞᱤᱧ ᱵᱩᱡᱷᱟᱹᱣ ᱠᱮᱜᱼᱟ, ᱱᱚᱜᱼᱚ ᱱᱚᱣᱟ ᱠᱟᱛᱷᱟ ᱜᱮ, ᱟᱵᱚ ᱡᱟᱦᱮᱨ ᱛᱷᱟᱱ, ᱢᱟᱹᱡᱷᱤ ᱛᱷᱟᱱ ᱨᱮᱱ ᱡᱟᱦᱟᱸᱭ ᱟᱵᱚ ᱥᱟᱶᱛᱟ ᱨᱮᱱ ᱦᱚᱲ ᱠᱟᱱᱟ ᱠᱚ, ᱱᱩᱠᱩ ᱡᱮ ᱮᱴᱟᱜ ᱥᱮᱫ ᱠᱚ ᱪᱟᱞᱟᱜ ᱠᱟᱱᱟ, ᱱᱚᱜᱼᱚ ᱱᱚᱣᱟ ᱫᱚ ᱦᱩᱭᱩᱜ ᱠᱟᱱᱟ ᱟᱵᱚᱣᱟᱜ ᱥᱟᱶᱛᱟ ᱱᱚᱣᱟ ᱜᱮ ᱵᱚᱠᱚᱞ ᱵᱚᱰᱮᱜ ᱠᱟᱱᱟ᱾ ᱟᱫᱚ ᱱᱚᱣᱟ ᱵᱚᱠᱚᱞ ᱵᱚᱰᱮ ᱞᱟᱹᱜᱤᱫ ᱛᱮ ᱟᱵᱚ ᱱᱚᱝᱠᱟ ᱢᱟ ᱵᱟᱭ ᱦᱩᱭ ᱫᱟᱲᱮᱭᱟᱜᱼᱟ ᱡᱮ ᱟᱵᱚ ᱥᱟᱶᱛᱟ ᱨᱮᱱ ᱵᱚᱸᱜᱟ ᱵᱩᱨᱩ ᱦᱚᱸ ᱵᱚᱸᱜᱟ ᱠᱚᱣᱟ, ᱮᱴᱟᱜ ᱥᱟᱶᱛᱟ ᱨᱮᱱ ᱵᱚᱸᱜᱟ ᱵᱩᱨᱩ ᱦᱚᱸ ᱵᱚᱸᱜᱟ ᱠᱚᱣᱟ᱾ ᱛᱚ ᱱᱚᱣᱟ ᱫᱚ ᱢᱤᱫ ᱦᱤᱥᱟᱹᱵ ᱨᱮᱫᱚ ᱟᱵᱚ ᱡᱩᱫᱤ ᱵᱚᱱ ᱩᱭᱦᱟᱹᱨᱟ, ᱟᱵᱚᱨᱮᱱ ᱵᱚᱸᱜᱟ ᱵᱩᱨᱩ ᱪᱮᱛᱟᱱ ᱨᱮ ᱩᱱᱠᱩ ᱫᱚᱵᱚᱱ ᱦᱤᱨᱳᱢ ᱟᱠᱚ ᱠᱟᱱ ᱦᱤᱥᱟᱹᱵ ᱫᱚ᱾ ᱢᱟᱱᱮ ᱟᱵᱚᱨᱮᱱ ᱛᱟᱦᱮᱸ ᱛᱩᱞᱩᱡ ᱟᱨ ᱢᱤᱫᱴᱤᱡ ᱪᱷᱩᱴᱠᱤ ᱵᱚᱱ ᱟᱹᱜᱩ ᱟᱠᱚ ᱠᱟᱱ ᱞᱮᱠᱟ ᱱᱚᱣᱟ ᱫᱚ ᱦᱤᱥᱟᱹᱵ ᱠᱟᱱᱟ᱾ ᱟᱫᱚ ᱱᱚᱣᱟ ᱜᱮ ᱱᱤᱛᱚᱜ ᱟᱵᱚ ᱠᱚ ᱩᱱᱠᱩ ᱜᱮ ᱵᱩᱡᱷᱟᱹᱣ ᱫᱚᱨᱠᱟᱨ ᱠᱟᱱᱟ ᱡᱮ ᱱᱚᱜᱼᱚᱭ ᱡᱮ ᱦᱤᱨᱳᱢ ᱪᱮᱛᱟᱱ ᱨᱮ ᱡᱟᱦᱟᱸ ᱞᱮᱠᱟ ᱟᱵᱚ ᱵᱚᱸᱜᱟ ᱠᱚᱵᱚᱱ ᱫᱚᱦᱚᱭᱮᱫ ᱠᱚᱣᱟ ᱪᱮ ᱵᱚᱱ ᱵᱮᱵᱷᱟᱨᱮᱫ ᱠᱚᱣᱟ, ᱢᱟᱹᱱ ᱵᱚᱱ ᱮᱢᱟ ᱠᱚ ᱠᱟᱱᱟ, ᱟᱵᱚ ᱫᱚ ᱚᱱᱟ ᱞᱮᱠᱟ ᱫᱚ ᱛᱷᱩᱢ ᱟᱥᱤᱥ ᱫᱚ ᱱᱟᱜ ᱵᱟᱵᱚ ᱧᱟᱢᱟ᱾ ᱟᱫᱚ ᱚᱱᱟ ᱞᱮᱠᱟᱛᱮ ᱱᱤᱛᱚᱜ ᱥᱟᱹᱡᱽᱞᱟᱹ ᱜᱚᱢᱠᱮ, ᱱᱚᱛᱮ ᱢᱟᱹᱡᱷᱤ ᱵᱟᱵᱟ ᱥᱟᱹᱡᱽᱞᱟᱹ ᱜᱚᱢᱠᱮ ᱴᱷᱮᱱ ᱞᱤᱧ ᱪᱟᱞᱟᱜ ᱠᱟᱱᱟ᱾ ᱢᱟᱥᱮ ᱟᱹᱵᱤᱱ ᱱᱚᱜᱼᱚ ᱱᱚᱣᱟ ᱡᱮ ᱟᱱᱟᱴ ᱠᱚ ᱱᱚᱣᱟ ᱵᱚᱞᱚᱱ ᱠᱟᱱᱟ, ᱟᱵᱚ ᱥᱟᱶᱛᱟ ᱨᱮᱱ ᱢᱟᱹᱡᱷᱤ ᱛᱷᱟᱱ, ᱡᱟᱦᱮᱨ ᱛᱷᱟᱱ ᱨᱮᱱ ᱵᱚᱸᱜᱟ ᱦᱚᱲ ᱠᱚ ᱫᱤᱠᱩᱣᱟᱜ ᱵᱚᱸᱜᱟ ᱪᱮ ᱫᱤᱠᱩᱣᱟᱜ ᱯᱟᱨᱟᱵᱽ ᱠᱚ ᱟᱵᱚ ᱥᱟᱶᱛᱟ ᱨᱮ ᱥᱟᱶᱛᱟ ᱛᱩᱞᱩᱡ ᱵᱚᱱ ᱢᱟᱱᱟᱣᱮᱫᱼᱟ᱾ ᱢᱟᱱᱮ ᱜᱷᱟᱨᱚᱸᱡᱽ ᱨᱮᱫᱚ ᱟᱹᱵᱤᱱ ᱮᱠᱞᱟ ᱪᱮᱫ ᱵᱤᱱ ᱢᱟᱱᱟᱣᱟ, ᱪᱮᱫ ᱵᱤᱱ ᱵᱚᱸᱜᱟᱭ ᱠᱟᱱᱟ, ᱚᱱᱟ ᱫᱚ ᱚᱠᱚᱭ ᱦᱚᱸ ᱧᱮᱞ ᱵᱟᱠᱚ ᱪᱟᱞᱟᱜᱼᱟ᱾ ᱮᱠᱷᱟᱱ ᱥᱟᱶᱛᱟ ᱛᱟᱞᱟᱨᱮ ᱟᱹᱛᱩ ᱦᱚᱲᱛᱮ ᱪᱮ ᱟᱹᱛᱩ ᱵᱟᱨᱦᱮ ᱨᱮ ᱪᱮ ᱧᱮᱞ ᱦᱚᱪᱚ ᱞᱮᱠᱟ ᱱᱚᱜᱼᱚᱭ ᱵᱚᱸᱜᱟᱭᱮᱫᱼᱟ, ᱜᱚᱴᱟ ᱥᱳᱥᱟᱞ ᱢᱤᱰᱤᱭᱟ ᱨᱮᱠᱚ ᱯᱟᱥᱱᱟᱣᱮᱫᱼᱟ᱾ ᱛᱚ ᱱᱚᱜᱼᱚ ᱱᱚᱝᱠᱟᱱᱟᱜ ᱡᱟᱦᱟᱸ ᱟᱱᱟᱴ ᱠᱚ, ᱱᱚᱣᱟ ᱫᱚ ᱜᱚᱴᱟ ᱥᱮᱫ ᱜᱮ ᱦᱩᱭᱩᱜ ᱠᱟᱱᱟ᱾ ᱱᱚᱣᱟ ᱡᱟᱸᱜᱮ ᱫᱟᱨᱟᱢ ᱨᱮ ᱢᱟᱹᱡᱷᱤᱭᱟᱜ ᱫᱟᱹᱭᱠᱟᱹ ᱠᱚ ᱪᱮᱫ ᱠᱚ ᱦᱩᱭ ᱫᱟᱲᱮᱭᱟᱜᱼᱟ? ᱪᱮᱫ ᱞᱮᱠᱟᱛᱮ ᱱᱚᱣᱟ ᱡᱟᱸᱜᱮ ᱫᱟᱨᱟᱢᱚᱜᱼᱟ? ᱦᱮᱸ, ᱟᱪᱪᱷᱟ, ᱞᱟᱹᱭ ᱫᱟᱞᱤᱧ᱾ ᱠᱟᱛᱷᱟ ᱫᱚ ᱱᱚᱣᱟ ᱫᱚ ᱮᱠᱪᱩᱭᱟᱞᱤ ᱢᱟᱱᱮ ᱵᱷᱟᱜᱤ ᱫᱚ ᱵᱟᱝ ᱦᱩᱭᱩᱜ ᱠᱟᱱᱟ᱾ ᱡᱟᱦᱟᱸ ᱨᱮ ᱢᱟᱹᱡᱷᱤ ᱡᱚᱠᱷᱚᱱ ᱢᱮᱱᱟᱭᱟ, ᱚᱸᱰᱮᱱᱟᱜ, ᱟᱸᱡᱚᱢᱚᱜ ᱠᱟᱱᱟ ᱜᱚᱝᱠᱮ? ᱟᱸᱡᱚᱢᱚᱜ ᱠᱟᱱᱟ, ᱟᱸᱡᱚᱢᱚᱜ ᱠᱟᱱᱟ, ᱢᱟ᱾ ᱟᱫᱚ ᱡᱟᱦᱟᱸ ᱨᱮ ᱢᱟᱹᱡᱷᱤ ᱢᱮᱱᱟᱭᱟ, ᱢᱟᱹᱡᱷᱤ ᱞᱮᱠᱟᱛᱮ ᱠᱟᱹᱢᱤ ᱪᱟᱞᱟᱜ ᱠᱟᱱᱟ, ᱚᱱᱟ ᱡᱟᱭᱜᱟ ᱨᱮᱫᱚ ᱡᱟᱦᱟᱸ ᱫᱚ ᱫᱤᱠᱩ ᱠᱚᱣᱟᱜ ᱵᱚᱸᱜᱟ ᱵᱩᱨᱩ ᱧᱮᱞᱚᱜᱚᱜ ᱠᱟᱱᱟ, ᱢᱮᱱᱠᱷᱟᱱ ᱱᱚᱣᱟ ᱫᱚ ᱟᱹᱰᱤ ᱵᱮᱴᱷᱤᱠ ᱠᱟᱹᱢᱤ ᱠᱟᱱᱟ᱾ ᱱᱚᱣᱟ ᱫᱚ ᱟᱵᱚ ᱠᱚᱣᱟᱜ ᱥᱟᱶᱛᱟ ᱨᱮ ᱮᱠᱟᱱᱛᱚ ᱜᱮ ᱵᱟᱝ ᱡᱟᱹᱨᱩᱲᱟ᱾ ᱟᱨ ᱱᱚᱣᱟ ᱨᱮᱭᱟᱜ ᱫᱟᱭᱤᱛᱛᱚ ᱫᱚ ᱮᱠᱟᱱᱛᱚ ᱢᱟᱹᱡᱷᱤᱭᱟᱜ ᱠᱟᱱ ᱜᱮᱭᱟ᱾ ᱡᱮ ᱟᱡ ᱨᱮᱱ ᱦᱚᱱ ᱦᱚᱯᱚᱱ ᱦᱚᱸ ᱡᱩᱫᱤ ᱠᱚ ᱪᱟᱞᱟᱜ ᱠᱟᱱᱟ, ᱛᱟᱦᱚᱞᱮ ᱠᱤᱱᱛᱩ ᱱᱚᱣᱟ ᱫᱚ ᱢᱟᱱᱮ ᱮᱠᱢᱟᱛᱨᱚ ᱢᱟᱹᱡᱷᱤᱭᱟᱜ ᱫᱟᱭᱤᱛᱛᱚ ᱠᱟᱱ ᱛᱟᱭᱟ, ᱡᱮ ᱟᱡ ᱨᱮᱱ ᱦᱚᱯᱚᱱ ᱢᱟᱱᱮ ᱪᱟᱨᱦᱟᱣ ᱠᱚ ᱛᱟᱭ ᱢᱟ, ᱮᱴᱟᱜ ᱥᱮᱫ ᱵᱟᱝ ᱨᱮᱣᱞᱟ ᱠᱟᱛᱮ ᱱᱤᱡᱮᱨᱟᱜ ᱰᱟᱦᱟᱨ ᱛᱮᱠᱚ ᱛᱟᱲᱟᱢ ᱢᱟ᱾ ᱱᱚᱣᱟ ᱫᱚ ᱢᱟᱹᱡᱷᱤᱭᱟᱜ ᱫᱟᱭᱤᱛᱛᱚ ᱠᱟᱱᱟ᱾ ᱟᱨ ᱱᱚᱜᱼᱚᱭ ᱡᱮ ᱱᱤᱛᱚᱝ ᱡᱟᱦᱟᱸ ᱵᱮᱱ ᱞᱟᱹᱭ ᱮᱫᱟ ᱡᱮ ᱱᱚᱣᱟ ᱢᱟᱹᱡᱷᱤᱭᱟᱜ ᱫᱟᱭᱤᱛᱛᱚ ᱠᱟᱱᱟ, ᱴᱷᱤᱠ ᱜᱮᱭᱟ, ᱢᱟᱹᱡᱷᱤᱭᱟᱜ ᱫᱟᱭᱤᱛᱛᱚ ᱠᱟᱱᱟ᱾ ᱱᱤᱛᱚᱝ ᱡᱮ ᱡᱟᱦᱟᱸ ᱟᱛᱳ ᱨᱮ ᱢᱤᱫᱴᱮᱡ ᱜᱚᱨᱟᱢ ᱨᱮ ᱢᱟᱹᱡᱷᱤ ᱦᱚᱯᱚᱱ ᱢᱮᱱᱟᱜ ᱠᱚᱣᱟ, ᱦᱚᱭᱛᱳ ᱥᱟᱭ ᱥᱟᱭ ᱦᱚᱯᱚᱱ ᱦᱮᱱᱟᱜ ᱠᱚᱣᱟ, ᱦᱟᱡᱟᱨ ᱦᱟᱡᱟᱨ ᱦᱚᱯᱚᱱ ᱦᱚᱸ ᱢᱮᱱᱟᱜ ᱫᱟᱲᱮ ᱠᱚᱣᱟ᱾ ᱢᱮᱱᱠᱷᱟᱱ ᱱᱚᱜᱼᱚᱭ ᱮᱱᱟᱱ ᱧᱚᱜ ᱨᱮ ᱡᱟᱦᱟᱸ ᱜᱟᱞᱢᱟᱨᱟᱣ ᱪᱟᱞᱟᱣ ᱮᱱᱟ, ᱱᱚᱜᱼᱚᱭ ᱡᱮ ᱢᱟᱹᱡᱷᱤ ᱢᱟᱹᱱ, ᱮᱱᱟᱱ ᱫᱚ ᱡᱟᱭᱜᱟ ᱞᱮᱠᱟᱛᱮ ᱵᱮᱱ ᱢᱮᱱ ᱠᱮᱫᱟ, ᱟᱨ ᱢᱟᱹᱱ ᱦᱚᱸ ᱱᱚᱝᱠᱟ ᱢᱟᱹᱱ ᱫᱚ ᱡᱮᱢᱚᱱ ᱵᱟᱨ ᱵᱷᱟᱜᱽ, ᱢᱤᱫᱴᱮᱡ ᱢᱟᱹᱱ ᱫᱚ ᱦᱩᱭᱩᱜ ᱠᱟᱱᱟ ᱦᱚᱭᱛᱳ ᱡᱟᱭᱜᱟ ᱞᱤᱭᱮ ᱛᱮ ᱢᱤᱫᱴᱮᱡ ᱢᱟᱹᱱ ᱠᱚ ᱧᱟᱢᱟ, ᱟᱨ ᱢᱤᱫᱴᱮᱡ ᱫᱚ ᱧᱩᱛᱩᱢ ᱞᱮᱠᱟᱛᱮ ᱱᱩᱭ ᱫᱚ ᱢᱟᱹᱡᱷᱤ ᱵᱟᱵᱟ ᱠᱟᱱ ᱛᱟᱵᱚᱱᱟ, ᱱᱩᱭ ᱫᱚ ᱟᱵᱚ ᱵᱚᱛᱚᱨᱟᱭ ᱦᱩᱭᱩᱜ ᱛᱟᱵᱚᱱᱟ, ᱠᱟᱨᱚᱱ ᱱᱩᱭ ᱫᱚ ᱟᱵᱚᱱᱟᱜ ᱟᱯᱟᱛ ᱠᱟᱱᱟᱭ᱾ ᱦᱮᱸ, ᱛᱚᱵᱮ ᱱᱚᱜᱼᱚ ᱱᱟ ᱡᱤᱱᱤᱥ, ᱱᱚᱜᱼᱚᱭ ᱡᱮ ᱤᱧ ᱫᱚᱧ ᱟᱯᱟᱛ ᱠᱟᱱᱟ, ᱢᱤᱫᱴᱮᱡ ᱢᱟᱹᱡᱷᱤ ᱠᱟᱹᱱᱟᱹᱧ, ᱢᱤᱫᱴᱮᱡ ᱜᱚᱨᱟᱢ ᱨᱮ ᱤᱧ ᱡᱮ ᱢᱤᱫᱴᱮᱡ ᱟᱯᱟᱛ ᱠᱟᱹᱱᱟᱹᱧ, ᱱᱚᱜᱼᱚ ᱱᱟ ᱠᱤᱱᱛᱩ ᱟᱵᱚᱨᱮᱱ ᱦᱚᱯᱚᱱ ᱵᱟᱠᱚ ᱩᱨᱩᱢ ᱫᱟᱲᱮᱭᱟᱜ ᱠᱟᱱᱟ᱾ ᱟᱨ ᱱᱚᱣᱟ ᱠᱷᱟᱹᱛᱤᱨ ᱛᱮᱜᱮ ᱤᱧ ᱦᱚᱸ ᱡᱩᱫᱤ ᱤᱧ ᱨᱮᱱ ᱦᱚᱯᱚᱱ ᱡᱟᱦᱟᱸᱭ ᱦᱚᱯᱚᱱᱤᱧ ᱢᱮᱛᱟᱭ ᱠᱟᱱᱟ, ᱩᱱᱤ ᱤᱧᱟᱹᱜ ᱠᱟᱛᱷᱟ ᱵᱟᱭ ᱢᱟᱱᱟ᱾ ᱮᱠᱪᱩᱭᱟᱞᱤ ᱚᱱᱮ ᱚᱸᱰᱮ ᱜᱮ ᱩᱱᱤ ᱫᱚ ᱜᱚᱲᱵᱚᱲᱟᱣ ᱠᱟᱱᱟᱭ, ᱡᱟᱦᱟᱸ ᱫᱚ ᱟᱵᱚ ᱫᱚ ᱩᱱᱠᱩ ᱫᱤᱠᱩᱣᱟᱜ ᱚᱞ ᱯᱟᱲᱦᱟᱣ ᱛᱮ ᱟᱨ ᱫᱤᱠᱩᱣᱟᱜ ᱟᱹᱭᱩᱨ ᱥᱩᱛᱩᱜ ᱛᱮᱵᱚᱱ ᱞᱟᱦᱟᱣ ᱟᱠᱟᱱ ᱛᱮ ᱱᱤᱡᱮᱨᱟᱜ ᱨᱮ ᱢᱚᱱ ᱫᱚ ᱚᱠᱚᱭ ᱦᱚᱸ ᱵᱟᱠᱚ ᱮᱢ ᱟᱠᱟᱫᱟ᱾ ᱟᱨ ᱢᱟᱹᱡᱷᱤ ᱦᱚᱸ ᱚᱱᱮ ᱚᱱᱠᱟᱛᱮ ᱢᱟᱹᱱ ᱵᱟᱹᱱᱩᱜ ᱛᱮ ᱚᱱᱮ ᱚᱱᱠᱟᱛᱮ ᱢᱟᱹᱡᱷᱤ ᱦᱚᱸ ᱵᱟᱭ ᱫᱟᱲᱮᱭᱟᱜ ᱠᱟᱱᱟ᱾ ᱴᱷᱤᱠ ᱜᱮᱭᱟ, ᱫᱟᱹᱭᱠᱟᱹ ᱢᱮᱱᱟᱜᱼᱟ, ᱤᱠᱷᱟᱹᱱ ᱢᱟᱹᱱ ᱵᱟᱝ ᱮ ᱧᱟᱢᱮᱫ ᱛᱮ ᱟᱵᱚ ᱱᱚᱣᱟ ᱠᱟᱹᱢᱤ ᱵᱟᱵᱚ ᱡᱟᱸᱜᱮ ᱫᱟᱨᱟᱢ ᱫᱟᱲᱮᱭᱟᱜ ᱠᱟᱱᱟ᱾ ᱵᱟᱵᱚᱱ ᱡᱟᱸᱜᱮ ᱫᱟᱨᱟᱢ ᱫᱟᱲᱮᱭᱟᱜ᱾ ᱱᱤᱛᱚᱜ ᱟᱨ ᱢᱤᱫ ᱢᱟᱹᱡᱷᱤ ᱵᱟᱵᱟ, ᱠᱷᱚᱠᱟ ᱴᱩᱰᱩ, ᱡᱟᱦᱟᱸ ᱢᱮᱱᱟᱜ ᱠᱤᱱᱟ, ᱠᱷᱚᱠᱟ ᱴᱩᱰᱩ ᱢᱮᱱᱟᱜ ᱵᱤᱱ ᱜᱮᱭᱟ ᱪᱮ? ᱟᱪᱪᱷᱟ, ᱢᱟᱥᱮ ᱟᱨ ᱚᱠᱚᱭ ᱢᱟᱹᱡᱷᱤ ᱵᱟᱵᱟ ᱠᱚ ᱱᱤᱛᱚᱜ ᱢᱮᱱᱟᱜ ᱵᱚᱱᱟ? ᱱᱤᱛᱚᱜ ᱢᱟ ᱱᱟᱦᱟᱜ ᱟᱹᱞᱤᱧᱟᱜ ᱧᱮᱞ ᱨᱮ ᱱᱤᱛᱚᱜ ᱢᱟᱹᱡᱷᱤ ᱵᱟᱵᱟ ᱞᱮᱠᱟᱛᱮ ᱱᱟᱦᱟᱜ ᱵᱟᱹᱞᱤᱧ ᱩᱨᱩᱢ ᱟᱠᱟᱫ ᱵᱚᱱᱟ᱾ ᱚᱠᱚᱭ ᱱᱤᱛᱚᱜ ᱢᱟᱹᱡᱷᱤ ᱵᱟᱵᱟ ᱢᱮᱱᱟᱜ ᱵᱚᱱᱟ ᱢᱟᱥᱮ? ᱟᱱᱢᱤᱭᱩᱴ ᱠᱟᱛᱮᱫ ᱟᱵᱚ ᱞᱟᱹᱭ ᱧᱚᱜ ᱢᱟ, ᱡᱮ ᱚᱠᱚᱭ, ᱵᱟᱠᱷᱟᱡ ᱛᱤ ᱱᱟᱦᱟᱜ ᱚᱸᱰᱮ ᱢᱟ ᱤᱭᱟᱹᱭ ᱢᱟ, ᱚᱸᱰᱮ ᱛᱤ ᱛᱩᱞᱟᱜ ᱦᱚᱸ ᱢᱮᱱᱟᱜᱼᱟ ᱚᱯᱥᱚᱱ, ᱟᱨ ᱵᱟᱠᱷᱟᱡ ᱫᱚ ᱟᱱᱢᱤᱭᱩᱴ ᱠᱟᱛᱮᱫ ᱟᱵᱚ ᱚᱸᱰᱮ ᱠᱟᱛᱷᱟ ᱫᱚᱦᱚ ᱧᱚᱜ ᱢᱟ ᱡᱮ ᱚᱠᱚᱭ ᱠᱟᱱᱟ ᱯᱮ ᱢᱟᱹᱡᱷᱤ ᱵᱟᱵᱟ᱾ ᱱᱩᱭ ᱦᱚᱸ ᱵᱟᱭ ᱢᱤᱭᱩᱴ ᱜᱮᱛᱟᱭᱟ, ᱦᱟᱹᱱᱤ ᱦᱚᱸ ᱢᱤᱭᱩᱴ ᱜᱮ᱾ ᱟᱹᱵᱤᱱ ᱥᱩᱨᱟᱹᱭ ᱯᱟᱪᱷᱮ ᱟᱹᱵᱤᱱ ᱠᱟᱱᱟ ᱵᱤᱱ? ᱟᱹᱵᱤᱱ ᱟᱱᱢᱤᱭᱩᱴ ᱠᱟᱛᱮ ᱨᱚᱲᱮᱫᱼᱟ ᱵᱤᱱ ᱡᱟᱦᱟᱱᱟᱜ ᱪᱮ ᱯᱟᱪᱷᱮ? ᱟᱪᱪᱷᱟ, ᱴᱷᱤᱠ ᱜᱮᱭᱟ᱾ ᱛᱚ ᱱᱤᱛᱚᱜ ᱱᱚᱜᱼᱚ ᱱᱚᱣᱟ ᱡᱮ ᱡᱟᱦᱟᱸ ᱱᱤᱛᱚᱜ ᱟᱹᱰᱤ ᱢᱟᱨᱟᱝ ᱟᱱᱟᱴ ᱠᱟᱱᱟ, ᱟᱵᱚ ᱥᱟᱶᱛᱟ ᱨᱮ ᱵᱚᱞᱚ ᱟᱠᱟᱱᱟ, ᱡᱟᱦᱟᱸ ᱱᱚᱜᱼᱚᱭ ᱡᱮ 2 ᱥᱮᱨᱢᱟ ᱢᱟᱲᱟᱝ ᱨᱮ ᱟᱵᱚ ᱥᱟᱶᱛᱟ ᱨᱮ ᱡᱟᱦᱟᱸ ᱞᱮᱠᱟ ᱠᱳᱨᱳᱱᱟ ᱟᱡᱟᱨ ᱵᱚᱞᱚ ᱟᱠᱟᱱᱟ, ᱵᱚᱞᱚ ᱞᱮᱱᱟ, ᱞᱚᱠᱰᱟᱣᱩᱱ ᱦᱩᱭᱮᱱᱟ, ᱠᱚᱨᱮᱱᱴᱟᱭᱤᱱ ᱠᱮᱫ ᱵᱚᱱᱟ ᱠᱚ, ᱵᱷᱮᱠᱥᱤᱱᱮᱥᱚᱱ ᱮᱱᱟ, ᱨᱟᱱ ᱮᱱᱟ ᱵᱚᱱ, ᱟᱨ ᱱᱚᱣᱟ ᱟᱡᱟᱨ ᱠᱷᱚᱱ ᱱᱤᱛᱚᱜ ᱫᱚᱵᱚᱱ ᱵᱟᱧᱪᱟᱣ ᱟᱠᱟᱱᱟ᱾ ᱟᱫᱚ ᱤᱧᱟᱹᱜ ᱢᱮᱱ ᱦᱤᱥᱟᱹᱵ ᱛᱮ ᱱᱤᱛᱚᱜ ᱟᱵᱚ ᱥᱟᱶᱛᱟ ᱨᱮ ᱱᱚᱣᱟ ᱫᱚ ᱚᱱᱠᱟ ᱜᱮ ᱟᱹᱰᱤ ᱦᱚᱲ ᱴᱷᱮᱱ ᱱᱚᱣᱟ ᱠᱳᱨᱳᱱᱟ ᱟᱡᱟᱨ ᱞᱮᱠᱟᱱᱟᱜ ᱟᱡᱟᱨ ᱟᱵᱚ ᱥᱟᱶᱛᱟ ᱨᱮ ᱵᱚᱞᱚ ᱟᱠᱟᱱᱟ᱾ ᱛᱚ ᱱᱚᱣᱟ ᱟᱡᱟᱨ ᱡᱟᱦᱟᱸ ᱟᱵᱚ ᱥᱟᱶᱛᱟ ᱨᱮ ᱵᱚᱞᱚ ᱟᱠᱟᱱᱟ, ᱫᱤᱠᱩ ᱵᱚᱸᱜᱟ ᱪᱮ ᱫᱤᱠᱩ ᱥᱟᱶᱟᱜ ᱡᱟᱦᱟᱸ ᱚᱨᱥᱚᱝ ᱠᱟᱛᱮᱫ ᱡᱟᱦᱟᱸ ᱟᱵᱚ ᱴᱷᱮᱡ ᱟᱡᱟᱨ ᱞᱮᱠᱟ ᱟᱵᱚ ᱴᱷᱮᱡ ᱱᱤᱛᱚᱜ ᱵᱚᱞᱚ ᱟᱠᱟᱱᱟ᱾ ᱯᱨᱟᱭ ᱱᱚᱰᱮ ᱫᱚ ᱪᱟᱹᱠᱨᱤ ᱦᱚᱲ ᱵᱟᱡᱟᱨ ᱨᱮ ᱛᱟᱦᱮᱸ ᱠᱚᱫᱚ ᱯᱨᱟᱭ ᱟᱹᱰᱤ ᱥᱟᱸᱜᱮ ᱜᱮ, ᱟᱫᱷᱟ ᱠᱚ ᱡᱟᱹᱥᱛᱤ ᱜᱮ, 90% ᱠᱚ ᱡᱟᱹᱥᱛᱤ ᱜᱮ ᱟᱵᱚ ᱴᱷᱮᱱ ᱱᱚᱣᱟ ᱟᱡᱟᱨ ᱵᱚᱞᱚ ᱟᱠᱟᱱᱟ, ᱠᱚᱢ ᱵᱮᱥᱤ ᱵᱟᱝ ᱵᱚᱞᱚ ᱟᱠᱟᱱᱟ᱾ ᱟᱹᱛᱩ ᱫᱤᱥᱚᱢ ᱨᱮᱦᱚᱸ ᱱᱮᱛᱟᱨ ᱵᱚᱞᱚ ᱤᱫᱤᱜ ᱠᱟᱱ ᱜᱮᱭᱟ, ᱧᱮᱞᱮᱫ ᱜᱮᱭᱟ ᱵᱚᱱ᱾ ᱟᱫᱚ ᱱᱚᱣᱟ ᱟᱡᱟᱨ ᱫᱚ ᱟᱵᱚ ᱠᱳᱨᱳᱱᱟ ᱟᱡᱟᱨ ᱡᱟᱦᱟᱸ ᱞᱮᱠᱟ ᱨᱟᱱ ᱮᱱᱟ ᱵᱚᱱ, ᱠᱚᱨᱮᱱᱴᱟᱭᱤᱱ ᱮᱱᱟ ᱵᱚᱱ, ᱛᱟᱯᱚᱨᱮ ᱵᱷᱮᱠᱥᱤᱱᱮᱥᱚᱱ ᱮᱱᱟ ᱵᱚᱱ, ᱛᱟᱯᱚᱨᱮ ᱮᱱᱟᱝ ᱵᱚᱱ ᱵᱮᱥ ᱟᱠᱟᱱᱟ᱾ ᱛᱚ ᱟᱵᱚ ᱥᱟᱶᱛᱟ ᱨᱮᱦᱚᱸ ᱡᱩᱫᱤ ᱱᱚᱣᱟ ᱟᱡᱟᱨ ᱢᱮᱱᱛᱮ ᱵᱷᱟᱹᱵᱤ ᱠᱟᱛᱮ ᱟᱵᱚ ᱡᱩᱫᱤ ᱚᱱᱠᱟ ᱜᱮᱵᱚᱱ ᱨᱟᱱᱚᱜᱼᱟ, ᱨᱟᱱ ᱟᱵᱚᱱ, ᱪᱮ ᱚᱱᱠᱟᱱᱟᱜ ᱜᱮ ᱡᱟᱸᱜᱮ ᱫᱟᱨᱟᱢᱟᱜ ᱡᱟᱦᱟᱸ ᱠᱩᱨᱩᱢᱩᱴᱩᱭᱟᱵᱚᱱ, ᱪᱮ ᱱᱚᱣᱟ ᱠᱚ ᱟᱨᱦᱚᱸ ᱟᱞᱚ ᱦᱩᱭᱩᱜ ᱢᱟ, ᱟᱵᱚ ᱥᱟᱶᱛᱟ ᱨᱮ ᱟᱞᱚ ᱦᱩᱭᱩᱜ ᱢᱟ, ᱱᱚᱝᱠᱟᱱᱟᱜ ᱜᱮ ᱵᱷᱮᱠᱥᱤᱱᱮᱥᱚᱱ ᱞᱮᱠᱟᱱᱟᱜ ᱡᱟᱦᱟᱸ ᱜᱮ ᱥᱴᱮᱯ ᱟᱵᱚ ᱵᱚᱱ ᱦᱟᱛᱟᱣ ᱠᱷᱟᱱ, ᱯᱟᱞᱮᱫ ᱢᱤᱫ ᱫᱤᱱ ᱵᱟᱝ ᱢᱤᱫ ᱫᱤᱱ ᱟᱵᱚ ᱥᱟᱶᱛᱟ ᱠᱷᱚᱱ ᱱᱚᱣᱟ ᱟᱡᱟᱨ ᱫᱚ ᱪᱟᱵᱟᱜᱼᱟ᱾ ᱱᱚᱣᱟ ᱪᱮ ᱡᱟᱦᱟᱸ ᱟᱵᱚᱣᱟᱜ ᱥᱟᱶᱛᱟ ᱵᱚᱠᱚᱞ ᱵᱚᱰᱮᱜ ᱠᱟᱱᱟ, ᱪᱮ ᱮᱴᱟᱜ ᱫᱷᱚᱨᱚᱢ ᱥᱮᱫ ᱵᱚᱱ ᱪᱟᱞᱟᱜ ᱠᱟᱱᱟ, ᱟᱨ ᱚᱱᱟ ᱠᱚ ᱪᱟᱵᱟᱜᱼᱟ ᱢᱮᱱᱛᱮᱞᱤᱧ ᱟᱥᱟᱭᱟ᱾ ᱛᱚ ᱱᱤᱛᱚᱜ ᱚᱱᱠᱟᱱᱟᱜ ᱪᱮᱫ ᱪᱮᱫ ᱥᱴᱮᱯ, ᱪᱮᱫ ᱪᱮᱫ ᱠᱟᱹᱢᱤ ᱡᱩᱫᱤ ᱵᱚᱱ ᱠᱟᱹᱢᱤᱭᱟ, ᱱᱤᱛᱚᱜ ᱚᱱᱟ ᱡᱟᱦᱟᱸ ᱠᱟᱹᱢᱤ ᱵᱟᱭ, ᱢᱟᱱᱮ ᱢᱤᱫᱴᱤᱡ ᱟᱵᱤᱱ ᱱᱤᱛᱚᱜ ᱱᱚᱣᱟ ᱠᱟᱹᱢᱤ ᱫᱚ ᱢᱟᱹᱡᱷᱤ ᱥᱩᱢᱩᱫᱟᱜ ᱦᱚᱸ ᱵᱟᱝ ᱠᱟᱱᱟ, ᱟᱨ ᱪᱮ ᱢᱟᱹᱡᱷᱤ ᱦᱚᱯᱚᱱ ᱥᱩᱢᱩᱫᱟᱜ ᱦᱚᱸ ᱵᱟᱝ ᱠᱟᱱᱟ᱾ ᱱᱚᱣᱟ ᱫᱚ ᱢᱤᱫᱴᱟᱝ ᱢᱟᱹᱡᱷᱤᱭᱟᱜ ᱟᱹᱨᱤ ᱪᱮ ᱥᱟᱶᱛᱟ ᱨᱮᱱᱟᱝ ᱟᱹᱨᱤ ᱦᱤᱥᱟᱹᱵ ᱛᱮ ᱡᱩᱫᱤ ᱟᱵᱚ ᱱᱚᱣᱟ ᱵᱚᱱ ᱥᱟᱵᱟ, ᱡᱟᱦᱟᱸ ᱞᱮᱠᱟ ᱱᱚᱣᱟ ᱟᱵᱚ ᱥᱟᱶᱛᱟ ᱨᱮᱱᱟᱝ ᱡᱟᱦᱟᱸᱭ ᱥᱟᱶᱛᱟᱭ ᱵᱚᱠᱚᱞ ᱵᱚᱰᱮᱭᱮᱜᱼᱟ, ᱱᱚᱣᱟ ᱥᱟᱶᱛᱟ ᱵᱚᱠᱚᱞ ᱵᱚᱰᱮᱭᱟᱜ ᱡᱩᱫᱤ ᱟᱵᱚ ᱥᱟᱶᱛᱟ ᱨᱮᱱᱟᱝ ᱟᱹᱨᱤ ᱪᱷᱟᱰᱟ ᱠᱟᱛᱮᱫ ᱫᱚ ᱟᱵᱚ ᱱᱚᱣᱟ ᱫᱚ ᱵᱟᱵᱚ ᱡᱟᱸᱜᱮ ᱫᱟᱨᱟᱢ ᱫᱟᱲᱮᱭᱟᱜᱼᱟ᱾ ᱢᱤᱫ ᱢᱟᱹᱡᱷᱤᱭᱟᱜ ᱢᱮᱱ ᱥᱩᱢᱩᱫ ᱛᱮ ᱪᱮ ᱢᱤᱫ ᱢᱟᱹᱡᱷᱤ ᱦᱚᱯᱚᱱᱟᱜ ᱢᱮᱱ ᱥᱩᱢᱩᱫ ᱛᱮᱫᱚ ᱱᱚᱣᱟ ᱫᱚ ᱚᱠᱚᱭ ᱦᱚᱸ ᱵᱟᱠᱚ ᱟᱸᱡᱚᱢᱟ᱾ ᱛᱚ ᱱᱚᱣᱟ ᱫᱚ ᱟᱵᱚ ᱢᱤᱫᱴᱟᱝ ᱢᱟᱹᱡᱷᱤ ᱠᱚ ᱡᱟᱦᱟᱸᱭ ᱠᱚ ᱢᱮᱱᱟᱜ ᱠᱚᱣᱟ, ᱱᱩᱠᱩ ᱴᱷᱮᱱ ᱢᱤᱫᱴᱤᱡ ᱠᱩᱠᱞᱤ ᱞᱤᱧ ᱫᱚᱦᱚᱭᱮᱫᱼᱟ ᱡᱮ ᱟᱵᱚ ᱱᱚᱣᱟ ᱟᱹᱛᱩ ᱨᱮ ᱫᱩᱲᱩᱵ ᱠᱟᱛᱮ ᱱᱚᱣᱟ ᱡᱟᱸᱜᱮ ᱫᱟᱨᱟᱢ ᱞᱟᱹᱜᱤᱫ ᱟᱵᱚ ᱢᱤᱫᱴᱤᱡ ᱟᱹᱨᱤ ᱵᱚᱱ ᱵᱮᱱᱟᱣᱟ, ᱱᱤᱭᱚᱢ ᱵᱚᱱ ᱵᱮᱱᱟᱣᱟ᱾ ᱚᱠᱟ ᱞᱮᱠᱟᱱᱟᱜ ᱱᱤᱭᱚᱢ ᱵᱚᱱ ᱵᱮᱱᱟᱣ ᱞᱮᱠᱷᱟᱡ ᱫᱚ ᱟᱵᱚ ᱥᱟᱶᱛᱟ ᱨᱮ ᱱᱚᱝᱠᱟᱱᱟᱜ ᱟᱡᱟᱨ ᱪᱮ ᱱᱚᱝᱠᱟᱱᱟᱜ ᱡᱟᱦᱟᱸ ᱚᱨᱥᱚᱝ, ᱫᱤᱠᱩᱣᱟᱜ ᱚᱨᱥᱚᱝ, ᱫᱤᱠᱩᱣᱟᱜ ᱵᱚᱸᱜᱟ ᱵᱩᱨᱩ ᱟᱵᱚ ᱵᱟᱵᱚ ᱠᱚᱨᱟᱣ ᱞᱮᱠᱷᱟᱡ ᱫᱚ ᱟᱵᱚᱨᱮᱱ ᱜᱤᱫᱽᱨᱟᱹ ᱠᱚᱦᱚᱸ ᱱᱚᱣᱟ ᱵᱟᱠᱚ ᱧᱮᱞ ᱪᱮᱫᱚᱜᱼᱟ᱾ ᱟᱨ ᱟᱵᱚ ᱥᱟᱶᱛᱟ ᱨᱮ ᱱᱚᱣᱟ ᱵᱟᱭ ᱵᱚᱞᱚᱱᱟ᱾ ᱟᱵᱚᱨᱮᱱ ᱡᱟᱦᱟᱸ ᱵᱚᱸᱜᱟ ᱠᱚ ᱛᱟᱵᱚ ᱢᱮᱱᱟᱜ ᱠᱚᱣᱟ, ᱵᱚᱸᱜᱟ ᱵᱩᱨᱩ, ᱯᱟᱨᱟᱵᱽ ᱯᱩᱱᱟᱹᱭ, ᱱᱚᱣᱟ ᱨᱮ ᱟᱵᱚ ᱢᱟᱹᱱ ᱵᱚᱱ ᱫᱚᱦᱚᱭᱟ᱾ ᱟᱵᱚᱨᱮᱱ ᱵᱚᱸᱜᱟ ᱵᱩᱨᱩ ᱨᱮᱦᱚᱸ ᱡᱩᱫᱤ ᱟᱵᱚ ᱢᱟᱹᱱ ᱵᱚᱱ ᱫᱚᱦᱚ ᱞᱮᱠᱷᱟᱡ ᱫᱚ, ᱯᱟᱞᱮᱱ ᱩᱱᱠᱩ ᱟᱵᱚᱜᱮ, ᱩᱱᱠᱩ ᱠᱚ ᱵᱟᱧᱪᱟᱣ ᱵᱚᱱᱟ᱾ ᱟᱵᱚᱣᱟᱜ ᱱᱤᱨᱟᱹᱞ ᱥᱟᱶᱛᱟ ᱨᱮ ᱩᱱᱠᱩ ᱟᱵᱚ ᱡᱟᱦᱟᱸ ᱛᱷᱩᱢ ᱟᱥᱤᱥ ᱡᱟᱦᱟᱸ ᱠᱚ ᱮᱢ ᱟᱹᱜᱩ ᱟᱠᱟᱫ ᱵᱚᱱᱟ ᱥᱮᱫᱟᱭ ᱠᱷᱚᱡ, ᱚᱱᱟ ᱠᱚ ᱮᱢᱟ ᱵᱚᱱᱟ᱾ ᱛᱚ ᱱᱚᱰᱮ ᱢᱟᱹᱡᱷᱤ ᱵᱟᱵᱟ ᱞᱮᱠᱟᱛᱮ ᱥᱩᱱᱫᱚᱨ ᱜᱚᱢᱠᱮ, ᱥᱩᱱᱫᱚᱨ ᱴᱩᱰᱩ, ᱵᱳᱠᱟᱨᱳ ᱢᱟᱹᱡᱷᱤ ᱵᱟᱵᱟ, ᱢᱟᱥᱮ ᱟᱹᱵᱤᱱ ᱞᱟᱹᱭ ᱵᱤᱱ, ᱱᱚᱣᱟ ᱠᱚ ᱡᱟᱸᱜᱮ ᱫᱟᱨᱟᱢ ᱞᱟᱹᱜᱤᱫ ᱥᱟᱶᱛᱟ ᱨᱮ ᱟᱹᱨᱤ ᱛᱚᱞ ᱫᱚᱨᱠᱟᱨ ᱠᱟᱱᱟ ᱪᱮ ᱱᱚᱝᱠᱟ ᱜᱮ ᱵᱚᱱ ᱦᱚᱲ ᱵᱚᱱ ᱢᱮᱱ ᱵᱟᱲᱟ ᱟᱠᱚᱣᱟ? ᱢᱤᱫᱴᱤᱡ ᱢᱟᱹᱡᱷᱤ ᱵᱟᱵᱟ ᱟᱡᱨᱮᱱ ᱢᱟᱹᱡᱷᱤ ᱦᱚᱯᱚᱱ ᱮ ᱵᱩᱡᱷᱟᱹᱣ ᱟᱠᱚᱣᱟ, ᱞᱟᱹᱭ ᱟᱠᱚᱣᱟᱭ ᱪᱮ ᱢᱤᱫᱴᱟᱝ ᱥᱟᱶᱛᱟ ᱨᱮ ᱚᱱᱠᱟᱱᱟᱜ ᱟᱹᱨᱤ ᱟᱹᱛᱩ ᱨᱮᱵᱚᱱ ᱛᱚᱞᱟ, ᱟᱹᱛᱩ ᱨᱮᱫᱚ ᱱᱚᱝᱠᱟ ᱱᱚᱝᱠᱟᱱᱟᱜ ᱠᱟᱹᱢᱤ ᱵᱚᱱ ᱠᱟᱹᱢᱤᱭᱟ, ᱱᱚᱝᱠᱟ ᱱᱚᱝᱠᱟᱱᱟᱜ ᱵᱟᱵᱚ ᱠᱟᱹᱢᱤᱭᱟ, ᱱᱚᱣᱟ ᱠᱚᱫᱚ ᱵᱚᱱ ᱠᱟᱹᱢᱤᱭᱟ ᱱᱚᱝᱠᱟ, ᱚᱱᱠᱟᱱᱟᱜ ᱢᱤᱫᱴᱤᱡ ᱡᱟᱦᱟᱸ ᱨᱮ ᱥᱟᱶᱛᱟ ᱟᱹᱨᱤ ᱡᱟᱣ ᱠᱚ ᱛᱚᱞ ᱟᱠᱟᱣᱟᱫ ᱵᱚᱱᱟ ᱮᱴᱟᱜᱟᱜ ᱠᱚ, ᱡᱟᱦᱟᱸ ᱞᱮᱠᱟ ᱵᱟᱯᱞᱟ ᱨᱮᱱᱟᱜ ᱟᱹᱨᱤ, ᱵᱷᱟᱸᱰᱟᱱ ᱨᱮᱱᱟᱜ ᱟᱹᱨᱤ, ᱚᱱᱠᱟ ᱜᱮ ᱡᱩᱫᱤ ᱱᱚᱣᱟ ᱡᱟᱸᱜᱮ ᱫᱟᱨᱟᱢ ᱨᱮᱱᱟᱜ ᱟᱹᱨᱤ ᱟᱵᱚ ᱥᱟᱶᱛᱟ ᱨᱮᱵᱚᱱ ᱛᱚᱞ ᱫᱟᱲᱮᱭᱟᱜᱼᱟ ᱪᱮ ᱵᱟᱵᱚ ᱛᱚᱞ ᱫᱟᱲᱮᱭᱟᱜᱼᱟ? ᱛᱚᱞ ᱫᱚᱨᱠᱟᱨ ᱠᱟᱱᱟ ᱪᱮ ᱵᱟᱝ ᱠᱟᱱᱟ ᱱᱚᱣᱟ ᱡᱟᱸᱜᱮ ᱫᱟᱨᱟᱢ ᱞᱟᱹᱜᱤᱫ? ᱟᱫᱚ ᱟᱹᱞᱤᱧ ᱞᱤᱧ ᱢᱮᱱᱟ, ᱡᱟᱸᱜᱮ ᱫᱟᱨᱟᱢ ᱫᱚ ᱱᱚᱣᱟ ᱫᱚ ᱥᱤᱨᱤᱯ ᱢᱟᱹᱡᱷᱤᱭᱟᱜ ᱥᱩᱢᱩᱝ ᱛᱮᱫᱚ ᱵᱟᱝ ᱦᱩᱭ ᱫᱟᱲᱮᱭᱟᱜᱼᱟ᱾ ᱡᱮᱛᱮ ᱦᱚᱲ ᱜᱮ, ᱟᱛᱳ ᱨᱤᱱ, ᱥᱚᱢᱟᱡᱽ ᱨᱤᱱ, ᱭᱟ ᱟᱵᱚᱣᱟᱜ ᱫᱷᱚᱨᱚᱢ ᱨᱤᱱ ᱦᱚᱲ ᱡᱟᱦᱟᱸ ᱢᱮᱱᱟᱜ ᱵᱚᱱᱟ, ᱡᱮᱛᱮ ᱜᱮ ᱱᱚᱣᱟ ᱫᱚ ᱩᱭᱦᱟᱹᱨ ᱞᱟᱹᱠᱛᱤ ᱠᱟᱱᱟ ᱟᱨ ᱱᱚᱣᱟ ᱵᱟᱧᱪᱟᱣ ᱞᱟᱹᱠᱛᱤ ᱠᱟᱱᱟ᱾ ᱟᱨ ᱢᱟᱹᱡᱷᱤ ᱥᱩᱢᱩᱝ ᱛᱮ ᱵᱟᱧᱪᱟᱣ ᱫᱚ ᱱᱚᱣᱟ ᱫᱚ ᱥᱚᱢᱵᱷᱚᱵ ᱫᱚ ᱵᱟᱹᱱᱩᱜᱼᱟ᱾ ᱪᱤᱠᱟᱹᱛᱮ ᱱᱚᱰᱮ ᱫᱚ ᱱᱟᱜ ᱢᱟᱹᱡᱷᱤᱭᱟᱜ ᱫᱟᱹᱭᱠᱟᱹ ᱨᱮᱫᱚ ᱵᱟᱭ ᱦᱤᱡᱩᱜ ᱠᱟᱱᱟ, ᱢᱟᱱᱮ ᱢᱟᱹᱡᱷᱤ ᱫᱚ ᱱᱟᱜ ᱵᱟᱭ ᱠᱟᱹᱢᱤ ᱦᱚᱪᱚᱭᱮᱫᱼᱟ᱾ ᱡᱟᱦᱟᱸ ᱧᱮᱞᱚᱜ ᱠᱟᱱᱟ, ᱱᱚᱰᱮ ᱫᱚ ᱢᱟᱹᱡᱷᱤ ᱫᱚ ᱱᱟᱜ ᱵᱟᱭ ᱠᱟᱹᱢᱤ ᱦᱚᱪᱚᱭᱮᱫᱼᱟ᱾ ᱠᱟᱹᱢᱤ ᱟᱠᱚ ᱱᱤᱛᱚᱜ ᱛᱟᱵᱚᱱ ᱡᱟᱦᱟᱸ ᱚᱞ ᱯᱟᱲᱦᱟᱣ ᱠᱚᱲᱟ ᱜᱤᱫᱽᱨᱟᱹ, ᱠᱩᱲᱤ ᱜᱤᱫᱽᱨᱟᱹ, ᱱᱩᱠᱩ ᱵᱟᱠᱚ ᱵᱩᱡᱷᱟᱹᱣ ᱧᱟᱢ ᱟᱠᱟᱫᱼᱟ, ᱚᱱᱟᱛᱮ ᱱᱚᱣᱟ ᱠᱚ ᱠᱟᱹᱢᱤ ᱠᱟᱱᱟ᱾ ᱟᱫᱚ ᱟᱞᱮᱭᱟᱜ ᱚᱠᱛᱚ ᱨᱮᱦᱚᱸ ᱟᱹᱞᱤᱧ ᱞᱤᱧ ᱴᱷᱤᱠᱟᱹ ᱟᱠᱟᱫᱼᱟ, ᱵᱟᱝ ᱵᱟᱲᱟᱭ ᱤᱫᱤ ᱠᱟᱛᱮ ᱠᱤᱪᱷᱩ ᱜᱟᱱ ᱫᱚ ᱚᱱᱠᱟ ᱠᱟᱹᱢᱤ ᱵᱟᱲᱟ ᱞᱮᱱᱟ᱾ ᱮᱱᱠᱷᱟᱱ ᱡᱮᱛᱮ ᱵᱮᱲᱮ ᱵᱩᱡᱷᱟᱹᱣ ᱦᱮᱡ ᱮᱱᱟ, ᱩᱭᱦᱟᱹᱨ ᱦᱮᱡ ᱮᱱᱟ, ᱟᱵᱚᱣᱟᱜ ᱪᱮᱫ ᱠᱟᱱᱟ, ᱟᱵᱚᱣᱟᱜ ᱥᱟᱶᱛᱟ ᱨᱮ ᱪᱮᱫ ᱢᱮᱱᱟᱜᱼᱟ, ᱟᱵᱚᱣᱟᱜ ᱱᱟᱜᱟᱢ ᱨᱮ ᱪᱮᱫ ᱢᱮᱱᱟᱜᱼᱟ, ᱱᱚᱣᱟ ᱡᱮᱛᱮ ᱵᱮᱲᱮ ᱵᱩᱡᱷᱟᱹᱣ ᱧᱟᱢ ᱮᱱᱟ, ᱛᱟᱭᱚᱢ ᱱᱚᱣᱟ ᱠᱚᱫᱚ ᱵᱟᱹᱜᱤ ᱟᱨ ᱦᱚᱲ ᱠᱚᱦᱚᱸ ᱱᱚᱣᱟ ᱫᱚ ᱞᱟᱹᱭ ᱟᱠᱚ ᱠᱟᱱᱟ, ᱱᱚᱣᱟ ᱫᱚ ᱟᱵᱚᱣᱟᱜ ᱫᱚ ᱵᱟᱝ ᱠᱟᱱᱟ᱾ ᱚᱱᱟᱛᱮ ᱛᱮᱦᱮᱧ ᱦᱚᱸ ᱚᱱᱟ ᱛᱮᱞᱤᱧ ᱞᱟᱹᱭᱮᱫᱼᱟ, ᱱᱚᱣᱟ ᱫᱚ ᱟᱵᱚᱣᱟᱜ ᱫᱚ ᱵᱟᱝ ᱠᱟᱱᱟ᱾ ᱚᱱᱟᱛᱮ ᱱᱚᱣᱟ ᱫᱚ ᱟᱞᱚ ᱠᱟᱹᱢᱤ ᱢᱟ᱾ ᱟᱨ ᱟᱵᱚᱣᱟᱜ ᱢᱟᱹᱡᱷᱤᱭᱟᱜ ᱫᱟᱹᱭᱠᱟᱹ ᱫᱚ ᱚᱱᱟᱛᱮ ᱦᱩᱭᱩᱜ ᱠᱟᱱᱟ, ᱢᱟᱹᱡᱷᱤ ᱟᱡᱟᱜ ᱡᱟᱭᱜᱟ ᱨᱮ, ᱡᱟᱦᱟᱸ ᱟᱛᱳ ᱨᱮ ᱢᱮᱱᱟᱭᱟ, ᱚᱱᱟ ᱟᱛᱳ ᱨᱮ ᱱᱚᱣᱟ ᱠᱚᱭ ᱞᱟᱹᱭ ᱟᱠᱚ ᱢᱟ, ᱡᱟᱣᱨᱟ ᱠᱟᱛᱮ ᱞᱟᱹᱭ ᱟᱠᱚ ᱢᱟ ᱡᱮ ᱱᱚᱣᱟ ᱠᱚᱫᱚ ᱟᱞᱚ ᱵᱚᱱ ᱟᱹᱜᱩᱭ ᱢᱟ ᱥᱚᱢᱟᱡᱽ ᱨᱮ, ᱵᱷᱚᱵᱤᱥ ᱨᱮ ᱢᱤᱫ ᱫᱤᱱ ᱦᱤᱞᱳᱜ ᱟᱵᱚᱣᱟᱜ ᱟᱹᱰᱤ ᱢᱩᱥᱠᱤᱞ ᱦᱩᱭᱩᱜᱼᱟ᱾ ᱮᱱᱠᱷᱟᱱ ᱱᱚᱣᱟ ᱫᱚ ᱥᱩᱪᱱᱟ ᱞᱮᱠᱟ ᱛᱮᱜᱮ ᱱᱟᱦᱟᱜ ᱱᱤᱛᱚᱝ ᱫᱚ ᱮᱢᱚᱜᱚᱜ ᱠᱟᱱᱟ᱾ ᱟᱨ ᱱᱚᱰᱮ ᱫᱚ ᱱᱟᱦᱟᱜ ᱟᱵᱚ ᱫᱚ ᱡᱟᱦᱟᱱᱟᱜ ᱟᱹᱱ ᱟᱹᱨᱤ ᱫᱚ ᱱᱟᱦᱟᱜ ᱵᱟᱵᱚᱱ ᱟᱹᱜᱩᱭᱮᱫᱟ᱾ ᱱᱚᱰᱮ ᱫᱚ ᱵᱩᱡᱷᱟᱹᱣ ᱫᱟᱲᱮᱭᱟᱜ ᱢᱟ᱾ ᱦᱮᱸ᱾ ᱡᱩᱢᱤᱫ ᱟᱜᱽᱨᱚ ᱯᱷᱟᱨᱢ ᱵᱟᱨᱤᱯᱚᱫᱟ ᱨᱮ ᱪᱷᱩᱴᱟᱹᱣ ᱠᱚᱲᱟ ᱞᱟᱹᱜᱤᱫ ᱢᱤᱫᱴᱟᱝ ᱯᱳᱥᱴ ᱠᱷᱟᱹᱞᱤ ᱢᱮᱱᱟᱜᱼᱟ᱾ ᱡᱟᱦᱟᱸᱭ ᱠᱚᱲᱟ ᱵᱚᱭᱦᱟ ᱠᱚ ᱱᱚᱣᱟ ᱨᱮ ᱠᱟᱹᱢᱤ ᱥᱟᱱᱟᱭᱮᱫ ᱵᱚᱱᱟ ᱟᱨ ᱟᱵᱚᱣᱟᱜ ᱠᱮᱨᱤᱭᱟᱨ ᱵᱮᱱᱟᱣ ᱥᱟᱱᱟᱭᱮᱫ ᱵᱚᱱᱟ, ᱞᱟᱛᱟᱨ ᱨᱮ ᱮᱢ ᱟᱠᱟᱱ ᱱᱚᱢᱵᱚᱨ ᱨᱮ ᱥᱟᱹᱜᱟᱹᱭ ᱫᱚᱦᱚᱭ ᱢᱟ᱾